ᱥᱩᱨ ᱠᱷᱚᱱ ᱥᱟᱺᱜᱤᱧ ᱛᱮᱧ ᱥᱮᱱ ᱞᱮᱱ, ᱱᱤᱛᱤᱧ ᱨᱩᱣᱟᱹᱲᱟ᱾ ᱠᱟᱹᱭ ᱤᱭᱟᱹᱛᱮ ᱦᱚᱨ ᱡᱤᱞᱤᱧ ᱞᱮᱱ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱟᱭᱢᱟ ᱪᱮᱛᱟᱜ ᱫᱤᱱ ᱯᱟᱨᱚᱢᱮᱱ, ᱱᱤᱛᱤᱧ ᱨᱩᱣᱟᱹᱲᱟ᱾ ᱢᱮᱫ ᱫᱟᱜ ᱡᱚᱨᱚᱭ ᱛᱮᱧ ᱠᱟᱥᱛᱟᱜᱼᱟ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱱᱤᱛ ᱫᱚᱧ ᱞᱟᱸᱜᱟ ᱪᱟᱵᱟᱣᱟᱠᱟᱱ, ᱱᱤᱛ ᱜᱮᱧ ᱨᱩᱣᱟᱹᱲᱟ᱾ ᱩᱱᱤ ᱫᱩᱞᱟᱹᱲ ᱨᱮᱧ ᱵᱤᱥᱣᱟᱹᱥᱚᱜ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱯᱟᱹᱛᱭᱟᱹᱣ ᱟᱨ ᱢᱚᱱ ᱱᱤᱡᱚᱨ ᱜᱮᱛᱤᱧ, ᱫᱟᱲᱮ ᱚᱪᱚᱧ ᱢᱮ᱾ ᱫᱟᱲᱮ ᱟᱨ ᱟᱥ ᱟᱨᱚᱭ ᱛᱤᱧ ᱢᱮ, ᱯᱨᱚᱵᱷᱩᱧ ᱨᱩᱣᱟᱹᱲ ᱠᱟᱱ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱟᱹᱨᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱟᱯᱮ ᱥᱟᱱᱟᱢ ᱠᱚ ᱤᱧ ᱥᱮᱡ ᱠᱷᱚᱱ ᱢᱟᱱᱚᱛ ᱡᱚᱦᱟᱨᱤᱧ ᱮᱢᱟᱯᱮ ᱠᱟᱱᱟ᱾ ᱤᱥᱚᱨ ᱵᱟᱵᱟᱧ ᱥᱟᱨᱦᱟᱣ ᱫᱮ ᱠᱟᱱᱟ ᱛᱮᱦᱮᱧᱟᱜ ᱱᱚᱣᱟ ᱢᱚᱡᱽ ᱚᱠᱛᱚ ᱞᱟᱹᱜᱤᱫ ᱛᱮ, ᱚᱠᱟ ᱫᱚ ᱟᱵᱚᱭ ᱫᱟᱱ ᱟᱠᱟᱫ ᱵᱚᱱ, ᱡᱮᱢᱚᱱ ᱩᱱᱤᱭᱟᱜ ᱠᱟᱛᱷᱟ ᱠᱷᱚᱱ ᱟᱵᱚ ᱫᱚᱵᱚᱱ ᱜᱟᱞᱢᱟᱨᱟᱣ ᱫᱟᱲᱮᱭᱟᱜ᱾ ᱟᱫᱚ ᱫᱮᱞᱟ, ᱤᱥᱚᱨᱟᱜ ᱠᱟᱛᱷᱟ ᱠᱷᱚᱱ ᱜᱟᱱᱰᱚᱱ ᱞᱟᱦᱟᱨᱮ ᱟᱵᱚ ᱫᱚ ᱠᱚᱭ ᱡᱚᱝ ᱛᱮ ᱯᱨᱚᱵᱷᱩᱣᱟᱜ ᱛᱤ ᱨᱮᱵᱚᱱ ᱡᱤᱢᱟᱹᱜᱼᱟ, ᱡᱮᱢᱚᱱ ᱚᱠᱟ ᱠᱟᱛᱷᱟ ᱵᱚᱱ ᱜᱟᱞᱢᱟᱨᱟᱣ ᱚᱱᱟ ᱵᱚᱱ ᱵᱩᱡᱷᱟᱹᱣ ᱫᱟᱲᱮᱭᱟᱜ ᱟᱨ ᱚᱱᱟ ᱠᱷᱚᱱ ᱟᱵᱚᱣᱟᱜ ᱡᱤᱭᱚᱱ ᱨᱮ ᱵᱷᱚᱨ ᱠᱚᱵᱚᱱ ᱦᱟᱢᱮᱴ ᱫᱟᱲᱮᱭᱟᱜ᱾ ᱫᱮᱞᱟ ᱮᱸᱰᱮᱠᱷᱟᱱ ᱟᱵᱚᱣᱟᱜ ᱢᱮᱫ ᱵᱚᱱ ᱡᱟᱹᱯᱤᱫ ᱛᱮ ᱯᱨᱚᱵᱷᱩᱣᱟᱜ ᱛᱤ ᱨᱮ ᱠᱚᱭ ᱡᱚᱝ ᱥᱟᱞᱟᱜ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱢ ᱞᱮ ᱜᱩᱱ ᱢᱟᱱᱟᱣ ᱡᱚᱦᱟᱨᱟᱢ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱞᱟᱹᱜᱤᱫ ᱛᱮ᱾ ᱠᱚᱭᱮᱫ ᱠᱟᱱᱟᱞᱮ ᱵᱟᱵᱟ, ᱱᱤᱭᱟᱹ ᱚᱠᱛᱮ ᱨᱮ ᱟᱞᱮ ᱥᱟᱶᱛᱮ ᱦᱩᱭᱩᱜ ᱢᱮ᱾ ᱟᱢᱟᱜ ᱠᱟᱛᱷᱟ ᱠᱷᱚᱱ ᱜᱟᱞᱢᱟᱨᱟᱣ ᱨᱮ ᱵᱷᱚᱨ ᱟᱞᱮ ᱢᱮ᱾ ᱟᱢ ᱨᱮᱱ ᱜᱩᱛᱤ ᱞᱟᱲ ᱪᱟᱲᱮ ᱢᱮ ᱯᱨᱚᱵᱷᱩ, ᱡᱮᱢᱚᱱ ᱛᱮᱦᱮᱧ ᱢᱚᱡᱽ ᱞᱮᱠᱟᱛᱮ ᱟᱢᱟᱜ ᱠᱟᱛᱷᱟᱭ ᱨᱚᱲ ᱫᱟᱲᱮᱭᱟᱜ, ᱟᱞᱮ ᱢᱚᱡᱽ ᱞᱮᱠᱟᱛᱮᱞᱮ ᱟᱸᱡᱚᱢ ᱫᱟᱲᱮᱭᱟᱜ, ᱡᱚᱛᱚ ᱠᱚ ᱯᱨᱚᱵᱷᱩ ᱟᱢᱟᱜ ᱵᱷᱚᱨ ᱞᱮ ᱦᱟᱢᱮᱴ ᱫᱟᱲᱮᱭᱟᱜᱼᱟ᱾ ᱮ ᱵᱟᱵᱟ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱢ ᱜᱮ ᱟᱹᱭᱩᱨ ᱞᱮᱢ᱾ ᱡᱚᱛᱚ ᱟᱢᱟᱜ ᱛᱤ ᱨᱮᱜᱮ ᱞᱮ ᱡᱤᱢᱟᱹ ᱠᱮᱫᱟ᱾ ᱟᱞᱮᱭᱟᱜ ᱠᱟᱹᱭ ᱜᱷᱟᱹᱴ ᱠᱚ ᱫᱟᱭᱟ ᱛᱮ ᱤᱠᱟᱹᱭ ᱛᱟᱞᱮ ᱢᱮ᱾ ᱦᱩᱰᱤᱧ ᱱᱮᱦᱚᱨ ᱠᱚᱭ ᱡᱚᱝ ᱵᱟᱵᱟ, ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱴᱷᱤᱠ ᱜᱮᱭᱟ, ᱛᱮᱦᱮᱧ ᱫᱚ ᱥᱟᱹᱵᱤᱛᱚᱜ ᱥᱮᱡ ᱵᱚᱱ ᱞᱟᱦᱟ ᱪᱟᱞᱟᱜ, ᱱᱚᱣᱟ ᱵᱚᱦᱚᱜ ᱠᱟᱛᱷᱟ ᱥᱟᱞᱟᱜ ᱵᱚᱱ ᱜᱟᱞᱢᱟᱨᱟᱣᱟ᱾ ᱥᱟᱹᱵᱤᱛᱚᱜ ᱥᱮᱡ ᱵᱚᱱ ᱞᱟᱦᱟ ᱪᱟᱞᱟᱜ᱾ ᱟᱫᱚ ᱱᱚᱣᱟ ᱞᱟᱹᱜᱤᱫ ᱟᱵᱚ ᱫᱚ ᱯᱷᱤᱞᱤᱯᱤ ᱠᱚ ᱞᱟᱹᱜᱤᱫ ᱚᱞ ᱟᱠᱟᱱ ᱪᱤᱴᱷᱤ, ᱚᱱᱟ ᱠᱷᱚᱱ ᱵᱚᱱ ᱯᱟᱲᱦᱟᱣᱟ, ᱛᱮᱥᱟᱨ ᱦᱟᱹᱴᱤᱧ 12 ᱠᱟᱹᱞᱤ ᱠᱷᱚᱱ 16 ᱠᱟᱹᱞᱤ ᱦᱟᱹᱵᱤᱡ᱾ ᱱᱤᱛ ᱜᱤᱧ ᱧᱟᱢ ᱟᱠᱟᱣᱱᱟ ᱥᱮ ᱱᱤᱛ ᱤᱧ ᱥᱟᱹᱵᱤᱛ ᱩᱛᱟᱹᱨ ᱟᱠᱟᱱᱟ, ᱚᱱᱟ ᱫᱚ ᱵᱟᱝ, ᱢᱮᱱᱠᱷᱟᱱ ᱤᱧ ᱠᱷᱩᱫᱟᱹᱣ ᱠᱟᱱᱟ, ᱡᱮᱢᱚᱱ ᱚᱱᱟᱧ ᱥᱟᱵ ᱛᱤᱭᱳᱜ, ᱚᱠᱟ ᱧᱩᱛᱩᱢ ᱛᱮ ᱤᱧ ᱦᱚᱸ ᱢᱟᱹᱥᱤ ᱡᱤᱥᱩ ᱦᱚᱛᱮ ᱛᱮᱧ ᱠᱷᱩᱫᱟᱹᱣ ᱥᱟᱵ ᱚᱪᱚᱭᱮᱱ᱾ ᱮ ᱵᱚᱭᱦᱟ ᱠᱚ, ᱵᱟᱹᱧ ᱢᱮᱱᱟ ᱤᱧ ᱛᱮᱫ ᱫᱚ ᱚᱱᱟᱧ ᱠᱷᱩᱫᱟᱹᱣ ᱥᱟᱵ ᱟᱠᱟᱫᱟ ᱢᱮᱱᱛᱮ, ᱢᱮᱱᱠᱷᱟᱱ ᱢᱤᱫ ᱜᱚᱴᱮᱡ ᱜᱤᱧ ᱠᱟᱹᱢᱤᱭᱮᱫᱟ, ᱛᱟᱭᱚᱢ ᱥᱮᱱᱟᱜ ᱫᱚ ᱦᱤᱲᱤᱧ ᱠᱟᱛᱮ ᱟᱨ ᱥᱟᱢᱟᱝ ᱥᱮᱱᱟᱜ ᱫᱚ ᱥᱮᱱ ᱥᱚᱦᱚᱨ ᱠᱟᱛᱮ, ᱪᱤᱱᱦᱟᱹ ᱥᱩᱡᱷᱤ ᱛᱮᱧ ᱫᱟᱹᱲ ᱤᱫᱤᱭᱮᱫᱟ, ᱢᱟᱹᱥᱤ ᱡᱤᱥᱩ ᱨᱮ ᱤᱥᱚᱨ ᱨᱮᱭᱟᱜ ᱚᱱᱟ ᱪᱚᱴ ᱠᱷᱚᱱᱟᱜ ᱦᱚᱦᱚ ᱨᱮᱭᱟᱜ ᱡᱤᱛ ᱪᱤᱱᱦᱟᱹ ᱞᱟᱹᱜᱤᱫ᱾ ᱟᱫᱚ ᱡᱚᱛᱚ ᱥᱟᱹᱵᱤᱛ ᱟᱠᱟᱱ ᱠᱚ ᱚᱱᱠᱟ ᱜᱮᱵᱚᱱ ᱢᱚᱱᱮ ᱢᱟ, ᱟᱨ ᱡᱟᱦᱟᱱᱟᱜ ᱨᱮᱭᱟᱜ ᱮᱴᱟᱜ ᱞᱮᱠᱟ ᱯᱮ ᱢᱚᱱᱮᱭᱮᱫ ᱠᱷᱟᱱ, ᱚᱱᱟ ᱦᱚᱸ ᱤᱥᱚᱨᱮ ᱥᱚᱫᱚᱨ ᱟᱯᱮᱭᱟ᱾ ᱟᱹᱭᱠᱟᱹ ᱚᱠᱟ ᱦᱟᱹᱵᱤᱡ ᱵᱚᱱ ᱛᱤᱭᱳᱜ ᱟᱠᱟᱱ, ᱤᱱᱟᱹ ᱫᱷᱟᱨᱟᱛᱮ ᱵᱟᱲᱮ ᱵᱚᱱ ᱛᱟᱲᱟᱢ ᱤᱫᱤ ᱢᱟ᱾ ᱤᱥᱚᱨᱮ ᱥᱟᱨᱦᱟᱣ ᱠᱚᱜ ᱢᱟ, ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ᱾ ᱟᱵᱚ ᱡᱚᱛᱚ ᱠᱚᱜᱮ ᱥᱟᱹᱵᱤᱛᱚᱜ ᱞᱟᱹᱜᱤᱫ ᱟᱵᱚ ᱫᱚ ᱞᱟᱦᱟᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱤᱥᱚᱨ ᱵᱟᱵᱟ ᱫᱚ ᱟᱵᱚ ᱡᱚᱛᱚ ᱠᱚ ᱥᱟᱹᱵᱤᱛᱚᱜ ᱞᱟᱹᱜᱤᱫ ᱜᱮ ᱦᱚᱦᱚ ᱠᱟᱣᱟᱫ ᱵᱚᱱᱟ᱾ ᱡᱤᱥᱩ ᱢᱟᱹᱥᱤ ᱦᱚᱸ ᱚᱱᱟ ᱜᱮᱭ ᱢᱮᱱᱮᱫ ᱠᱟᱱᱟ᱾ ᱡᱩᱫᱤ ᱢᱟᱛᱷᱟᱭᱟᱜ ᱵᱷᱟᱜᱮ ᱥᱚᱢᱵᱟᱫ 5ᱭᱟᱜ ᱦᱟᱹᱴᱤᱧ ᱟᱨ 48 ᱠᱟᱹᱞᱤ ᱵᱚᱱ ᱯᱟᱲᱦᱟᱣ ᱞᱮᱠᱷᱟᱱ ᱮ ᱢᱮᱱᱫᱟ, ᱚᱱᱟ ᱤᱭᱟᱹᱛᱮ ᱥᱟᱹᱵᱤᱛ ᱦᱩᱭᱩᱜ ᱛᱮ ᱯᱮ ᱪᱮᱫ ᱞᱮᱠᱟ ᱟᱯᱮ ᱨᱮᱱ ᱵᱟᱵᱟᱭ ᱥᱟᱹᱵᱤᱛ ᱜᱮ᱾ ᱟᱵᱚ ᱫᱚ ᱥᱟᱹᱵᱤᱛ ᱦᱩᱭᱩᱜ ᱡᱟᱹᱨᱩᱲ ᱠᱟᱱ ᱛᱟᱵᱚᱱᱟ᱾ ᱟᱯᱚᱥᱛᱚᱞ ᱯᱚᱞ ᱱᱚᱰᱮ ᱥᱟᱹᱵᱤᱛᱚᱜ ᱵᱟᱵᱚᱫ ᱛᱮᱭ ᱢᱮᱱᱮᱫ ᱠᱟᱱᱟ, ᱟᱡ ᱵᱟᱵᱚᱫ ᱛᱮᱭ ᱢᱮᱱᱮᱫ ᱠᱟᱱᱟ᱾ ᱩᱱᱤ ᱫᱚ ᱱᱤᱛ ᱦᱟᱹᱵᱤᱡ ᱵᱟᱭ ᱥᱟᱹᱵᱤᱛ ᱟᱠᱟᱱᱟ, ᱢᱮᱱᱠᱷᱟᱱ ᱚᱱᱟ ᱥᱮᱫ ᱩᱱᱤ ᱫᱚᱭ ᱞᱟᱦᱟ ᱪᱟᱞᱟᱜ ᱠᱟᱱᱟ, ᱵᱤᱪᱠᱚᱢᱮ ᱫᱟᱹᱲ ᱤᱫᱤᱭᱮᱫ ᱠᱟᱱᱟ᱾ 12 ᱠᱟᱹᱞᱤ ᱨᱮ ᱢᱮᱱ ᱠᱮᱫᱟ, ᱯᱷᱤᱞᱤᱯᱤ ᱠᱚ 3 ᱦᱟᱹᱴᱤᱧ 12 ᱠᱟᱹᱞᱤ ᱨᱮ, ᱱᱤᱛ ᱜᱤᱧ ᱧᱟᱢ ᱟᱠᱟᱣᱱᱟ ᱥᱮ ᱱᱤᱛ ᱜᱤᱧ ᱥᱟᱹᱵᱤᱛ ᱩᱛᱟᱹᱨ ᱟᱠᱟᱱᱟ, ᱚᱱᱟ ᱫᱚ ᱵᱟᱝ, ᱢᱮᱱᱠᱷᱟᱱ ᱤᱧ ᱠᱷᱩᱫᱟᱹᱣ ᱠᱟᱱᱟ, ᱡᱮᱢᱚᱱ ᱚᱱᱟᱧ ᱥᱟᱵ ᱛᱤᱭᱳᱜ, ᱚᱠᱟ ᱧᱩᱛᱩᱢ ᱛᱮ ᱤᱧ ᱦᱚᱸ ᱢᱚᱥᱤ ᱡᱤᱥᱩ ᱦᱚᱛᱮ ᱛᱮᱧ ᱠᱷᱩᱫᱟᱹᱣ ᱥᱟᱵ ᱚᱪᱚᱭᱮᱱ᱾ ᱛᱚᱵᱮ ᱟᱹᱰᱤ ᱯᱩᱥᱴᱟᱹᱣ ᱛᱮ ᱟᱯᱚᱥᱛᱚᱞ ᱯᱚᱞ ᱫᱚ ᱟᱡ ᱵᱟᱵᱚᱫ ᱛᱮ ᱢᱮᱱᱮᱫ ᱠᱟᱱᱟ, ᱩᱱᱤ ᱫᱚ ᱥᱟᱹᱵᱤᱛᱚᱜ ᱞᱟᱹᱜᱤᱫ ᱮ ᱞᱟᱦᱟ ᱪᱟᱞᱟᱜ ᱠᱟᱱᱟ, ᱵᱤᱪᱠᱚᱢᱮ ᱫᱟᱹᱲ ᱤᱫᱤᱭᱮᱫ ᱠᱟᱱᱟ᱾ ᱪᱮᱫᱟᱜ ᱟᱵᱚ ᱫᱚ ᱥᱟᱹᱵᱤᱛᱚᱜ ᱨᱮᱭᱟᱜ ᱡᱟᱹᱨᱩᱲ ᱢᱮᱱᱟᱜ ᱛᱟᱵᱚᱱᱟ? ᱱᱚᱣᱟ ᱤᱭᱟᱹᱛᱮ, ᱪᱮᱫᱟᱜ ᱡᱮ ᱱᱤᱛ ᱦᱟᱹᱵᱤᱡ ᱟᱵᱚ ᱫᱚ ᱵᱟᱵᱚᱱ ᱥᱟᱹᱵᱤᱛ ᱟᱠᱟᱱᱟ᱾ ᱚᱱᱟ ᱵᱟᱵᱚᱱ ᱥᱟᱹᱵᱤᱛ ᱟᱠᱟᱱᱟ, ᱚᱱᱟ ᱨᱮᱭᱟᱜ ᱩᱫᱟᱦᱚᱨᱚᱱ ᱠᱚᱵᱚᱱ ᱧᱮᱞ ᱫᱟᱲᱮᱭᱟᱜᱼᱟ᱾ ᱡᱮᱞᱮᱠᱟ ᱦᱤᱱᱫᱤ ᱛᱮᱵᱚᱱ ᱢᱮᱱᱟ ᱫᱤᱞ ᱚᱨ ᱫᱤᱢᱟᱜᱽ᱾ ᱢᱤᱫᱴᱮᱱ ᱦᱚᱲ ᱫᱚ ᱟᱭᱟᱜ ᱫᱤᱢᱟᱜᱽ ᱨᱮᱭᱟᱜ ᱛᱤᱱᱟᱹᱜ ᱯᱨᱚᱛᱤᱥᱚᱛ ᱩᱱᱤ ᱫᱚᱭ ᱞᱟᱲᱪᱟᱲᱮᱫ ᱠᱟᱱᱟ? ᱢᱤᱫᱴᱮᱱ ᱟᱱᱫᱟᱡᱽ ᱢᱮᱱᱟᱜᱼᱟ ᱡᱮ ᱢᱤᱫᱴᱮᱱ ᱢᱟᱱᱣᱟ ᱫᱚ ᱟᱭᱟᱜ ᱚᱠᱟᱴᱟᱜ ᱫᱤᱢᱟᱜᱽ ᱠᱟᱱ, ᱚᱱᱟ ᱨᱮᱭᱟᱜ ᱮᱠᱮᱱ 10 ᱯᱨᱚᱛᱤᱥᱚᱛ ᱦᱟᱹᱵᱤᱡ ᱜᱮ ᱥᱮ 10 ᱠᱷᱚᱱ 15 ᱯᱨᱚᱛᱤᱥᱚᱛ ᱦᱟᱹᱵᱤᱡ ᱜᱮ ᱩᱱᱤ ᱫᱚᱭ ᱞᱟᱲᱪᱟᱲ ᱫᱟᱲᱮᱭᱟᱜ ᱠᱟᱱᱟ᱾ ᱢᱮᱛᱟᱜ ᱢᱮ, 90 ᱠᱷᱚᱱ 95 ᱯᱨᱚᱛᱤᱥᱚᱛ ᱩᱱᱤᱭᱟᱜ ᱚᱠᱟᱴᱟᱜ ᱫᱤᱢᱟᱜᱽ ᱠᱟᱱ, ᱚᱱᱟ ᱫᱚ ᱵᱮᱞᱟᱲᱪᱟᱲ ᱜᱮ ᱥᱮ ᱱᱤᱥᱠᱨᱤᱭᱚ ᱜᱮ ᱛᱟᱦᱮᱱ ᱠᱟᱱᱟ᱾ ᱚᱱᱟ ᱨᱮᱭᱟᱜ ᱢᱚᱛᱞᱚᱵ ᱫᱚᱵᱚᱱ ᱦᱩᱫᱤᱥ ᱫᱟᱲᱮᱭᱟᱜᱼᱟ, ᱟᱵᱚ ᱫᱚ ᱥᱟᱹᱵᱤᱛᱚᱜ ᱠᱷᱚᱱ ᱥᱮ ᱥᱟᱹᱵᱤᱛ ᱠᱷᱚᱱ ᱛᱤᱱᱟᱹᱜ ᱥᱟᱺᱜᱤᱧ ᱨᱮ ᱢᱮᱱᱟᱜ ᱵᱚᱱᱟ ᱢᱮᱱᱛᱮ᱾ ᱫᱚᱥᱟᱨᱟ ᱩᱫᱟᱦᱚᱨᱚᱱ ᱫᱚ ᱠᱟᱱᱟ ᱦᱚᱲᱢᱚ᱾ ᱟᱵᱚ ᱚᱠᱟᱴᱟᱜ ᱦᱚᱲᱢᱚ ᱢᱮᱱᱟᱜ ᱛᱟᱵᱚᱱ, ᱱᱚᱣᱟ ᱫᱚ ᱵᱟᱝ ᱥᱟᱹᱵᱤᱛᱟ᱾ ᱥᱟᱹᱵᱤᱛ ᱦᱚᱲᱢᱚ ᱫᱚ ᱪᱮᱫ ᱞᱮᱠᱟ ᱦᱩᱭᱩᱜ ᱡᱟᱹᱨᱩᱲ ᱠᱟᱱᱟ? ᱚᱱᱟ ᱨᱮᱫᱚ ᱵᱟᱹᱲᱤᱡ ᱥᱟᱱᱟ ᱠᱚ ᱵᱟᱝ ᱛᱟᱦᱮᱱᱟ, ᱵᱟᱹᱲᱤᱡ ᱦᱩᱫᱤᱥ ᱵᱟᱝ ᱦᱤᱡᱩᱜᱼᱟ, ᱚᱱᱟ ᱫᱚ ᱵᱟᱝ ᱦᱟᱲᱟᱢ ᱵᱩᱰᱷᱤᱜᱼᱟ, ᱚᱱᱟ ᱫᱚ ᱵᱟᱝ ᱵᱟᱹᱲᱤᱡᱚᱜᱼᱟ, ᱚᱱᱟ ᱨᱮᱫᱚ ᱨᱳᱜᱽ ᱠᱚ ᱠᱟᱨᱚᱱ ᱠᱚ ᱵᱟᱝ ᱞᱟᱜᱟᱜᱼᱟ ᱟᱨ ᱵᱟᱝ ᱜᱩᱡᱩᱜᱼᱟ᱾ ᱚᱱᱟ ᱨᱮᱭᱟᱜ ᱢᱚᱛᱞᱚᱵ, ᱟᱵᱚ ᱫᱚ ᱛᱮᱦᱮᱧ ᱨᱳᱜᱽ ᱠᱚ ᱞᱟᱜᱟᱣ ᱵᱚᱱ ᱠᱟᱱᱟ ᱟᱨ ᱟᱵᱚᱣᱟᱜ ᱢᱚᱱᱮ ᱨᱮ ᱵᱟᱹᱲᱤᱡ ᱥᱟᱱᱟ ᱠᱚ ᱦᱤᱡᱩᱜ ᱠᱟᱱᱟ ᱟᱨ ᱦᱟᱲᱟᱢ ᱵᱩᱰᱷᱤᱜ ᱠᱟᱱᱟ ᱵᱚᱱ, ᱚᱱᱟ ᱨᱮᱭᱟᱜ ᱢᱚᱛᱞᱚᱵ ᱫᱚ ᱵᱟᱵᱚᱱ ᱥᱟᱹᱵᱤᱛ ᱟᱠᱟᱱᱟ ᱢᱮᱱᱛᱮ᱾ ᱟᱵᱚᱨᱮ ᱚᱱᱟ ᱥᱟᱹᱵᱤᱛ ᱛᱮᱫ ᱫᱚ ᱱᱤᱛ ᱵᱟᱹᱱᱩᱜᱼᱟ᱾ ᱟᱨ ᱟᱯᱚᱥᱛᱚᱞ ᱯᱚᱞ ᱦᱚᱸ ᱱᱚᱣᱟ ᱡᱤᱱᱤᱥ ᱫᱚᱭ ᱢᱮᱱᱮᱫ ᱠᱟᱱᱟ᱾ ᱡᱩᱫᱤ ᱨᱳᱢᱤ ᱠᱚᱣᱟᱜ ᱪᱤᱴᱷᱤ ᱟᱨ ᱚᱱᱟ ᱨᱮᱭᱟᱜ 7 ᱦᱟᱹᱴᱤᱧ 18 ᱠᱟᱹᱞᱤ ᱟᱨ 19 ᱠᱟᱹᱞᱤ ᱵᱚᱱ ᱯᱟᱲᱦᱟᱣ ᱞᱮᱠᱷᱟᱱ ᱮ ᱢᱮᱱᱫᱟ, ᱮᱱᱛᱮᱧ ᱵᱟᱰᱟᱭᱟ, ᱤᱧ ᱨᱮ, ᱢᱮᱛᱟᱜ ᱢᱮ, ᱤᱧᱟᱹᱜ ᱡᱤᱞ ᱨᱮ ᱵᱷᱟᱜᱮᱭᱟᱜ ᱫᱚ ᱵᱟᱝ ᱵᱮᱨᱮᱞ ᱟᱠᱟᱱᱟ᱾ ᱮᱱᱛᱮ ᱢᱮᱱ ᱡᱚᱝ ᱢᱟ ᱤᱧ ᱨᱮ ᱢᱮᱱᱟᱜ ᱜᱮ, ᱢᱮᱱᱠᱷᱟᱱ ᱵᱷᱟᱜᱮᱭᱟᱜ ᱠᱟᱹᱢᱤ ᱛᱷᱚ ᱵᱟᱝ᱾ ᱪᱮᱫᱟᱜ ᱡᱮ ᱤᱧᱤᱧ ᱢᱮᱱ ᱡᱚᱝ ᱠᱟᱱ ᱵᱷᱟᱜᱮᱭᱟᱜ ᱫᱚ ᱵᱟᱹᱧ ᱠᱟᱹᱢᱤ ᱠᱟᱱᱟ, ᱢᱮᱱᱠᱷᱟᱱ ᱵᱟᱹᱧ ᱢᱮᱱ ᱡᱚᱝ ᱠᱟᱱ ᱵᱟᱹᱲᱤᱡᱟᱜ ᱜᱤᱧ ᱠᱟᱹᱢᱤᱭᱮᱫᱟ᱾ ᱱᱚᱰᱮ ᱠᱚ, ᱱᱚᱣᱟ ᱫᱚ ᱦᱚᱲᱢᱚ ᱨᱮᱭᱟᱜ ᱵᱟᱹᱲᱤᱡᱟᱜ ᱵᱟᱵᱚᱫ ᱛᱮ ᱟᱯᱚᱥᱛᱚᱞ ᱯᱚᱞ ᱮ ᱢᱮᱱᱮᱫ ᱠᱟᱱᱟ᱾ ᱢᱮᱱᱫᱟ, ᱚᱠᱟᱭ ᱢᱮᱱ ᱡᱚᱝ ᱠᱟᱱ ᱵᱷᱟᱜᱮ ᱠᱟᱹᱢᱤ ᱞᱟᱹᱜᱤᱫ, ᱚᱱᱟ ᱫᱚ ᱵᱟᱭ ᱪᱤᱠᱟᱭᱮᱫ ᱠᱟᱱᱟ, ᱢᱮᱱᱠᱷᱟᱱ ᱚᱠᱟᱴᱟᱜ ᱵᱟᱝ ᱥᱟᱱᱟᱭᱮᱫᱮ ᱠᱟᱱ ᱠᱟᱹᱢᱤ, ᱚᱱᱟ ᱜᱮᱭ ᱪᱤᱠᱟᱭᱮᱫ ᱠᱟᱱᱟ᱾ ᱟᱵᱚᱣᱟᱜ ᱡᱤᱭᱚᱱ ᱨᱮᱦᱚᱸ ᱱᱚᱝᱠᱟ ᱜᱮ ᱢᱮᱱᱟᱜᱼᱟ ᱚᱵᱚᱥᱛᱷᱟ ᱫᱚ᱾ ᱚᱱᱟ ᱤᱭᱟᱹ ᱛᱮᱜᱮ ᱟᱵᱚ ᱡᱚᱛᱚ ᱠᱚᱫᱚ ᱥᱟᱹᱵᱤᱛᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱮᱸᱰᱮᱠᱷᱟᱱ ᱱᱚᱣᱟ ᱥᱟᱹᱵᱤᱛᱚᱜ ᱫᱚ ᱪᱮᱫ ᱠᱚ ᱢᱮᱛᱟᱣᱟᱜᱼᱟ? ᱥᱮ ᱥᱟᱹᱵᱤᱛᱚᱜ ᱫᱚ ᱨᱮᱭᱟᱜ ᱢᱟᱱᱮ ᱫᱚ ᱪᱮᱫ ᱠᱟᱱᱟ? ᱡᱩᱫᱤ ᱵᱚᱱ ᱧᱮᱞ ᱞᱮᱠᱷᱟᱱ, ᱵᱚᱞᱮ ᱚᱠᱟᱴᱟᱜ ᱥᱟᱹᱵᱤᱛ ᱛᱮ ᱥᱮ ᱥᱤᱫᱷᱛᱟ ᱚᱠᱟᱴᱟᱜ ᱥᱟᱵᱫᱤᱠ ᱚᱨᱛᱷ ᱠᱟᱱ, ᱚᱱᱟ ᱫᱚ, ᱚᱱᱟ ᱨᱮᱭᱟᱜ ᱢᱟᱱᱮ ᱫᱚ ᱠᱟᱱᱟ ᱯᱩᱨᱟᱹᱣ ᱥᱮ ᱯᱩᱨᱱ ᱦᱳᱱᱟ ᱥᱮ ᱠᱚᱢᱯᱞᱤᱴ ᱦᱳᱱᱟ, ᱚᱱᱟ ᱫᱚᱭ ᱢᱮᱱᱮᱫ ᱠᱟᱱᱟ ᱢᱮᱱᱛᱮ᱾ ᱛᱤᱱᱨᱮ ᱤᱥᱚᱨ ᱵᱟᱵᱟ ᱢᱟᱱᱣᱟᱭ ᱵᱮᱱᱟᱣ ᱠᱮᱫᱮᱭᱟ, ᱛᱚᱵᱮ ᱠᱷᱟᱱ ᱩᱱᱤ ᱫᱚ ᱟᱭᱟᱜ ᱢᱩᱴᱷᱟᱹᱱ ᱟᱨ ᱩᱨᱜᱟᱹᱱ ᱨᱮᱭ ᱵᱮᱱᱟᱣ ᱞᱮᱫᱮᱭᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱᱟ, ᱡᱚᱛᱚᱣᱟᱜ ᱡᱤᱱᱤᱥ ᱛᱮ, ᱡᱚᱛᱚᱣᱟᱜ ᱜᱩᱱ ᱛᱮ ᱯᱮᱨᱮᱡ ᱟᱨ ᱯᱩᱨᱩᱱᱮ ᱵᱮᱱᱟᱣ ᱞᱮᱫᱮᱭᱟ᱾ ᱩᱱᱤ ᱨᱮ ᱪᱮᱫ ᱜᱮ ᱚᱠᱩᱞᱟᱹᱱ ᱫᱚ ᱵᱟᱝ ᱛᱟᱦᱮᱸ ᱠᱟᱱᱟ᱾ ᱡᱮᱞᱮᱠᱟ ᱵᱩᱫ ᱟᱠᱮᱞ ᱥᱮᱫ ᱛᱮᱵᱚᱱ ᱧᱮᱞ ᱞᱮᱠᱷᱟᱱ, ᱵᱩᱫ ᱟᱠᱮᱞ ᱥᱮᱫ ᱛᱮ ᱩᱱᱤ ᱫᱚ 100% ᱮᱠᱟᱞ ᱯᱩᱨᱟᱹᱭ ᱵᱮᱱᱟᱣ ᱠᱮᱫᱮᱭᱟ᱾ ᱢᱮᱛᱟᱜ ᱢᱮ, ᱛᱤᱨᱮ ᱟᱫᱟᱢᱮ ᱵᱮᱱᱟᱣ ᱦᱚᱪᱚᱭᱮᱱᱟ, ᱩᱱᱤ ᱫᱚ ᱟᱭᱟᱜ ᱫᱤᱢᱟᱜᱽ 100% ᱮ ᱞᱟᱲᱪᱟᱲ ᱫᱟᱲᱮᱭᱟᱜ ᱠᱟᱱ ᱛᱟᱦᱮᱸ ᱠᱟᱱᱟ᱾ ᱪᱤᱠᱟᱹ ᱛᱮᱵᱚᱱ ᱵᱟᱰᱟᱭᱟ? ᱟᱵᱚ ᱫᱚ ᱡᱮᱱᱮᱥᱤᱥ ᱯᱩᱛᱷᱤ ᱫᱚᱥᱟᱨ ᱦᱟᱹᱴᱤᱧ ᱟᱨ 19 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱟᱫᱟᱢ ᱛᱤᱨᱮ ᱵᱮᱱᱟᱣ ᱦᱚᱪᱚᱭᱮᱱᱟ, ᱤᱱᱟᱹ ᱛᱟᱭᱚᱢ ᱤᱥᱚᱨ ᱵᱟᱵᱟ ᱫᱚ ᱩᱱᱤ ᱥᱟᱢᱟᱝ ᱨᱮ ᱡᱚᱛᱚ ᱡᱟᱱᱣᱟᱨ ᱠᱚ, ᱪᱮᱬᱮ ᱠᱚᱭ ᱟᱹᱜᱩ ᱠᱮᱫ ᱠᱚᱣᱟ, ᱱᱚᱣᱟ ᱧᱮᱞ ᱞᱟᱹᱜᱤᱫ ᱡᱮ ᱟᱫᱟᱢ ᱫᱚ ᱪᱮᱫ ᱠᱚ ᱧᱩᱛᱩᱢᱮ ᱫᱚᱦᱚᱭ ᱛᱟᱠᱚᱣᱟ ᱢᱮᱱᱛᱮ᱾ ᱚᱞ ᱟᱠᱟᱱᱟ ᱡᱮᱱᱮᱥᱤᱥ ᱫᱚᱥᱟᱨ ᱦᱟᱹᱴᱤᱧ 19 ᱠᱟᱹᱞᱤ, ᱟᱨ ᱯᱨᱚᱵᱷᱩ ᱤᱥᱚᱨ ᱫᱚ ᱦᱟᱥᱟ ᱠᱷᱚᱱ ᱚᱛ ᱨᱮᱱ ᱚᱠᱚᱭ ᱡᱤᱣᱤᱭᱟᱱ ᱠᱚ ᱟᱨ ᱪᱚᱴ ᱨᱮᱱ ᱪᱮᱬᱮ ᱠᱚᱭ ᱵᱮᱱᱟᱣ ᱠᱮᱫ ᱠᱚ, ᱩᱱᱠᱩ ᱥᱟᱱᱟᱢ ᱠᱚ ᱩᱱᱤ ᱥᱟᱢᱟᱝ ᱢᱟᱱᱣᱟ ᱴᱷᱮᱱᱮ ᱟᱹᱜᱩ ᱠᱮᱫ ᱠᱚᱣᱟ᱾ ᱯᱨᱚᱵᱷᱩ ᱫᱚ ᱧᱮᱧᱮᱞᱮ ᱠᱷᱚᱡᱽ ᱠᱮᱫᱟ, ᱩᱱᱠᱩ ᱫᱚ ᱪᱮᱫ ᱢᱮᱱᱛᱮᱭᱮ ᱦᱚᱦᱚ ᱟᱠᱚᱣᱟ ᱢᱮᱱᱛᱮ᱾ ᱟᱨ ᱩᱱᱤ ᱚᱠᱚᱭᱴᱟᱜ ᱚᱠᱟ ᱞᱮᱠᱟᱭ ᱧᱩᱛᱩᱢ ᱠᱮᱫᱮ, ᱚᱱᱠᱟ ᱜᱮ ᱩᱱᱠᱩ ᱡᱤᱣᱤᱭᱟᱱ ᱠᱚᱣᱟᱜ ᱧᱩᱛᱩᱢ ᱫᱚ ᱦᱩᱭᱮᱱᱟ᱾ ᱫᱩᱲᱤ ᱠᱚ, ᱪᱮᱫ ᱤᱧ ᱞᱟᱹᱭ ᱵᱚᱱ ᱞᱟᱹᱜᱤᱫ? ᱟᱫᱟᱢ ᱫᱚ ᱡᱚᱛᱚ ᱡᱟᱱᱣᱟᱨ ᱠᱚᱣᱟᱜ ᱧᱩᱛᱩᱢᱮ ᱫᱚᱦᱚ ᱠᱮᱫᱟ᱾ ᱢᱮᱛᱟᱜ ᱢᱮ, ᱩᱱᱤ ᱴᱷᱮᱱ ᱫᱚ ᱚᱱᱟ ᱵᱩᱫᱽᱫᱷᱤ ᱛᱟᱦᱮᱸ ᱠᱟᱱᱟ, ᱩᱱᱟᱹᱜ ᱵᱩᱫ ᱟᱠᱮᱞ ᱛᱟᱦᱮᱸ ᱠᱟᱱᱟ, ᱡᱚᱛᱚ ᱠᱚ ᱞᱟᱹᱜᱤᱫ ᱧᱩᱛᱩᱢ ᱩᱱᱤᱭᱟᱜ ᱫᱤᱢᱟᱜᱽ ᱨᱮ ᱛᱟᱦᱮᱸ ᱠᱟᱱᱟ᱾ ᱱᱤᱭᱟᱹ ᱠᱚ ᱫᱤᱱ ᱢᱤᱫᱴᱮᱱ ᱜᱤᱫᱽᱨᱟᱹ ᱟᱵᱚᱣᱟᱜ ᱜᱷᱟᱨᱚᱸᱡᱽ ᱠᱚᱨᱮ ᱠᱚ ᱡᱟᱱᱟᱢᱚᱜ ᱠᱟᱱᱟ, ᱱᱟᱣᱟ ᱜᱤᱫᱽᱨᱟᱹ ᱵᱚᱱ ᱧᱟᱢᱮᱫ ᱠᱚᱣᱟ, ᱮᱸᱰᱮᱠᱷᱟᱱ ᱩᱱᱤᱭᱟᱜ ᱧᱩᱛᱩᱢ ᱫᱚᱦᱚᱭ ᱞᱟᱹᱜᱤᱫ ᱟᱵᱚ ᱫᱚ ᱢᱩᱥᱠᱤᱞ ᱵᱚᱱ ᱵᱩᱡᱷᱟᱹᱣᱮᱫ ᱠᱟᱱᱟ᱾ ᱟᱨ ᱦᱟᱹᱱᱤ ᱱᱟᱹᱭ ᱵᱚᱱ ᱠᱩᱞᱤ ᱠᱚᱣᱟ, ᱪᱮᱫ ᱧᱩᱛᱩᱢ ᱵᱚᱱ ᱫᱚᱦᱚᱭ ᱛᱟᱭᱟ ᱢᱮᱱᱛᱮ᱾ ᱢᱮᱱᱠᱷᱟᱱ ᱟᱫᱟᱢ ᱫᱚ ᱡᱚᱛᱚᱣᱟᱜ ᱧᱩᱛᱩᱢᱮ ᱫᱚᱦᱚ ᱠᱮᱫ ᱛᱟᱠᱚᱣᱟ᱾ ᱟᱵᱚ ᱪᱮᱫᱟᱜ ᱵᱟᱵᱚᱱ ᱚᱱᱠᱟ ᱫᱟᱲᱮᱭᱟᱜᱼᱟ? ᱚᱱᱟ ᱨᱮᱭᱟᱜ ᱠᱟᱨᱚᱱ ᱫᱚ ᱱᱚᱣᱟ ᱠᱟᱱ ᱜᱮᱭᱟ, ᱟᱵᱚ ᱫᱚ ᱟᱵᱚᱣᱟᱜ ᱵᱩᱫᱽᱫᱷᱤ 100% ᱵᱟᱵᱚᱱ ᱞᱟᱲᱪᱟᱲ ᱫᱟᱲᱮᱭᱟᱜ ᱠᱟᱱᱟ᱾ ᱟᱫᱟᱢ ᱫᱚ ᱵᱩᱫ ᱟᱨ ᱟᱠᱮᱞ ᱨᱮ ᱩᱱᱤ ᱫᱚ ᱥᱤᱫᱷ ᱜᱮ ᱛᱟᱦᱮᱸ ᱠᱟᱱᱟ, ᱥᱟᱹᱵᱤᱛ ᱜᱮ ᱛᱟᱦᱮᱸ ᱠᱟᱱᱟ᱾ ᱛᱮᱥᱟᱨᱟᱜ, ᱥᱚᱨᱤ, ᱫᱚᱥᱟᱨᱟᱜ ᱠᱟᱛᱷᱟ ᱫᱚᱵᱚᱱ ᱧᱮᱞ ᱫᱟᱲᱮᱭᱟᱜᱼᱟ ᱡᱮ ᱱᱮᱛᱤᱠ ᱨᱩᱯ ᱛᱮᱦᱚᱸ ᱩᱱᱤ ᱫᱚ ᱥᱟᱹᱵᱤᱛ ᱜᱮ ᱛᱟᱦᱮᱸ ᱠᱟᱱᱟ ᱢᱮᱱᱛᱮ, ᱥᱮᱵᱚᱱ ᱢᱮᱱ ᱠᱮᱭᱟ, ᱢᱚᱨᱟᱞ ᱡᱤᱭᱚᱱ ᱨᱮ ᱱᱮᱛᱤᱠ ᱞᱮᱠᱟᱛᱮ, ᱪᱟᱞ ᱪᱚᱞᱚᱱ ᱞᱮᱠᱟᱛᱮ ᱩᱱᱤ ᱫᱚ ᱥᱟᱹᱵᱤᱛ ᱜᱮ ᱛᱟᱦᱮᱸ ᱠᱟᱱᱟ᱾ ᱚᱱᱟ ᱨᱮᱭᱟᱜ ᱢᱟᱱᱮ ᱫᱚ ᱱᱚᱣᱟ ᱠᱟᱱ ᱜᱮᱭᱟ, ᱠᱟᱹᱭ ᱨᱮᱭᱟᱜ ᱥᱟᱱᱟ ᱠᱚ ᱩᱱᱤ ᱨᱮᱫᱚ ᱵᱟᱝ ᱦᱤᱡᱩᱜ ᱠᱟᱱ ᱛᱟᱦᱮᱸ ᱠᱟᱱᱟ᱾ ᱠᱟᱹᱭ ᱞᱟᱹᱜᱤᱫ ᱡᱟᱦᱟᱱ ᱥᱟᱱᱟ ᱵᱟᱝ ᱡᱟᱱᱟᱢᱚᱜ ᱠᱟᱱ ᱛᱟᱦᱮᱸᱜᱼᱟ᱾ ᱟᱨ ᱤᱱᱟᱹ ᱠᱟᱛᱮ ᱟᱨ ᱢᱤᱫᱴᱮᱡ ᱫᱚ, ᱩᱱᱤ ᱫᱚ ᱡᱤᱣᱤ ᱥᱮᱫ ᱞᱮᱠᱟ ᱛᱮᱦᱚᱸ ᱥᱟᱹᱵᱤᱛ ᱜᱮ ᱛᱟᱦᱮᱸ ᱠᱟᱱᱟ᱾ ᱢᱮᱛᱟᱜ ᱢᱮ ᱟᱛᱢᱤᱠ ᱨᱩᱯ ᱥᱮ ᱵᱷᱤ ᱥᱤᱫᱷᱛᱟ᱾ ᱚᱱᱟ ᱨᱮᱭᱟᱜ ᱢᱚᱛᱞᱚᱵ, ᱚᱱᱟ ᱤᱭᱟᱹ ᱛᱮᱜᱮ ᱩᱱᱤ ᱫᱚ ᱥᱚᱱᱚᱛ ᱩᱛᱟᱹᱨᱤᱡ ᱤᱥᱥᱚᱨ ᱴᱷᱮᱱ ᱵᱮᱜᱚᱨ ᱵᱚᱛᱚᱨ ᱛᱮᱭ ᱥᱩᱨ ᱫᱟᱲᱮᱭᱟᱜ ᱠᱟᱱ ᱛᱟᱦᱮᱸᱜᱼᱟ ᱟᱨ ᱮ ᱦᱮᱞ ᱢᱮᱞ ᱫᱟᱲᱮᱭᱟᱜ ᱠᱟᱱ ᱛᱟᱦᱮᱸᱜᱼᱟ᱾ ᱢᱮᱱᱠᱷᱟᱱ ᱛᱤᱨᱮ ᱠᱟᱹᱭ ᱵᱚᱞᱚᱭᱮᱱᱟ, ᱢᱟᱱᱣᱟ ᱠᱟᱹᱭ ᱨᱮᱠᱤᱱ ᱧᱩᱨᱦᱟᱹᱭᱮᱱᱟ, ᱛᱚᱵᱮ ᱠᱷᱟᱱ ᱢᱟᱱᱣᱟ ᱵᱩᱫᱽᱫᱷᱤ ᱫᱚ ᱵᱷᱚᱥᱴᱚᱭᱮᱱᱟ ᱟᱨ ᱩᱱᱤᱨᱮ ᱵᱟᱹᱲᱤᱡ ᱥᱟᱱᱟ ᱠᱚ ᱦᱮᱡ ᱮᱱᱟ᱾ ᱟᱨ ᱠᱟᱹᱭ ᱤᱭᱟᱹᱛᱮ ᱢᱟᱱᱣᱟ ᱫᱚ ᱤᱥᱥᱚᱨ ᱠᱷᱚᱱ ᱠᱤᱱ ᱥᱟᱺᱜᱤᱧ ᱮᱱᱟ᱾ ᱫᱩᱲᱮ ᱠᱚ, ᱱᱚᱣᱟ ᱚᱵᱚᱥᱛᱟ ᱦᱮᱡ ᱮᱱᱟ᱾ ᱟᱫᱚ ᱤᱥᱥᱚᱨ ᱵᱟᱵᱟ ᱫᱚ ᱢᱟᱱᱣᱟᱭ ᱫᱩᱞᱟᱹᱲᱮᱫ ᱠᱚ ᱛᱟᱦᱮᱸ ᱠᱟᱱ ᱤᱭᱟᱹᱛᱮ, ᱩᱱᱤ ᱫᱚ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮᱭ ᱠᱩᱞ ᱠᱮᱫᱮᱭᱟ, ᱡᱮᱢᱚᱱ ᱢᱟᱱᱣᱟ ᱠᱚᱭ ᱥᱟᱹᱵᱤᱛ ᱠᱚ, ᱩᱱᱠᱩᱣᱟᱜ ᱡᱤᱭᱚᱱ ᱨᱮᱭᱟᱜ ᱚᱠᱩᱞᱟᱹᱱ ᱠᱚᱭ ᱥᱟᱺᱜᱤᱧ᱾ ᱟᱨ ᱛᱮᱦᱮᱧ ᱫᱚ ᱡᱟᱦᱟᱸᱭ ᱜᱮ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱜ ᱠᱟᱱᱟ, ᱩᱱᱠᱩ ᱫᱚᱠᱚ ᱥᱟᱹᱵᱤᱛ ᱫᱟᱲᱮᱭᱟᱜᱼᱟ, ᱥᱟᱹᱵᱤᱛ ᱠᱚ ᱦᱩᱭ ᱫᱟᱲᱮᱭᱟᱜᱼᱟ᱾ ᱚᱱᱟ ᱛᱮᱜᱮ ᱯᱨᱚᱵᱷᱩ ᱡᱤᱥᱩ ᱢᱟᱹᱥᱤ ᱫᱚᱭ ᱢᱮᱱᱫᱟ, ᱢᱟᱛᱷᱟᱭᱟᱜ 5ᱭᱟᱜ ᱦᱟᱹᱴᱤᱧ ᱟᱨ 48 ᱠᱟᱹᱞᱤ ᱵᱚᱱ ᱯᱟᱲᱦᱟᱣ ᱠᱮᱫ, ᱚᱱᱟ ᱤᱭᱟᱹᱛᱮ ᱥᱟᱹᱵᱤᱛ ᱦᱩᱭᱩᱜ ᱯᱮ, ᱪᱮᱫ ᱞᱮᱠᱟ ᱟᱯᱮᱨᱮᱱ ᱵᱟᱵᱟᱭ ᱥᱟᱹᱵᱤᱛ ᱜᱮ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ, ᱛᱤᱨᱮ ᱟᱵᱚ ᱫᱚᱵᱚᱱ ᱢᱮᱱᱮᱫ ᱠᱟᱱᱟ ᱟᱵᱚ ᱫᱚ ᱥᱟᱹᱵᱤᱛᱚᱜ ᱦᱩᱭᱩᱜ ᱛᱟᱵᱚᱱᱟ, ᱚᱱᱟ ᱨᱮᱭᱟᱜ ᱢᱟᱱᱮ ᱫᱚ ᱠᱟᱱᱟ ᱡᱮ ᱟᱵᱚ ᱫᱚ ᱤᱥᱥᱚᱨᱟᱜ ᱚᱠᱟᱴᱟᱜ ᱱᱮᱛᱤᱠ ᱟᱨ ᱟᱛᱢᱤᱠ ᱜᱩᱱ ᱠᱚ ᱠᱟᱱ, ᱚᱱᱟ ᱟᱵᱚᱣᱟᱜ ᱡᱤᱭᱚᱱ ᱠᱷᱚᱱ ᱥᱚᱫᱚᱨ ᱨᱮᱭᱟᱜ ᱡᱟᱹᱨᱩᱲ ᱢᱮᱱᱟᱜ ᱛᱟᱵᱚᱱᱟ᱾ ᱪᱮᱫᱟᱜ ᱡᱮ ᱤᱥᱥᱚᱨ ᱫᱚ ᱱᱚᱣᱟ ᱞᱟᱹᱜᱤᱫ ᱛᱮᱜᱮ ᱟᱵᱚ ᱡᱚᱛᱚ ᱠᱚᱭ ᱵᱟᱧᱪᱟᱣ ᱟᱠᱟᱫ ᱵᱚᱱᱟ, ᱱᱚᱣᱟ ᱞᱟᱹᱜᱤᱫ ᱜᱮ ᱵᱟᱧᱪᱟᱣᱮ ᱮᱢ ᱟᱠᱟᱣᱟᱫ ᱵᱚᱱᱟ᱾ ᱯᱟᱹᱦᱤᱞ ᱯᱟᱛᱨᱟᱥ ᱫᱚᱥᱟᱨ ᱦᱟᱹᱴᱤᱧ ᱟᱨ 9 ᱠᱟᱹᱞᱤ ᱨᱮᱭ ᱢᱮᱱᱮᱫ ᱠᱟᱱᱟ ᱡᱮ, ᱢᱮᱱᱠᱷᱟᱱ ᱟᱯᱮ ᱫᱚ ᱢᱤᱫᱴᱮᱡ ᱵᱟᱪᱷᱟᱣ ᱵᱚᱸᱥ, ᱨᱟᱡᱽ ᱱᱟᱭᱠᱮ ᱦᱩᱫᱟᱹ ᱥᱚᱱᱚᱛ ᱡᱟᱹᱛ ᱯᱚᱨᱡᱟ ᱦᱚᱲ ᱜᱮ ᱟᱹᱭᱫᱟᱹᱨᱤ ᱞᱟᱹᱜᱤᱫ, ᱡᱮᱢᱚᱱ ᱩᱱᱤᱭᱟᱜ ᱥᱚᱨᱚᱥ ᱜᱩᱱ ᱠᱚᱯᱮ ᱞᱟᱹᱭ ᱥᱚᱫᱚᱨ ᱛᱟᱭ, ᱚᱱᱮ ᱩᱱᱤ ᱧᱩᱛ ᱠᱷᱚᱱ ᱟᱡᱟᱜ ᱦᱟᱦᱟᱲᱟ ᱢᱟᱨᱥᱟᱞ ᱛᱮᱭᱮ ᱦᱚᱦᱚ ᱩᱰᱩᱠ ᱠᱮᱫ ᱯᱮ᱾ ᱟᱵᱚ ᱫᱚ ᱟᱹᱰᱤ ᱯᱩᱥᱴᱟᱹᱣ ᱛᱮᱵᱚᱱ ᱯᱟᱲᱦᱟᱣᱮᱫ ᱠᱟᱱᱟ, ᱧᱮᱞᱮᱫ ᱠᱟᱱᱟ ᱡᱮ ᱤᱥᱥᱚᱨ ᱵᱟᱵᱟ ᱫᱚ ᱧᱩᱛ ᱠᱷᱚᱱᱮ ᱦᱚᱦᱚ ᱩᱰᱩᱠ ᱠᱟᱫ ᱵᱚᱱᱟ ᱟᱭᱟᱜ ᱦᱟᱦᱟᱲᱟ ᱢᱟᱨᱥᱟᱞ ᱨᱮ, ᱡᱮᱢᱚᱱ ᱩᱱᱤᱭᱟᱜ ᱥᱚᱨᱚᱥ ᱜᱩᱱ ᱠᱚᱵᱚᱱ ᱥᱚᱫᱚᱨ᱾ ᱪᱮᱫ ᱞᱮᱠᱟ? ᱡᱮᱞᱮᱠᱟ ᱥᱚᱱᱚᱛ ᱛᱮ ᱟᱵᱚᱣᱟᱜ ᱡᱤᱭᱚᱱ ᱨᱮ ᱧᱮᱞᱚᱜ ᱡᱟᱹᱨᱩᱲ ᱠᱟᱱᱟ, ᱫᱷᱚᱨᱚᱢ ᱟᱵᱚᱣᱟᱜ ᱡᱤᱭᱚᱱ ᱨᱮ ᱧᱮᱞᱚᱜ ᱡᱟᱹᱨᱩᱲ ᱠᱟᱱᱟ, ᱫᱩᱞᱟᱹᱲ ᱧᱮᱞᱚᱜ ᱡᱟᱹᱨᱩᱲ ᱠᱟᱱᱟ, ᱫᱟᱭᱟ ᱧᱮᱞᱚᱜ ᱡᱟᱹᱨᱩᱲ ᱠᱟᱱᱟ, ᱤᱠᱟᱹ ᱟᱨ ᱮᱢᱟᱱ ᱛᱮᱭᱟᱜ ᱢᱚᱡᱽ ᱥᱚᱨᱚᱥ ᱜᱩᱱ ᱠᱚ ᱧᱮᱞᱚᱜ ᱡᱟᱹᱨᱩᱲ ᱠᱟᱱᱟ᱾ ᱟᱨ ᱤᱱᱟᱹ ᱠᱟᱛᱮ ᱯᱟᱹᱦᱤᱞ ᱯᱟᱛᱨᱟᱥ ᱯᱟᱹᱦᱤᱞ ᱦᱟᱹᱴᱤᱧ ᱟᱨ 15 ᱠᱟᱹᱞᱤ ᱟᱨ 16 ᱠᱟᱹᱞᱤ ᱵᱚᱱ ᱯᱟᱲᱦᱟᱣ ᱞᱮᱠᱷᱟᱱᱮ ᱢᱮᱱᱫᱟ, ᱢᱮᱱᱠᱷᱟᱱ ᱦᱚᱦᱚ ᱠᱟᱣᱟᱫ ᱯᱮᱭᱤᱡ ᱮ ᱥᱚᱱᱚᱛ ᱠᱟᱱ ᱞᱮᱠᱟ, ᱟᱯᱮ ᱦᱚᱸ ᱡᱚᱛᱚ ᱪᱟᱞ ᱪᱚᱞᱚᱱ ᱨᱮ ᱥᱚᱱᱚᱛ ᱦᱩᱭᱩᱜ ᱯᱮ᱾ ᱮᱱᱛᱮ ᱚᱞ ᱟᱠᱟᱱᱟ, ᱥᱚᱱᱚᱛ ᱦᱩᱭᱩᱜ ᱯᱮ, ᱮᱱᱛᱮ ᱤᱧ ᱜᱤᱧ ᱥᱚᱱᱚᱛ ᱜᱮᱭᱟ᱾ ᱟᱵᱚ ᱚᱠᱚᱭ ᱦᱚᱦᱚ ᱟᱠᱟᱫ ᱵᱚᱱ, ᱚᱠᱚᱭ ᱤᱥᱥᱚᱨ ᱵᱟᱵᱟᱭ ᱦᱚᱦᱚ ᱟᱠᱟᱫ ᱵᱚᱱ, ᱩᱱᱤ ᱥᱚᱱᱚᱛ ᱜᱮ ᱤᱭᱟᱹᱛᱮ ᱟᱵᱚ ᱦᱚᱸ ᱥᱚᱱᱚᱛᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱵᱚ ᱚᱠᱟᱴᱟᱜ ᱥᱚᱱᱫᱚᱨᱵᱷ ᱛᱮᱦᱮᱧ ᱵᱚᱱ ᱦᱟᱛᱟᱣ ᱟᱠᱟᱫ, ᱯᱷᱤᱞᱤᱯᱤ ᱠᱚ ᱛᱮᱥᱟᱨ ᱦᱟᱹᱴᱤᱧ 12 ᱠᱟᱹᱞᱤ ᱠᱷᱚᱱ 16 ᱠᱟᱹᱞᱤ, ᱚᱸᱰᱮ ᱟᱵᱚ ᱫᱚ ᱦᱤᱱᱫᱤ ᱵᱟᱭᱵᱮᱞ ᱟᱨ ᱥᱟᱱᱛᱷᱟᱞᱤ ᱵᱟᱭᱵᱮᱞ ᱨᱮᱵᱚᱱ ᱯᱟᱲᱦᱟᱣ ᱞᱮᱠᱷᱟᱱ ᱵᱟᱨ ᱫᱚᱢ ᱱᱚᱣᱟ ᱥᱟᱹᱵᱤᱫ ᱥᱚᱵᱫᱚ ᱦᱮᱡ ᱟᱠᱟᱱᱟ᱾ ᱯᱟᱹᱦᱤᱞᱟᱜ ᱫᱚ 12 ᱠᱟᱹᱞᱤ ᱨᱮ ᱟᱨ ᱤᱱᱟᱹ ᱠᱟᱛᱮ ᱫᱚᱥᱟᱨᱟᱜ ᱫᱚ 15ᱟᱜ ᱠᱟᱹᱞᱤ ᱨᱮ᱾ ᱢᱮᱱᱠᱷᱟᱱ ᱤᱝᱨᱮᱡᱤ ᱵᱟᱭᱵᱮᱞ ᱨᱮᱵᱚᱱ ᱯᱟᱲᱦᱟᱣ ᱞᱮᱠᱷᱟᱱ, ᱵᱤᱥᱮᱥ ᱠᱟᱭᱛᱮ NLT, New Living Translation, ᱟᱨ NKJV, ᱢᱮᱛᱟᱜ ᱢᱮ ᱱᱤᱭᱩ ᱠᱤᱝ ᱡᱮᱢᱥ ᱵᱷᱟᱨᱥᱚᱱ ᱨᱮᱵᱚᱱ ᱯᱟᱲᱦᱟᱣ ᱞᱮᱠᱷᱟᱱ, ᱚᱸᱰᱮ ᱫᱚ ᱡᱩᱫᱟᱹ ᱡᱩᱫᱟᱹ ᱥᱚᱵᱫᱚ ᱦᱮᱡ ᱟᱠᱟᱱᱟ᱾ 12 ᱠᱟᱹᱞᱤ ᱨᱮᱫᱚ ᱦᱮᱡ ᱟᱠᱟᱱᱟ ᱥᱟᱹᱵᱤᱛ, ᱢᱮᱛᱟᱜ ᱢᱮ ᱯᱟᱨᱯᱷᱮᱠᱴ ᱭᱟ ᱯᱟᱨᱯᱷᱮᱠᱥᱚᱱ ᱥᱮ ᱥᱤᱫᱷ, ᱚᱱᱟᱴᱟᱜ ᱥᱚᱵᱫᱚ ᱦᱮᱡ ᱟᱠᱟᱱᱟ᱾ ᱢᱮᱱᱠᱷᱟᱱ 15ᱟᱜ ᱠᱟᱹᱞᱤ ᱨᱮᱫᱚ ᱢᱮᱪᱳᱨ ᱭᱟ ᱥᱯᱤᱨᱤᱪᱩᱣᱟᱞᱤ ᱢᱮᱪᱳᱨ, ᱢᱮᱛᱟᱜ ᱢᱮ ᱯᱚᱨᱤᱯᱚᱠᱣ ᱭᱟ ᱯᱚᱨᱤᱯᱚᱠᱣᱚᱛᱟ, ᱚᱱᱟ ᱥᱚᱵᱫᱚ ᱦᱮᱡ ᱠᱟᱱᱟ᱾ ᱚᱱᱟ ᱨᱮᱭᱟᱜ ᱢᱚᱛᱞᱚᱵ ᱫᱚ ᱠᱟᱱᱟ, ᱯᱟᱣᱞᱩᱥ ᱱᱚᱰᱮ ᱫᱚ ᱡᱤᱣᱤ ᱥᱮᱫ ᱞᱮᱠᱟᱛᱮ ᱯᱚᱨᱤᱯᱚᱠᱣ, ᱟᱛᱢᱤᱠ ᱯᱚᱨᱤᱯᱚᱠᱣᱚᱛᱟ ᱥᱮᱫ ᱞᱟᱦᱟᱜ ᱵᱟᱵᱚᱫ ᱛᱮᱭ ᱜᱟᱞᱢᱟᱨᱟᱜ ᱠᱟᱱᱟ᱾ ᱡᱤᱣᱤ ᱥᱮᱫ ᱛᱮ ᱥᱮᱬᱟ ᱵᱟᱵᱚᱫ ᱛᱮ ᱨᱚᱲᱮᱫ ᱠᱟᱱᱟ᱾ ᱩᱱᱤ ᱫᱚ ᱱᱚᱰᱮ ᱯᱟᱯ ᱨᱟᱦᱤᱛ ᱥᱮ ᱥᱤᱱᱞᱮᱥ ᱦᱩᱭᱩᱜ ᱥᱮ ᱵᱤᱱ ᱠᱟᱹᱭᱟᱱ ᱦᱩᱭᱩᱜ ᱵᱟᱵᱚᱫ ᱛᱮᱫᱚ ᱱᱚᱰᱮ ᱫᱚ ᱵᱟᱭ ᱜᱟᱞᱢᱟᱨᱟᱣ ᱠᱟᱱᱟ᱾ ᱩᱱᱤ ᱫᱚ ᱥᱮᱬᱟ ᱵᱟᱵᱚᱫ ᱛᱮ ᱜᱟᱞᱢᱟᱨᱟᱣ ᱠᱟᱱᱟ᱾ 12 ᱠᱟᱹᱞᱤ ᱨᱮ ᱟᱵᱚ ᱫᱚᱵᱚᱱ ᱯᱟᱲᱦᱟᱣ ᱠᱮᱫᱟ, ᱯᱷᱤᱞᱤᱯᱤ ᱠᱚᱣᱟᱜ ᱛᱮᱥᱟᱨ ᱦᱟᱹᱴᱤᱧ ᱨᱮᱭᱟᱜ 12 ᱠᱟᱹᱞᱤ ᱨᱮ, ᱡᱮ ᱩᱱᱤ ᱫᱚ ᱱᱤᱛ ᱦᱟᱹᱵᱤᱡ ᱵᱟᱭ ᱥᱟᱹᱵᱤᱛ ᱟᱠᱟᱱᱟ᱾ ᱩᱱᱤ ᱫᱚ ᱚᱱᱟ ᱨᱮᱭᱟᱜ ᱢᱚᱛᱞᱚᱵ ᱫᱚ ᱱᱚᱣᱟᱭ ᱢᱮᱱᱮᱫ ᱠᱟᱱᱟ ᱡᱮ ᱱᱤᱛ ᱦᱟᱹᱵᱤᱡ ᱢᱟᱹᱥᱤ ᱡᱤᱥᱩᱣᱟᱜ ᱯᱩᱨᱟᱹᱯᱩᱨᱤ ᱵᱟᱰᱟᱭ ᱛᱮᱫ ᱫᱚ ᱩᱱᱤ ᱨᱮ ᱵᱟᱹᱱᱩᱜᱼᱟ᱾ ᱟᱨ ᱩᱱᱤᱭᱟᱜ ᱫᱷᱚᱨᱚᱢ ᱦᱚᱸ ᱯᱩᱨᱟᱹᱯᱩᱨᱤ ᱩᱱᱤ ᱨᱮ ᱵᱟᱹᱱᱩᱜᱼᱟ, ᱚᱠᱟ ᱫᱚ ᱩᱱᱤ ᱫᱚ ᱛᱮᱥᱟᱨ ᱦᱟᱹᱴᱤᱧ 10 ᱠᱟᱹᱞᱤ ᱨᱮ ᱩᱱᱤᱭᱮ ᱢᱮᱱᱮᱫ ᱠᱟᱱ ᱛᱟᱦᱮᱸᱫ, ᱚᱠᱟᱴᱟᱜ ᱥᱟᱱᱟ ᱩᱱᱤᱭᱟᱜ ᱢᱮᱫ ᱛᱟᱦᱮᱸ ᱠᱟᱱ ᱛᱟᱭ᱾ ᱢᱮᱱᱠᱷᱟᱱ ᱩᱱᱤ ᱫᱚ ᱚᱱᱟ ᱧᱟᱢ ᱞᱟᱹᱜᱤᱫ, ᱚᱱᱟᱨᱮ ᱥᱮᱴᱮᱨᱚᱜ ᱞᱟᱹᱜᱤᱫ, ᱚᱠᱟ ᱞᱟᱹᱜᱤᱫ ᱮ ᱦᱚᱦᱚ ᱦᱚᱪᱚ ᱠᱟᱱᱟ, ᱚᱱᱟᱨᱮ ᱩᱱᱤ ᱫᱚ ᱠᱮᱴᱮᱡ ᱢᱮᱱᱟᱭᱟ, ᱥᱛᱷᱤᱨ ᱢᱮᱱᱟᱭᱟ᱾ ᱢᱮᱛᱟᱜ ᱢᱮ, ᱩᱱᱤ ᱫᱚ ᱥᱚᱱᱚᱛᱚᱜ ᱞᱟᱹᱜᱤᱫ, ᱥᱟᱹᱵᱤᱛᱚᱜ ᱞᱟᱹᱜᱤᱫ ᱟᱨ ᱥᱮᱬᱟ ᱦᱚᱨ ᱨᱮ ᱩᱱᱤ ᱫᱚ ᱠᱮᱴᱮᱡ ᱢᱮᱱᱟᱭᱟ, ᱛᱤᱸᱜᱩ ᱥᱛᱷᱤᱨ ᱢᱮᱱᱟᱭᱟ᱾ ᱚᱱᱮ ᱚᱱᱠᱟ ᱞᱟᱹᱜᱤᱫ ᱯᱨᱚᱵᱷᱩ ᱫᱚ ᱩᱱᱤᱭᱮ ᱦᱚᱦᱚ ᱟᱫᱮᱭᱟ᱾ ᱟᱵᱚ ᱵᱚᱱ ᱫᱤᱥᱟᱹᱭ ᱢᱟ ᱡᱟᱣᱜᱮ ᱡᱮ ᱟᱵᱚ ᱡᱚᱛᱚ ᱠᱚᱜᱮ ᱤᱥᱥᱚᱨ ᱫᱚ ᱢᱟᱹᱥᱤ ᱡᱤᱥᱩ ᱨᱮ ᱟᱵᱚ ᱫᱚ ᱥᱚᱱᱚᱛᱚᱜ ᱞᱟᱹᱜᱤᱫ, ᱥᱟᱹᱵᱤᱛᱚᱜ ᱞᱟᱹᱜᱤᱫ ᱟᱨ ᱥᱮᱬᱟᱜ ᱞᱟᱹᱜᱤᱫ, ᱢᱮᱛᱟᱜ ᱢᱮ, ᱯᱚᱨᱤᱯᱚᱠᱣᱚ ᱦᱩᱭᱩᱜ ᱞᱟᱹᱜᱤᱫ ᱵᱚᱱ ᱦᱚᱦᱚ ᱦᱚᱪᱚ ᱠᱟᱱᱟ᱾ ᱚᱱᱟᱨᱮ ᱟᱵᱚ ᱫᱚ ᱥᱛᱷᱤᱨ ᱛᱟᱦᱮᱱ ᱨᱮᱭᱟᱜ, ᱠᱮᱴᱮᱡ ᱛᱟᱦᱮᱱ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱵᱚᱣᱟᱜ ᱡᱤᱭᱚᱱ ᱨᱮ ᱟᱭᱢᱟ ᱞᱮᱠᱟᱱ ᱚᱠᱩᱞᱟᱜ ᱟᱱᱟᱜ ᱠᱚ ᱢᱮᱱᱟᱜᱼᱟ, ᱱᱮᱛᱤᱠ ᱨᱩᱯ ᱛᱮ ᱟᱨ ᱟᱛᱢᱤᱠ ᱨᱩᱯ ᱨᱮᱦᱚᱸ ᱟᱵᱚ ᱫᱚ ᱚᱱᱟ ᱠᱚ ᱥᱟᱺᱜᱤᱧ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱯᱩᱨᱟᱹᱣ ᱛᱮ ᱟᱨ ᱥᱟᱹᱵᱤᱛ ᱛᱮ ᱥᱮᱫ ᱦᱩᱭᱩᱜ ᱞᱟᱹᱜᱤᱫ ᱟᱵᱚ ᱫᱚ ᱞᱟᱦᱟ ᱪᱟᱞᱟᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱮᱸᱰᱮᱠᱷᱟᱱ ᱵᱚᱱ ᱧᱮᱞᱟ ᱪᱤᱠᱟ ᱞᱮᱠᱟᱛᱮ ᱢᱤᱫᱴᱮᱱ ᱦᱚᱲ ᱫᱚ ᱚᱱᱟ ᱥᱟᱹᱵᱤᱛ ᱛᱮᱫ ᱫᱚᱭ ᱧᱟᱢ ᱫᱟᱲᱮ ᱠᱮᱭᱟ᱾ कैसे एक व्यक्ति सिद्धता की ओर बढ़ सकता है? ᱟᱫᱚ ᱯᱟᱹᱦᱤᱞᱟᱜ ᱠᱟᱛᱷᱟ ᱫᱚ 12 ᱠᱟᱹᱞᱤ, ᱢᱮᱛᱟᱜ ᱢᱮ ᱯᱷᱤᱞᱤᱯᱤ ᱠᱚ ᱛᱮᱥᱟᱨ ᱦᱟᱹᱴᱤᱧ 12 ᱠᱟᱹᱞᱤ ᱟᱨ 13 ᱠᱟᱹᱞᱤ ᱨᱮᱭᱟᱜ ᱟᱫᱷᱟ, ᱚᱱᱟ ᱨᱮᱵᱚᱱ ᱧᱮᱞ ᱫᱟᱲᱮᱭᱟᱜᱼᱟ᱾ ᱟᱫᱚ ᱚᱱᱟ ᱫᱚ ᱦᱤᱱᱫᱤ ᱛᱮ ᱥᱚᱵᱫᱚᱧ ᱫᱚᱦᱚ ᱠᱟᱜ ᱛᱟᱵᱚᱱᱟ, ᱚᱱᱟ ᱫᱚ ᱠᱟᱱᱟ असंतुष्टि का होना᱾ ᱢᱮᱛᱟᱜ ᱢᱮ ᱡᱤᱣᱤ ᱥᱮᱫ ᱛᱮ ᱟᱵᱚ ᱫᱚ ᱚᱥᱚᱱᱛᱩᱥᱴ ᱦᱩᱭᱩᱜ ᱜᱮ ᱡᱟᱹᱨᱩᱲ ᱜᱮ ᱛᱟᱵᱚᱱᱟ, ᱡᱩᱫᱤ ᱟᱵᱚ ᱫᱚ ᱚᱱᱟ ᱥᱟᱹᱵᱤᱛᱚᱜ ᱵᱚ ᱥᱟᱱᱟᱭᱮᱫ ᱵᱚᱱ ᱠᱟᱱᱟ᱾ ᱢᱮᱛᱟᱜ ᱢᱮ, ᱵᱟᱝ ᱫᱷᱤᱨ ᱯᱩᱨᱚᱜ ᱦᱩᱭᱩᱜ ᱡᱟᱹᱨᱩᱲ ᱠᱟᱱ ᱛᱟᱵᱚᱱᱟ᱾ ᱚᱠᱟ ᱦᱤᱞᱳᱜ ᱵᱚᱱ ᱫᱷᱤᱨ ᱯᱩᱨ ᱞᱮᱱᱠᱷᱟᱱ ᱡᱤᱣᱤ ᱥᱮᱫ ᱞᱮᱠᱟᱛᱮ, ᱛᱚᱵᱮ ᱥᱟᱹᱵᱤᱛᱚᱜ ᱥᱮᱫ ᱫᱚ ᱵᱟᱵᱚᱱ ᱞᱟᱦᱟ ᱫᱟᱲᱮᱭᱟᱜᱼᱟ᱾ ᱯᱚᱞ ᱫᱚ ᱪᱮᱫ ᱢᱮᱱᱮᱫ ᱠᱟᱱᱟ? ᱢᱮᱱᱫᱟᱭ, "ᱱᱤᱛ ᱜᱤᱧ ᱧᱟᱢ ᱟᱠᱟᱣᱱᱟ, ᱥᱮ ᱱᱤᱛ ᱤᱧ ᱥᱟᱹᱵᱤᱛ ᱩᱛᱟᱹᱨ ᱟᱠᱟᱱᱟ, ᱚᱱᱟ ᱫᱚ ᱵᱟᱹᱧ ᱢᱮᱱ, ᱵᱟᱝ, ᱢᱮᱱᱠᱷᱟᱱ ᱤᱧ ᱠᱷᱩᱫᱟᱹᱣ ᱠᱟᱱᱟ, ᱡᱮᱢᱚᱱ ᱚᱱᱟᱧ ᱥᱟᱵ ᱛᱤᱭᱳᱜ, ᱚᱠᱟ ᱧᱩᱛᱩᱢ ᱛᱮ ᱤᱧ ᱦᱚᱸ ᱢᱟᱹᱥᱤ ᱡᱤᱥᱩ ᱦᱚᱛᱮ ᱛᱮᱧ ᱠᱷᱩᱫᱟᱹᱣ ᱥᱟᱵ ᱚᱪᱚᱭᱮᱱ᱾ ᱮ ᱵᱚᱭᱦᱟ ᱠᱚ, ᱵᱟᱹᱧ ᱢᱮᱱᱟ ᱤᱧ ᱛᱮᱫ ᱫᱚ ᱚᱱᱟᱧ ᱠᱷᱩᱫᱟᱹᱣ ᱥᱟᱵ ᱟᱠᱟᱫᱟ ᱢᱮᱱᱛᱮ᱾" ᱦᱮᱸ? ᱟᱯᱚᱥᱛᱚᱞ ᱚᱱᱟᱭ ᱢᱮᱱᱮᱫ ᱠᱟᱱᱟ ᱵᱚᱞᱮ, "ᱤᱧ ᱫᱚ ᱱᱤᱛ ᱦᱚᱸ ᱵᱟᱹᱧ ᱧᱟᱢ ᱠᱟᱫᱟ᱾" ᱢᱮᱛᱟᱜ ᱢᱮ, ᱩᱱᱤ ᱴᱷᱮᱱ ᱫᱚ ᱚᱥᱚᱱᱛᱩᱥᱴᱤ ᱢᱮᱱᱟᱜᱼᱟ, ᱵᱟᱭ ᱫᱷᱤᱨ ᱯᱩᱨᱟ᱾ ᱚᱠᱟ ᱩᱱᱤᱭᱟᱜ ᱟᱛᱢᱤᱠ ᱫᱟᱥᱟ ᱢᱮᱱᱟᱜ ᱛᱟᱭ, ᱡᱤᱣᱤ ᱛᱮᱭᱟᱜ ᱫᱟᱥᱟ ᱢᱮᱱᱟᱜ ᱛᱟᱭ, ᱚᱱᱟᱨᱮ ᱵᱟᱭ ᱫᱷᱤᱨ ᱯᱩᱨᱟ᱾ ᱵᱤᱪᱠᱚᱢ ᱚᱱᱟ ᱧᱟᱢ ᱞᱟᱹᱜᱤᱫ ᱩᱱᱤ ᱫᱚ ᱨᱮᱸᱜᱮᱡ ᱟᱨ ᱛᱮᱛᱟᱝ ᱢᱮᱱᱟᱜ ᱛᱟᱭᱟ᱾ ᱡᱩᱫᱤ ᱥᱚᱥᱛᱚᱨ ᱵᱚᱱ ᱯᱟᱲᱦᱟᱣ ᱞᱮᱠᱷᱟᱱ, ᱟᱵᱚ ᱫᱚ ᱱᱚᱣᱟ ᱵᱚᱱ ᱧᱟᱢᱮᱫ ᱠᱟᱱᱟ ᱡᱮ ᱫᱷᱟᱹᱨᱛᱤ ᱨᱮᱭᱟᱜ ᱡᱤᱱᱤᱥ ᱠᱚ ᱞᱟᱹᱜᱤᱫ ᱛᱮᱫᱚ ᱫᱷᱤᱨ ᱯᱷᱩᱨ ᱦᱩᱭᱩᱜ ᱡᱟᱹᱨᱩᱲ ᱜᱮᱛᱟ ᱵᱚᱱᱟ᱾ ᱢᱮᱛᱟᱜ ᱢᱮ, ᱥᱚᱱᱛᱩᱥᱴᱚᱜ ᱡᱟᱹᱨᱩᱲ ᱜᱮᱛᱟ ᱵᱚᱱᱟ᱾ ᱥᱚᱱᱛᱩᱥᱴᱤ ᱟᱵᱚᱨᱮ ᱧᱟᱢᱚᱜᱚᱜ ᱡᱟᱹᱨᱩᱲ ᱠᱟᱱᱟ᱾ ᱡᱮᱞᱮᱠᱟ ᱯᱟᱹᱦᱤᱞ ᱛᱤᱢᱚᱛᱷᱤ ᱟᱨ ᱚᱱᱟ ᱨᱮᱭᱟᱜ 6 ᱦᱟᱹᱴᱤᱧ ᱟᱨ 6 ᱠᱟᱹᱞᱤ ᱠᱷᱚᱱ 8 ᱠᱟᱹᱞᱤ ᱵᱚᱱ ᱯᱟᱲᱦᱟᱣ ᱠᱷᱟᱱᱮ ᱢᱮᱱᱫᱟ, "ᱢᱮᱱᱠᱷᱟᱱ ᱟᱯᱱᱟᱨᱟᱜ ᱛᱮ ᱫᱷᱤᱨ ᱯᱩᱨᱩᱜ ᱛᱩᱞᱩᱡ ᱤᱥᱚᱨ ᱵᱷᱚᱠᱛᱤ ᱫᱚ ᱢᱟᱨᱟᱝ ᱞᱟᱵᱷ ᱡᱚᱝ ᱨᱮᱭᱟᱜ ᱠᱟᱱ ᱜᱮᱭᱟ᱾ ᱮᱱᱛᱮ ᱫᱷᱟᱹᱨᱛᱤ ᱛᱮ ᱫᱚ ᱪᱮᱫ ᱦᱚᱸ ᱵᱟᱵᱩ ᱟᱹᱜᱩ ᱫᱟᱨᱟ ᱟᱠᱟᱫᱟ ᱟᱨ ᱪᱮᱫ ᱦᱚᱸ ᱵᱟᱪᱚᱵᱩ ᱤᱫᱤ ᱛᱚᱨᱟ ᱫᱟᱲᱮᱭᱟᱜ᱾ ᱢᱮᱱᱠᱷᱟᱱ ᱡᱚᱢᱟᱜ ᱟᱨ ᱚᱭᱩᱱ ᱵᱟᱸᱫᱮᱱᱟᱜ ᱛᱟᱦᱮᱱ ᱛᱟᱵᱚᱱ ᱠᱷᱟᱱ, ᱤᱱᱟᱹ ᱠᱚᱛᱮ ᱜᱮ ᱫᱷᱤᱨ ᱯᱩᱨ ᱵᱚ ᱛᱟᱦᱮᱱ ᱢᱟ᱾" ᱟᱯᱚᱥᱛᱚᱞ ᱯᱚᱞ ᱱᱚᱰᱮ ᱢᱮᱱᱫᱟ, ᱡᱩᱫᱤ ᱡᱚᱢᱟᱜ ᱢᱮᱱᱟᱜ ᱛᱟᱵᱚᱱᱟ, ᱚᱭᱩᱱ ᱵᱟᱸᱫᱮᱱᱟᱜ ᱠᱚ ᱢᱮᱱᱟᱜ ᱛᱟᱵᱚᱱᱟ, ᱟᱵᱚ ᱫᱚ ᱫᱷᱤᱨ ᱯᱷᱩᱨ ᱡᱤᱵᱚᱱ ᱠᱷᱮᱢᱟᱣ ᱡᱟᱹᱨᱩᱲ ᱠᱟᱱ ᱛᱟᱵᱚᱱᱟ᱾ ᱱᱚᱣᱟ ᱫᱚ ᱫᱷᱟᱹᱨᱛᱤ ᱥᱮᱭᱟᱜ ᱡᱤᱱᱤᱥ ᱵᱟᱵᱚᱛ ᱛᱮ᱾ ᱢᱮᱱᱠᱷᱟᱱ ᱡᱤᱣᱤ ᱥᱮᱫ ᱛᱮ ᱞᱟᱹᱭᱟᱜ ᱛᱮᱫᱚ ᱢᱮᱱᱮᱫ ᱠᱟᱱᱟ ᱡᱮ ᱟᱵᱚ ᱫᱚ ᱚᱥᱚᱱᱛᱩᱥᱴᱚᱜ ᱡᱟᱹᱨᱩᱲ ᱠᱟᱱ ᱛᱟᱵᱚᱱᱟ, ᱵᱟᱝ ᱫᱷᱤᱨ ᱯᱷᱤᱨᱩᱜ ᱡᱟᱹᱨᱩᱲ ᱠᱟᱱ ᱛᱟᱵᱚᱱᱟ, ᱵᱤᱪᱠᱚᱢ ᱨᱮᱸᱜᱮᱡᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱡᱩᱫᱤ ᱟᱵᱚ ᱫᱚ ᱢᱚᱱᱮ ᱨᱮᱵᱚᱱ ᱦᱩᱫᱤᱥᱟ, ᱵᱟᱧᱪᱟᱣ ᱢᱟᱧ ᱧᱟᱢ ᱠᱮᱫ, ᱡᱤᱥᱩ ᱢᱟᱹᱥᱤ ᱢᱟᱧ ᱟᱸᱜᱚᱪ ᱠᱮᱫᱮ, ᱱᱤᱛ ᱫᱚ ᱪᱮᱫ ᱨᱮᱭᱟᱜ ᱡᱟᱹᱨᱩᱲ ᱢᱮᱱᱟᱜ ᱛᱤᱧᱟᱹ? ᱡᱤᱥᱩ ᱢᱟᱹᱥᱤ ᱢᱟ ᱡᱚᱛᱚ ᱞᱮᱠᱟᱱ ᱵᱷᱚᱨᱮ ᱮᱢ ᱠᱟᱣᱫᱤᱧ, ᱤᱯᱷᱤᱥᱤ 1 ᱨᱮᱭᱟᱜ 3 ᱞᱮᱠᱟᱛᱮ, ᱡᱮᱞᱮᱠᱟ ᱩᱱᱤ ᱫᱚᱭ ᱵᱟᱪᱷᱟᱣ ᱠᱟᱫᱤᱧᱟ, ᱩᱱᱤ ᱫᱚᱭ ᱜᱤᱫᱽᱨᱟᱹᱭ ᱦᱩᱭ ᱦᱚᱪᱚ ᱠᱟᱫᱤᱧᱟ, ᱟᱨ ᱠᱟᱹᱭ ᱠᱚ ᱦᱚᱸᱭ ᱮᱢ ᱠᱟᱣᱫᱤᱧᱟ, ᱪᱮᱫ ᱨᱮᱭᱟᱜ ᱡᱟᱹᱨᱩᱲ ᱢᱮᱱᱟᱜ ᱛᱤᱧᱟᱹ? ᱫᱩᱲᱤ ᱠᱚ, ᱡᱩᱫᱤ ᱚᱱᱠᱟ ᱵᱚᱱ ᱦᱩᱫᱤᱥ ᱠᱷᱟᱱ, ᱟᱵᱚ ᱫᱚ ᱥᱟᱹᱵᱤᱛ ᱛᱮᱫ ᱦᱟᱹᱵᱤᱡ ᱫᱚ ᱵᱟᱵᱚᱱ ᱥᱮᱴᱮᱨᱚᱜᱼᱟ᱾ ᱯᱚᱞᱮ ᱢᱮᱱᱮᱫ ᱠᱟᱱᱟ ᱡᱮ ᱟᱡ ᱫᱚ ᱱᱤᱛ ᱦᱟᱹᱵᱤᱡ ᱵᱟᱭ ᱥᱟᱹᱵᱤᱛ ᱟᱠᱟᱱᱟ ᱢᱮᱱᱛᱮ᱾ ᱩᱱᱤ ᱫᱚ ᱚᱱᱟ ᱥᱟᱹᱵᱤᱛ ᱛᱮᱫ ᱧᱟᱢ ᱞᱟᱹᱜᱤᱫ ᱮ ᱫᱟᱹᱲ ᱤᱫᱤᱭᱮᱫ ᱠᱟᱱᱟ᱾ ᱠᱟᱹᱭ ᱟᱹᱰᱤ ᱫᱷᱟᱣ ᱟᱵᱚ ᱫᱚ ᱡᱤᱣᱤ ᱥᱮᱫ ᱞᱮᱠᱟᱛᱮ ᱟᱹᱰᱤ ᱫᱷᱤᱨ ᱯᱷᱩᱨ ᱵᱚᱱ ᱟᱹᱭᱠᱟᱹᱣᱟ᱾ ᱚᱱᱟᱛᱮ ᱵᱟᱝ ᱫᱚ ᱠᱚᱭᱡᱚᱝ ᱡᱤᱭᱚᱱ ᱨᱮᱵᱚᱱ ᱞᱟᱦᱟᱜᱼᱟ, ᱵᱟᱝ ᱫᱚ ᱵᱟᱭᱵᱮᱞ ᱯᱟᱲᱦᱟᱣ ᱨᱮᱭᱟᱜ ᱨᱮᱸᱜᱮᱡ ᱛᱮᱛᱟᱝ ᱛᱟᱦᱮᱱ ᱛᱟᱵᱚᱱᱟ, ᱵᱟᱝ ᱫᱚ ᱜᱤᱨᱡᱟᱹ ᱪᱟᱞᱟᱜ ᱠᱚ ᱢᱚᱱᱮᱭᱟᱵᱚᱱᱟ᱾ ᱪᱮᱫᱟᱜ ᱡᱮ ᱟᱵᱚ ᱢᱟ ᱫᱷᱤᱨ ᱯᱷᱩᱨ ᱜᱮᱵᱚᱱ ᱵᱩᱡᱷᱟᱹᱣ᱾ ᱛᱮᱦᱮᱧ ᱟᱵᱚ ᱫᱚ ᱟᱵᱚᱣᱟᱜ ᱡᱤᱭᱚᱱ ᱴᱟᱹᱢᱰᱟᱹᱣ ᱟᱹᱭᱠᱟᱹᱣ ᱨᱮᱭᱟᱜ ᱡᱟᱹᱨᱩᱲ ᱢᱮᱱᱟᱜ ᱛᱟᱵᱚᱱᱟ, ᱟᱯᱱᱟᱨ ᱛᱮ ᱠᱩᱞᱤ ᱨᱮᱭᱟᱜ ᱡᱟᱹᱨᱩᱲ ᱢᱮᱱᱟᱜ ᱛᱟᱵᱚᱱᱟ, ᱪᱮᱫ ᱤᱧ ᱫᱚ ᱡᱤᱣᱤ ᱥᱮᱫ ᱞᱮᱠᱟᱛᱮᱧ ᱦᱟᱨᱟᱜ ᱠᱟᱱᱟ? ᱤᱧ ᱞᱟᱦᱟᱜ ᱠᱟᱱ ᱜᱮᱭᱟ ᱥᱮ ᱵᱟᱝ? ᱵᱟᱭᱵᱮᱞ ᱨᱮ ᱪᱮᱛᱟᱣᱱᱤ ᱠᱟᱛᱷᱟ ᱠᱚᱦᱚᱸ ᱵᱚᱱ ᱧᱟᱢᱮᱫ ᱠᱟᱱᱟ, ᱪᱮᱦᱟᱣᱱᱟ ᱠᱟᱛᱷᱟ ᱠᱚᱵᱚᱱ ᱧᱟᱢᱮᱫ ᱠᱟᱱᱟ᱾ ᱟᱨ ᱚᱱᱟᱛᱮ ᱟᱵᱚ ᱫᱚ ᱪᱮᱫ ᱨᱮᱭᱟᱜ ᱡᱟᱹᱨᱩᱲ ᱢᱮᱱᱟᱜ ᱛᱟᱵᱚᱱᱟ᱾ ᱯᱨᱚᱵᱷᱩ ᱡᱤᱥᱩ ᱢᱟᱹᱥᱤ ᱫᱚ ᱵᱟᱨᱭᱟ ᱢᱟᱱᱰᱤ ᱵᱚᱱ ᱧᱮᱞᱟ᱾ ᱡᱚᱱ ᱥᱚᱫᱚᱨ ᱯᱩᱛᱷᱤ ᱠᱷᱚᱱ ᱛᱮᱥᱟᱨ ᱦᱟᱹᱴᱤᱧ ᱨᱮ, ᱯᱟᱹᱦᱤᱞ ᱠᱟᱹᱞᱤ ᱟᱨ ᱠᱷᱚᱱ ᱛᱮᱥᱟᱨ ᱠᱟᱹᱞᱤ ᱨᱮ ᱥᱟᱨᱫᱤᱥ ᱢᱟᱱᱰᱤᱨ ᱵᱟᱵᱚᱫ ᱛᱮ ᱟᱵᱚ ᱫᱚ ᱪᱮᱛᱟᱣᱱᱤ ᱠᱟᱛᱷᱟ ᱮᱢᱚᱜ ᱵᱚᱱ ᱧᱮᱞᱮ ᱠᱟᱱᱟ ᱯᱨᱚᱵᱷᱩ ᱡᱤᱥᱩ ᱢᱟᱹᱥᱤ᱾ ᱚᱸᱰᱮ ᱫᱚ ᱚᱞ ᱠᱟᱱᱟ, ᱥᱟᱨᱫᱤᱥ ᱱᱟᱜᱽᱨᱟᱦᱟ ᱨᱮᱭᱟᱜ ᱢᱟᱱᱰᱤᱨ ᱨᱮᱱ ᱜᱚᱰᱮᱛ, ᱢᱮᱛᱟᱜ ᱢᱮ ᱫᱩᱛ ᱴᱷᱮᱱ ᱱᱚᱣᱟ ᱠᱟᱛᱷᱟ ᱚᱞ ᱢᱮ᱾ ᱤᱥᱥᱚᱨ ᱨᱮᱱ ᱮᱭᱟᱭ ᱜᱚᱴᱮᱱ ᱡᱤᱣ ᱟᱨ ᱮᱭᱟᱭ ᱜᱚᱴᱮᱡ ᱤᱯᱤᱞ ᱠᱚ ᱚᱠᱚᱭᱮ ᱥᱟᱵ ᱟᱠᱟᱫ ᱠᱚ, ᱩᱱᱤ ᱫᱚ ᱱᱚᱣᱟ ᱠᱟᱛᱷᱟᱭ ᱢᱮᱱ ᱮᱫᱟ, ᱤᱧ ᱫᱚ ᱟᱢᱟᱜ ᱠᱟᱹᱢᱤ ᱨᱮᱭᱟᱜ ᱠᱟᱛᱷᱟᱧ ᱵᱟᱰᱟᱭ ᱜᱮᱭᱟ, ᱟᱨ ᱡᱤᱣᱮᱫ ᱢᱮᱱᱟᱢ ᱛᱮ ᱟᱢ ᱫᱚ ᱟᱹᱰᱤ ᱧᱩᱛᱩᱢ ᱢᱮᱱᱟᱜ ᱛᱟᱢᱟ, ᱢᱮᱱᱠᱷᱟᱱ ᱟᱢ ᱫᱚᱢ ᱜᱚᱡ ᱜᱮᱭᱟ᱾ ᱟᱢ ᱫᱚ ᱡᱟᱜᱽᱣᱟᱨ ᱛᱟᱦᱮᱱ ᱢᱮ, ᱟᱨ ᱥᱟᱨᱮᱡ ᱟᱜ ᱠᱚ ᱚᱠᱟ ᱜᱚᱡ ᱟᱜ ᱠᱚ ᱞᱮᱠᱟ ᱢᱮᱱᱟᱜ, ᱚᱱᱟ ᱫᱚ ᱫᱟᱲᱮᱭᱟᱱᱟᱜ ᱦᱩᱭ ᱚᱪᱚᱭ ᱢᱮ᱾ ᱮᱱᱛᱮ ᱤᱧ ᱨᱮᱱ ᱤᱥᱥᱚᱨ ᱥᱟᱢᱟᱝ ᱨᱮ ᱟᱢᱟᱜ ᱡᱟᱦᱟᱱ ᱠᱟᱹᱢᱤ ᱜᱮ ᱢᱩᱪᱟᱹᱫᱚᱜ ᱫᱚ ᱵᱟᱹᱧ ᱧᱮᱞ ᱟᱠᱟᱫᱟ᱾ ᱚᱱᱟᱛᱮ ᱚᱠᱟᱢ ᱧᱟᱢ ᱟᱠᱟᱫ, ᱟᱨᱮᱢ ᱟᱸᱡᱚᱢ ᱟᱠᱟᱫ, ᱚᱱᱟ ᱫᱤᱥᱟᱹᱭ ᱢᱮ ᱟᱨ ᱢᱟᱱᱟᱣ ᱢᱮ, ᱟᱨ ᱚᱱᱟ ᱠᱷᱚᱱ ᱢᱚᱱ ᱟᱹᱪᱩᱨ ᱛᱟᱢ, ᱟᱨ ᱡᱟᱜᱣᱟᱨ ᱵᱟᱢ ᱛᱟᱦᱮᱱ ᱠᱷᱟᱱ ᱤᱧ ᱫᱚ ᱠᱩᱢᱵᱽᱲᱩ ᱞᱮᱠᱟᱧ ᱦᱤᱡᱩᱜᱼᱟ, ᱟᱨ ᱛᱤᱱ ᱨᱮᱧ ᱦᱤᱡᱩᱜᱼᱟ, ᱚᱱᱟ ᱫᱚ ᱵᱟᱰᱟᱭ ᱜᱮ ᱵᱟᱢ ᱵᱟᱰᱟᱭ ᱫᱟᱲᱮᱭᱟᱜᱼᱟ᱾ ᱛᱚᱵᱮ ᱱᱚᱰᱮ ᱱᱚᱣᱟ ᱵᱚᱱ ᱧᱮᱞᱮᱫ ᱠᱟᱱᱟ, ᱥᱟᱨᱫᱤᱥ ᱢᱟᱹᱱᱰᱤ ᱨᱮᱫᱚ ᱟᱡ ᱫᱚ ᱟᱹᱰᱤ ᱫᱷᱤᱨ ᱯᱩᱨᱮ ᱵᱩᱡᱷᱟᱹᱜ ᱠᱟᱱ ᱛᱟᱦᱮᱸᱜᱼᱟ, ᱢᱮᱱᱠᱷᱟᱱ ᱯᱨᱚᱵᱷᱩ ᱫᱚ ᱩᱱᱤᱭᱟᱜ ᱚᱵᱚᱥᱛᱷᱟᱭ ᱵᱟᱰᱟᱭ ᱟᱠᱟᱫ ᱟᱨ ᱚᱱᱟᱛᱮ ᱪᱮᱛᱟᱣ ᱟᱫᱮ ᱠᱟᱱᱟ ᱡᱮ ᱡᱟᱜᱣᱟᱨᱚᱜ ᱢᱮ ᱢᱮᱱᱛᱮ᱾ ᱚᱱᱠᱟᱜᱮ ᱞᱟᱣᱫᱤᱠᱤᱭᱟ ᱢᱟᱹᱱᱰᱤ ᱵᱟᱵᱚᱫ ᱛᱮᱦᱚᱸ ᱯᱨᱚᱵᱷᱩ ᱫᱚᱭ ᱢᱮᱱᱮᱫ ᱠᱟᱱᱟ, ᱡᱩᱫᱤ ᱡᱚᱦᱚᱱ ᱥᱚᱫᱚᱨ ᱯᱩᱛᱷᱤ ᱛᱮᱥᱟᱨᱟᱜ ᱦᱟᱹᱴᱤᱧ 15ᱟᱜ ᱠᱟᱹᱞᱤ ᱟᱨ ᱠᱷᱚᱱ 17 ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱮᱞᱮᱫ ᱠᱟᱱᱟ ᱡᱮ ᱞᱟᱣᱫᱤᱠᱤᱭᱟ ᱢᱟᱹᱱᱰᱤ ᱨᱮᱫᱚ ᱟᱡᱛᱮ ᱟᱹᱰᱤ ᱠᱤᱥᱟᱹᱬᱮ ᱵᱩᱡᱷᱟᱹᱜ ᱠᱟᱱ ᱛᱟᱦᱮᱸᱫ ᱟᱨ ᱚᱱᱟᱨᱮ ᱩᱱᱤᱭᱟᱜ ᱫᱚ ᱫᱷᱚᱢᱚᱠ ᱛᱟᱦᱮᱸ ᱠᱟᱱ ᱛᱟᱭᱟ᱾ ᱢᱮᱱᱠᱷᱟᱱ ᱯᱨᱚᱵᱷᱩ ᱫᱚ ᱪᱮᱫ ᱮ ᱢᱮᱱᱮᱫ ᱠᱟᱱᱟ? ᱚᱸᱰᱮ ᱵᱚᱱ ᱯᱟᱲᱦᱟᱣ ᱞᱮᱠᱷᱟᱱ ᱢᱮᱱᱫᱟ, ᱟᱢ ᱫᱚ ᱨᱮᱭᱟᱲ ᱦᱚᱸ ᱵᱟᱢ ᱨᱮᱭᱟᱲᱟ ᱟᱨ ᱞᱚᱞᱚ ᱦᱚᱸ ᱵᱟᱢ ᱞᱚᱞᱚᱣᱟ᱾ ᱟᱢ ᱫᱚ ᱨᱮᱭᱟᱲ ᱥᱮ ᱞᱚᱞᱚᱢ ᱦᱩᱭ ᱞᱮᱱᱠᱷᱟᱱ ᱦᱩᱱᱟᱹᱝ ᱵᱩᱜᱤ ᱦᱩᱭᱩᱜᱼᱟ᱾ ᱢᱮᱱᱠᱷᱟᱱ ᱟᱢ ᱫᱚ ᱨᱮᱭᱟᱲ ᱦᱚᱸ ᱵᱟᱢ ᱨᱮᱭᱟᱲᱟ ᱟᱨ ᱞᱚᱞᱚ ᱦᱚᱸ ᱵᱟᱢ ᱞᱚᱞᱚᱣᱟ᱾ ᱚᱱᱟᱛᱮ ᱤᱧ ᱫᱚ ᱢᱚᱪᱟ ᱠᱷᱚᱱᱤᱧ ᱛᱷᱩᱭᱮᱫ ᱠᱟᱱ ᱞᱮᱠᱟᱧ ᱯᱷᱩᱨ ᱜᱤᱰᱤ ᱠᱟᱢᱟ᱾ ᱟᱢ ᱫᱚᱢ ᱢᱮᱱᱮᱫᱟ, ᱠᱤᱥᱟᱹᱬ ᱜᱤᱭᱟᱹᱧ ᱟᱨ ᱢᱟᱨᱟᱝ ᱦᱚᱲᱤᱧ ᱦᱩᱭ ᱟᱠᱟᱱᱟ, ᱚᱱᱟᱛᱮ ᱤᱧᱟᱹᱜ ᱫᱚ ᱪᱮᱫ ᱨᱮᱭᱟᱜ ᱨᱮᱸᱜᱮᱡ ᱦᱚᱸ ᱵᱟᱹᱱᱩᱜ ᱛᱤᱧᱟᱹ᱾ ᱵᱩᱜᱤ ᱜᱮᱭᱟ, ᱢᱮᱱᱠᱷᱟᱱ ᱵᱟᱢ ᱵᱟᱰᱟᱭᱟ ᱡᱮ ᱟᱢ ᱫᱚᱢ ᱨᱮᱸᱜᱮᱡ ᱜᱮᱭᱟ ᱟᱨ ᱨᱮᱸᱜᱮᱡ ᱜᱮᱭᱟ, ᱠᱟᱬᱟ ᱜᱮᱭᱟ, ᱟᱨᱮᱢ ᱞᱟᱸᱜᱟᱴ ᱜᱮᱭᱟ ᱢᱮᱱᱛᱮ᱾ ᱛᱚᱵᱮ ᱞᱟᱣᱫᱤᱠᱤᱭᱟ ᱢᱟᱹᱱᱰᱤ ᱨᱮᱱ ᱫᱚ, ᱟᱡ ᱞᱟᱣᱫᱤᱠᱤᱭᱟ ᱢᱟᱹᱱᱰᱤ ᱨᱮᱫᱚ ᱟᱡ ᱛᱮ ᱱᱚᱣᱟᱭ ᱦᱩᱫᱤᱥᱚᱜ ᱠᱟᱱ ᱛᱟᱦᱮᱸᱜᱼᱟ, ᱠᱤᱥᱟᱹᱬ ᱜᱮᱭᱟᱭ ᱟᱨ ᱢᱟᱨᱟᱝ ᱦᱚᱲᱮ ᱦᱩᱭ ᱠᱟᱱᱟ ᱢᱮᱱᱛᱮ᱾ ᱢᱮᱱᱠᱷᱟᱱ ᱯᱨᱚᱵᱷᱩ ᱫᱚᱭ ᱢᱮᱛᱟᱭ ᱠᱟᱱᱟ ᱡᱮ ᱟᱢ ᱫᱚ ᱵᱟᱢ ᱵᱟᱰᱟᱭᱟ, ᱟᱢ ᱫᱚᱢ ᱨᱮᱸᱜᱮᱡ ᱜᱮᱭᱟ, ᱠᱟᱬᱟ ᱜᱮᱭᱟ ᱟᱨᱮᱢ ᱞᱟᱸᱜᱟᱴ ᱜᱮᱭᱟ ᱢᱮᱱᱛᱮ᱾ ᱫᱩᱲᱮ ᱠᱚ, ᱟᱵᱚᱣᱟᱜ ᱫᱚᱥᱟ ᱦᱚᱸ ᱟᱹᱰᱤ ᱫᱷᱟᱣ ᱱᱚᱝᱠᱟ ᱜᱮ ᱛᱟᱦᱮᱱᱟ᱾ ᱟᱵᱚ ᱫᱚ ᱟᱵᱚᱣᱟᱜ ᱟᱛᱢᱤᱠ ᱫᱚᱥᱟ, ᱡᱤᱣᱤ ᱛᱮᱭᱟᱜ ᱫᱚᱥᱟ ᱠᱚ ᱵᱟᱵᱚᱱ ᱩᱨᱩᱢᱟ᱾ ᱟᱵᱚᱣᱟᱜ ᱱᱚᱡᱚᱨ ᱨᱮ ᱯᱟᱥᱮᱡ ᱟᱵᱚ ᱫᱚ ᱫᱷᱚᱨᱚᱢ ᱵᱚᱱ ᱦᱩᱫᱤᱥᱚᱜᱼᱟ, ᱢᱮᱱᱠᱷᱟᱱ ᱯᱨᱚᱵᱷᱩᱣᱟᱜ ᱱᱚᱡᱚᱨ ᱨᱮ ᱯᱟᱥᱮᱡ ᱪᱤᱞᱤ ᱦᱚᱸᱵᱚᱱ ᱵᱟᱝ ᱠᱟᱱᱟ᱾ ᱚᱱᱟ ᱤᱭᱟᱹ ᱛᱮᱜᱮ ᱟᱵᱚ ᱫᱚ ᱟᱵᱚᱣᱟᱜ ᱫᱚᱥᱟ ᱧᱮᱞ ᱨᱮᱭᱟᱜ ᱡᱟᱹᱨᱩᱲ ᱢᱮᱱᱟᱜ ᱛᱟᱵᱚᱱᱟ᱾ ᱴᱷᱤᱠ ᱱᱚᱣᱟ ᱨᱮᱭᱟᱜ ᱩᱞᱴᱟᱹ ᱟᱵᱚ ᱫᱚ ᱥᱟᱨᱫᱤᱥ ᱢᱟᱹᱱᱰᱤᱨ ᱵᱟᱵᱚᱫ ᱛᱮᱵᱚᱱ ᱯᱟᱲᱦᱟᱣᱟ, ᱥᱚᱨᱤ, ᱥᱯᱩᱨᱱᱟ ᱢᱟᱹᱱᱰᱤᱨ ᱵᱟᱵᱚᱫ ᱛᱮᱵᱚᱱ ᱯᱟᱲᱦᱟᱣ ᱞᱮᱠᱷᱟᱱ ᱯᱨᱚᱵᱷᱩ ᱫᱚ ᱩᱱᱠᱩ ᱪᱮᱫ ᱮ ᱢᱮᱛᱟ ᱠᱚ ᱠᱟᱱᱟ? ᱡᱩᱫᱤ ᱟᱵᱚ ᱫᱚ ᱡᱚᱦᱚᱱ ᱥᱚᱫᱚᱨ ᱯᱩᱛᱷᱤ ᱫᱚᱥᱟᱨ ᱦᱟᱹᱴᱤᱧ 9 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱟᱢᱟᱜ ᱠᱚᱥᱴᱚ ᱟᱨ ᱨᱮᱸᱜᱮᱡ ᱨᱮᱭᱟᱜ ᱠᱟᱛᱷᱟᱧ ᱵᱟᱰᱟᱭ ᱜᱮᱭᱟ, ᱢᱮᱱᱠᱷᱟᱱ ᱮᱱᱦᱚᱸ ᱟᱢ ᱫᱚᱢ ᱠᱤᱥᱟᱹᱬ ᱜᱮᱭᱟ᱾ ᱟᱯᱱᱟᱨ ᱛᱮ ᱡᱤᱦᱩᱫᱤ ᱠᱚ ᱧᱩᱢᱩᱜᱚᱜ ᱠᱟᱱ, ᱢᱮᱱᱠᱷᱟᱱ ᱡᱤᱦᱩᱫᱤ ᱠᱚ ᱵᱟᱝ ᱠᱟᱱ, ᱵᱤᱪᱠᱚᱢ ᱥᱚᱭᱛᱟᱱᱟᱜ ᱫᱚᱞ ᱨᱮᱱ ᱠᱟᱱ ᱠᱚ, ᱩᱱᱠᱩ ᱫᱚ ᱟᱢ ᱩᱯᱚᱨ ᱛᱮ ᱚᱠᱟ ᱠᱚ ᱨᱚᱲᱮᱫ ᱠᱟᱱ, ᱚᱱᱟ ᱫᱚᱧ ᱵᱟᱰᱟᱭ ᱜᱮᱭᱟ᱾ ᱥᱢᱩᱨᱱᱟ ᱢᱟᱱᱰᱤᱨ ᱫᱚ ᱟᱡᱛᱮ ᱟᱹᱰᱤ ᱨᱮᱸᱜᱮᱡ ᱱᱟᱪᱟᱨᱮ ᱵᱩᱡᱷᱟᱹᱜ ᱠᱟᱱ ᱛᱟᱦᱮᱸᱜᱼᱟ, ᱢᱮᱱᱠᱷᱟᱱ ᱯᱨᱚᱵᱷᱩᱣᱟᱜ ᱱᱚᱡᱚᱨ ᱨᱮ ᱩᱱᱤ ᱫᱚᱭ ᱠᱤᱥᱟᱹᱬ ᱜᱮᱭᱟ, ᱠᱤᱥᱟᱹᱬ ᱜᱮ ᱛᱟᱦᱮᱸ ᱠᱟᱱᱟ᱾ ᱫᱩᱞᱟᱹᱲᱤ ᱠᱚ, ᱛᱟᱠ ᱛᱟᱠ ᱨᱮ ᱟᱵᱚ ᱟᱹᱰᱤ ᱱᱟᱪᱟᱨ ᱵᱚᱱ ᱵᱩᱡᱷᱟᱹᱣᱟ, ᱢᱮᱱᱠᱷᱟᱱ ᱯᱨᱚᱵᱷᱩᱣᱟᱜ ᱱᱚᱡᱚᱨ ᱨᱮ ᱠᱤᱥᱟᱹᱬ ᱦᱚᱸᱵᱚᱱ ᱦᱩᱭ ᱫᱟᱲᱮᱭᱟᱜ ᱜᱮᱭᱟ᱾ ᱟᱫᱚ ᱚᱱᱟᱛᱮ ᱟᱯᱱᱟᱨ ᱛᱮᱫ ᱦᱚᱸ ᱵᱟᱰᱟᱭᱚᱜ ᱡᱟᱹᱨᱩᱲ ᱜᱮᱭᱟ᱾ ᱥᱮᱢᱥᱚᱱ ᱨᱮᱱᱟᱜ ᱡᱤᱭᱚᱱ ᱨᱮᱵᱚᱱ ᱯᱟᱲᱦᱟᱣ ᱞᱮᱠᱷᱟᱱ, ᱩᱱᱤ ᱫᱚ ᱟᱡ ᱟᱹᱰᱤ ᱫᱟᱲᱮᱭᱟᱱᱮ ᱦᱩᱫᱤᱥᱚᱜ ᱠᱟᱱ ᱛᱟᱦᱮᱸᱜᱼᱟ, ᱢᱮᱱᱠᱷᱟᱱ ᱵᱟᱭ ᱵᱟᱰᱟᱭ ᱠᱟᱱ ᱛᱟᱦᱮᱸᱜᱼᱟ ᱩᱱᱤ ᱫᱚᱭ ᱠᱚᱢᱡᱳᱨ ᱠᱟᱱᱟ ᱢᱮᱱᱛᱮ᱾ ᱟᱨ ᱤᱱᱟᱹ ᱛᱟᱭᱚᱢ ᱜᱮ ᱩᱱᱤ ᱫᱚ ᱢᱩᱥᱠᱤᱞ ᱨᱮᱭ ᱯᱟᱲᱟᱣᱱᱟ, ᱢᱩᱪᱟᱹᱫ ᱨᱮ ᱜᱚᱡ ᱦᱚᱸᱭ ᱜᱚᱡ ᱮᱱᱟ᱾ ᱛᱤᱱᱨᱮ ᱟᱯᱱᱟᱨᱟᱜ ᱡᱤᱵᱚᱱ ᱟᱹᱨᱤᱵᱟᱸᱫᱤ ᱵᱟᱵᱚᱛ ᱵᱚᱱ ᱢᱮᱱᱮᱫ ᱠᱟᱱᱟ, ᱟᱫᱚ ᱵᱟᱨᱭᱟ ᱠᱟᱛᱷᱟ ᱦᱩᱭ ᱫᱟᱲᱮᱭᱟᱜᱼᱟ᱾ ᱭᱟ ᱛᱚ ᱡᱟᱹᱨᱩᱲ ᱠᱷᱚᱱ ᱵᱟᱹᱲᱛᱤ ᱟᱵᱚ ᱫᱚ ᱢᱚᱡᱽ ᱵᱚᱱ ᱵᱩᱡᱷᱟᱹᱜᱼᱟ, ᱟᱨ ᱵᱟᱝᱠᱷᱟᱱ ᱟᱵᱚ ᱫᱚ ᱚᱠᱟ ᱢᱮᱱᱟᱜ ᱵᱚᱱᱟ, ᱚᱱᱟ ᱠᱷᱚᱱ ᱟᱹᱰᱤ ᱱᱟᱪᱟᱨ ᱵᱚᱱ ᱵᱩᱡᱷᱟᱹᱣᱟ᱾ ᱵᱟᱱᱟᱨ ᱜᱮ ᱵᱟᱝ ᱴᱷᱤᱠᱟ᱾ ᱟᱯᱚᱥᱛᱚᱞ ᱯᱚᱞ ᱫᱚ ᱱᱚᱝᱠᱟᱱᱟᱜ ᱵᱷᱨᱚᱢ ᱨᱮᱫᱚ ᱵᱟᱭ ᱛᱟᱦᱮᱸ ᱠᱟᱱᱟ᱾ ᱩᱱᱤ ᱫᱚ ᱟᱭᱟᱜ ᱚᱵᱚᱥᱛᱷᱟ ᱴᱷᱤᱠ ᱴᱷᱤᱠᱮ ᱵᱟᱰᱟᱭ ᱠᱟᱱ ᱛᱟᱦᱮᱸᱜᱼᱟ, ᱟᱨ ᱚᱱᱟᱛᱮ ᱩᱱᱤ ᱫᱚ ᱥᱟᱹᱵᱤᱛᱚᱜ ᱨᱮᱭᱟᱜ ᱡᱟᱹᱨᱩᱲ ᱢᱮᱱᱟᱜ ᱛᱟᱦᱮᱸ ᱠᱟᱱ ᱛᱟᱭ ᱤᱭᱟᱹᱛᱮ ᱩᱱᱤ ᱫᱚ ᱚᱱᱟ ᱥᱮᱫ ᱮ ᱫᱟᱹᱲ ᱤᱫᱤᱭᱮᱫ ᱠᱟᱱ ᱛᱟᱦᱮᱸᱜᱼᱟ᱾ ᱮᱱᱛᱮ ᱚᱱᱟ ᱞᱟᱹᱜᱤᱫ ᱜᱮ ᱦᱚᱦᱚ ᱦᱚᱪᱚ ᱠᱟᱱ ᱛᱟᱦᱮᱸ ᱠᱟᱱᱟ᱾ ᱱᱚᱰᱮ ᱠᱚ ᱟᱵᱚ ᱡᱚᱛᱚ ᱠᱚᱜᱮ ᱡᱤᱣᱤ ᱥᱮᱫ ᱞᱮᱠᱟᱛᱮ ᱟᱵᱚ ᱫᱚ ᱨᱮᱸᱜᱮᱡᱚᱜ ᱡᱟᱹᱨᱩᱲ ᱠᱟᱱ ᱛᱟᱵᱚᱱᱟ᱾ ᱡᱤᱣᱤ ᱥᱮᱫ ᱞᱮᱠᱟᱛᱮ ᱥᱟᱹᱵᱤᱛᱚᱜ ᱨᱮᱭᱟᱜ ᱢᱤᱫᱴᱮᱱ ᱚᱥᱚᱱᱛᱩᱥᱴᱤ ᱟᱵᱚᱣᱟᱜ ᱡᱤᱭᱚᱱ ᱨᱮ ᱦᱩᱭᱩᱜ ᱡᱟᱹᱨᱩᱲ ᱠᱟᱱᱟ᱾ ᱥᱮᱨᱮᱧ ᱚᱞᱚᱭᱤᱡ ᱮ ᱢᱮᱱᱮᱫ ᱞᱮᱠᱟ, ᱥᱮᱨᱮᱧ ᱠᱚ 42 ᱦᱟᱹᱴᱤᱧ ᱟᱨ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱢᱮᱱᱫᱟ, ᱡᱤᱞ ᱦᱚᱯᱚᱱ ᱫᱟᱜ ᱞᱟᱹᱜᱤᱫ ᱪᱮᱫ ᱞᱮᱠᱟᱭ ᱟᱦᱠᱟᱜ ᱠᱟᱱ, ᱚᱱᱠᱟ ᱜᱮ ᱤᱥᱚᱨ ᱤᱧᱟᱹᱜ ᱡᱤᱣᱤ ᱫᱚ ᱟᱢ ᱞᱟᱹᱜᱤᱫ ᱟᱦᱠᱟᱜ ᱠᱟᱱ ᱛᱤᱧᱟᱹ᱾ ᱤᱥᱚᱨ ᱞᱟᱹᱜᱤᱫ, ᱡᱤᱣᱮᱫ ᱤᱥᱚᱨ ᱞᱟᱹᱜᱤᱫ ᱜᱮ ᱤᱧᱟᱹᱜ ᱡᱤᱣᱤ ᱨᱮ ᱛᱮᱛᱟᱝ ᱤᱫᱤᱧ ᱠᱟᱱᱟ᱾ ᱛᱤᱱᱨᱮ ᱤᱧ ᱫᱚ ᱩᱱᱤ ᱥᱟᱢᱟᱝ ᱨᱮ ᱥᱮᱱ ᱠᱟᱛᱮᱧ ᱛᱤᱸᱜᱩᱱᱟ ᱢᱮᱱᱛᱮ᱾ ᱱᱚᱰᱮ ᱵᱚᱱ ᱧᱮᱞᱮᱫ ᱠᱟᱱᱟ, ᱥᱮᱨᱮᱧ ᱚᱞᱚᱭᱤᱡ ᱫᱚ ᱤᱥᱚᱨ ᱥᱟᱢᱟᱝ ᱨᱮ ᱛᱤᱸᱜᱩᱱ ᱞᱟᱹᱜᱤᱫ, ᱩᱱᱤ ᱴᱷᱮᱱ ᱪᱟᱞᱟᱜ ᱞᱟᱹᱜᱤᱫ ᱮ ᱟᱦᱠᱟᱜ ᱠᱟᱱᱟ᱾ ᱴᱷᱤᱠ ᱱᱚᱝᱠᱟ ᱜᱮ ᱟᱵᱚ ᱦᱚᱸ ᱡᱤᱣᱤ ᱥᱮᱫ ᱛᱮ ᱥᱟᱹᱵᱤᱛᱚᱜ ᱞᱟᱹᱜᱤᱫ ᱟᱦᱠᱟᱜ ᱡᱟᱹᱨᱩᱲ ᱠᱟᱱ ᱛᱟᱵᱚᱱᱟ᱾ ᱮᱱᱛᱮ ᱛᱤᱨᱮ ᱟᱵᱚ ᱵᱟᱧᱪᱟᱣ ᱵᱚᱱ ᱧᱟᱢ ᱠᱮᱫᱟ, ᱱᱚᱣᱟ ᱫᱚ ᱮᱦᱚᱵ ᱠᱟᱱᱟ᱾ ᱟᱨ ᱢᱩᱪᱟᱹᱫ ᱫᱚ ᱵᱟᱝ᱾ ᱟᱯᱚᱥᱛᱚᱞ ᱯᱚᱞ ᱛᱤᱨᱮ ᱵᱟᱧᱪᱟᱣᱮ ᱧᱟᱢ ᱠᱮᱫᱟ, ᱩᱱᱤ ᱫᱚ ᱮᱦᱚᱵ ᱛᱟᱦᱮᱸ ᱠᱟᱱ ᱛᱟᱭᱟ, ᱢᱩᱪᱟᱹᱫ ᱫᱚ ᱵᱟᱝ᱾ ᱟᱨ ᱩᱱᱤ ᱫᱚ ᱢᱟᱹᱥᱤ ᱞᱟᱹᱜᱤᱫ ᱡᱤᱣᱮᱫᱚᱜ ᱞᱟᱹᱜᱤᱫ ᱟᱨ ᱢᱟᱹᱥᱤ ᱥᱮᱵᱟᱣᱟᱭ ᱞᱟᱹᱜᱤᱫ ᱮ ᱵᱟᱪᱷᱟᱣ ᱦᱚᱪᱚ ᱞᱮᱱᱟ᱾ ᱚᱱᱠᱟᱜᱮ ᱟᱵᱚ ᱦᱚᱸ ᱢᱟᱹᱥᱤ ᱫᱚ ᱞᱟᱹᱜᱤᱫ ᱡᱤᱣᱮᱫᱚᱜ ᱞᱟᱹᱜᱤᱫ ᱟᱨ ᱩᱱᱤ ᱥᱮᱵᱟᱣᱟᱭ ᱞᱟᱹᱜᱤᱫ ᱵᱚᱱ ᱵᱟᱧᱪᱟᱣ ᱠᱟᱱᱟ ᱟᱨ ᱵᱚᱱ ᱵᱟᱪᱷᱟᱣ ᱦᱚᱪᱚ ᱠᱟᱱᱟ᱾ ᱟᱫᱚ ᱚᱱᱟ ᱛᱮᱜᱮ ᱟᱵᱚ ᱫᱚ ᱩᱱᱤ ᱥᱮᱵᱟ ᱨᱮ ᱛᱟᱦᱮᱱ ᱡᱟᱹᱨᱩᱲ ᱛᱟᱵᱚᱱᱟ᱾ ᱟᱨ ᱟᱵᱚ ᱫᱚ ᱚᱱᱟ ᱥᱮᱫ ᱫᱟᱹᱲ ᱤᱫᱤ ᱨᱮᱭᱟᱜ ᱡᱟᱹᱨᱩᱲ ᱢᱮᱱᱟᱜᱼᱟ᱾ ᱛᱟᱲᱟᱢ ᱢᱚᱛᱚ ᱫᱚ ᱵᱟᱝ, ᱫᱩᱲᱩᱵ ᱨᱮᱭᱟᱜ ᱢᱟ ᱠᱟᱛᱷᱟ ᱜᱮ ᱵᱟᱝ, ᱡᱤᱨᱟᱹᱜ ᱨᱮᱭᱟᱜ ᱠᱟᱛᱷᱟ ᱫᱚ ᱵᱟᱝ, ᱫᱤᱱᱟᱹᱢ ᱦᱤᱞᱳᱜ ᱟᱵᱚ ᱫᱚ ᱫᱟᱹᱲ ᱨᱮᱭᱟᱜ ᱡᱟᱹᱨᱩᱲ ᱢᱮᱱᱟᱜ ᱛᱟᱵᱚᱱᱟ᱾ ᱠᱷᱨᱤᱥᱴᱟᱱ ᱡᱤᱵᱚᱱ ᱫᱚ ᱠᱩᱲᱤᱭᱟᱹ ᱡᱤᱵᱚᱱ ᱫᱚ ᱵᱟᱝ ᱠᱟᱱᱟ᱾ ᱠᱷᱨᱤᱥᱴᱟᱱ ᱡᱤᱵᱚᱱ ᱫᱚ ᱰᱮᱞᱤ ᱥᱤᱞᱤ ᱡᱤᱵᱚᱱ ᱫᱚ ᱵᱟᱝ ᱠᱟᱱᱟ᱾ ᱰᱮᱞᱤ ᱥᱤᱞᱤᱭᱟᱱ ᱦᱚᱲ, ᱰᱮᱞᱤ ᱥᱤᱞᱤ ᱡᱤᱵᱚᱱ ᱠᱷᱮᱢᱟᱣ ᱦᱚᱲ ᱟᱨ ᱠᱩᱲᱤᱭᱟᱹ ᱡᱤᱵᱚᱱ ᱠᱷᱮᱢᱟᱣ ᱦᱚᱲ ᱫᱚ ᱥᱮᱨᱢᱟ ᱨᱟᱡᱽ ᱵᱟᱠᱚ ᱵᱚᱞᱚ ᱧᱟᱢ ᱫᱟᱲᱮᱭᱟᱜᱼᱟ᱾ ᱫᱩᱞᱟᱹᱲᱤᱭᱟᱹ ᱠᱚ, ᱟᱵᱚ ᱫᱚ ᱱᱚᱣᱟ ᱞᱟᱹᱜᱤᱫ ᱵᱚᱱ ᱦᱚᱦᱚ ᱦᱚᱪᱚ ᱠᱟᱱᱟ, ᱡᱮᱢᱚᱱ ᱟᱵᱚ ᱫᱚ ᱵᱚᱱ ᱥᱟᱹᱵᱤᱛᱚᱜ, ᱟᱨ ᱚᱱᱟ ᱞᱟᱹᱜᱤᱫ ᱫᱚ ᱟᱵᱚ ᱫᱚ ᱨᱮᱸᱜᱮᱡᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱫᱚᱥᱟᱨ, ᱪᱤᱠᱟ ᱞᱮᱠᱟᱛᱮ ᱢᱤᱫᱴᱮᱱ ᱦᱚᱲᱮ ᱥᱟᱹᱵᱤᱛ ᱫᱟᱲᱮᱭᱟᱜᱼᱟ? ᱯᱮᱦᱞᱟ ᱵᱚᱱ ᱧᱮᱞ ᱠᱮᱫᱟ, ᱦᱤᱱᱫᱤ ᱥᱚᱵᱫᱚ ᱚᱥᱚᱱᱛᱩᱥᱴ ᱦᱩᱭᱩᱜ ᱡᱟᱹᱨᱩᱲ ᱜᱮᱭᱟ ᱩᱱᱤ ᱨᱮ, ᱚᱥᱚᱱᱛᱩᱥᱴᱤ᱾ ᱫᱚᱥᱟᱨᱟᱜ ᱫᱚᱵᱚᱱ ᱧᱮᱞᱟ, ᱩᱱᱤ ᱫᱚ ᱚᱛᱤᱛ ᱠᱚ ᱵᱷᱩᱞᱱᱟ ᱦᱮ ᱩᱥᱠᱚ᱾ ᱢᱮᱛᱟᱜ ᱢᱮ, ᱵᱤᱛᱟᱹᱣᱮᱱ ᱫᱤᱱ ᱨᱮᱭᱟᱜ ᱠᱟᱛᱷᱟ ᱠᱚᱫᱚ ᱦᱤᱲᱤᱧ ᱨᱮᱭᱟᱜ ᱡᱟᱹᱨᱩᱲ ᱢᱮᱱᱟᱜᱼᱟ, ᱡᱩᱫᱤ ᱢᱤᱫᱴᱮᱱ ᱦᱚᱲ ᱥᱟᱹᱵᱤᱛᱚᱜ ᱮ ᱢᱮᱱᱮᱫ ᱠᱟᱱ ᱠᱷᱟᱱ ᱫᱚ᱾ ᱟᱵᱚ ᱫᱚ ᱯᱷᱤᱞᱤᱯᱤ ᱠᱚ, ᱚᱱᱟ ᱨᱮᱭᱟᱜ 3 ᱦᱟᱹᱴᱤᱧ ᱟᱨ ᱚᱱᱟ ᱨᱮᱭᱟᱜ 13 ᱠᱟᱹᱞᱤ ᱨᱮᱭᱟᱜ ᱫᱚᱥᱟᱨ ᱞᱟᱭᱤᱱ ᱠᱷᱚᱱ 14 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱᱮ ᱢᱮᱱᱫᱟ, ᱮ ᱵᱚᱭᱦᱟ ᱠᱚ, ᱵᱟᱹᱧ ᱢᱮᱱᱟ ᱤᱧ ᱛᱮᱫ ᱫᱚ ᱚᱱᱟᱧ ᱠᱷᱩᱫᱟᱹᱣ ᱥᱟᱵ ᱟᱠᱟᱫᱟ ᱢᱮᱱᱛᱮ, ᱢᱮᱱᱠᱷᱟᱱ ᱢᱤᱫ ᱜᱚᱴᱮᱡ ᱜᱤᱧ ᱠᱟᱹᱢᱤᱭᱮᱫᱟ, ᱛᱟᱭᱚᱢ ᱥᱮᱱᱟᱜ ᱫᱚ ᱦᱤᱲᱤᱧ ᱠᱟᱛᱮ ᱟᱨ ᱥᱟᱢᱟᱝ ᱥᱮᱱᱟᱜ ᱠᱚ ᱥᱮᱫ ᱥᱮᱱ ᱥᱚᱦᱚᱨ ᱠᱟᱛᱮ ᱪᱤᱱᱦᱟᱹ ᱥᱚᱡᱷᱮ ᱛᱮᱧ ᱫᱟᱹᱲ ᱤᱫᱤᱭᱮᱫᱟ ᱢᱟᱹᱥᱤ ᱡᱤᱥᱩ ᱨᱮ ᱤᱥᱥᱚᱨ ᱨᱮᱭᱟᱜ ᱚᱱᱟ ᱪᱚᱴ ᱠᱷᱚᱱᱟᱜ ᱦᱚᱦᱚ ᱨᱮᱭᱟᱜ ᱡᱤᱛ ᱪᱤᱱᱦᱟᱹ ᱞᱟᱹᱜᱤᱫ᱾ ᱟᱯᱚᱥᱛᱚᱞ ᱯᱚᱞ ᱟᱭᱟᱜ ᱵᱤᱛᱟᱹᱣᱮᱱ ᱫᱤᱱ ᱨᱮᱭᱟᱜ ᱡᱚᱛᱚᱣᱟᱜ ᱫᱚᱭ ᱦᱤᱲᱤᱧᱮᱫ ᱠᱟᱱᱟ ᱟᱨ ᱩᱱᱤ ᱫᱚ ᱛᱟᱭᱚᱢ ᱥᱮᱫ ᱢᱟ ᱫᱚᱭ ᱵᱟᱹᱜᱤᱭᱟᱜ ᱠᱟᱱᱟ᱾ ᱚᱱᱟ ᱡᱤᱱᱤᱥ ᱵᱚᱱ ᱧᱮᱞᱮᱫ ᱠᱟᱱᱟ᱾ ᱟᱵᱚ ᱦᱚᱸ ᱟᱵᱚᱣᱟᱜ ᱵᱤᱛᱟᱹᱣᱮᱱ ᱫᱤᱱ ᱠᱚᱫᱚ ᱦᱤᱲᱤᱧ ᱨᱮᱭᱟᱜ ᱡᱟᱹᱨᱩᱲ ᱢᱮᱱᱟᱜ ᱛᱟᱵᱚᱱᱟ᱾ ᱚᱱᱟ ᱫᱚ ᱛᱟᱭᱚᱢ ᱥᱮᱫ ᱵᱟᱹᱜᱤ ᱦᱚᱴᱚᱣᱟᱜ ᱨᱮᱭᱟᱜ ᱡᱟᱹᱨᱩᱲ ᱢᱮᱱᱟᱜᱼᱟ᱾ ᱟᱵᱚᱣᱟᱜ ᱵᱤᱛᱟᱹᱣᱮᱱ ᱫᱤᱱ ᱥᱮ ᱚᱛᱤᱛ ᱨᱮᱫᱚ ᱪᱮᱫ ᱠᱚ ᱢᱮᱱᱟᱜᱼᱟ? ᱟᱵᱚᱣᱟᱜ ᱡᱤᱭᱚᱱ ᱨᱮᱫᱚ ᱚᱥᱚᱯᱷᱚᱞᱛᱟ ᱠᱚ ᱢᱮᱱᱟᱜᱼᱟ, ᱟᱭᱢᱟ ᱞᱮᱠᱟᱱ ᱵᱷᱩᱞ ᱠᱚ ᱢᱮᱱᱟᱜᱼᱟ, ᱠᱟᱹᱭ ᱠᱚ ᱢᱮᱱᱟᱜᱼᱟ, ᱟᱨ ᱮᱢᱟᱱ ᱛᱮᱭᱟᱜ ᱵᱟᱹᱲᱤᱡᱟᱜ ᱠᱚ ᱢᱮᱱᱟᱜᱼᱟ᱾ ᱚᱱᱟ ᱫᱚ ᱟᱵᱚ ᱛᱟᱭᱚᱢ ᱥᱮᱫ ᱵᱮᱸᱜᱮᱫ ᱨᱩᱣᱟᱹᱲ ᱠᱟᱛᱮ ᱧᱮᱞ ᱨᱮᱭᱟᱜ ᱡᱟᱹᱨᱩᱲ ᱢᱮᱱᱟᱜ ᱛᱟᱵᱚᱱᱟ᱾ ᱮᱱᱛᱮᱫ, ᱟᱵᱚ ᱡᱩᱫᱤ ᱚᱱᱟ ᱪᱟᱞᱟᱣᱮᱱ ᱫᱤᱱ ᱠᱚᱨᱮᱱᱟᱜ ᱟᱵᱚᱣᱟᱜ ᱵᱷᱩᱞᱟᱜ ᱠᱚ, ᱵᱟᱹᱲᱤᱡᱟᱜ ᱠᱚ ᱮᱢᱟᱱ ᱛᱮ ᱵᱟᱵᱚᱫ ᱛᱮ ᱦᱩᱫᱤᱥ ᱠᱟᱛᱮ, ᱪᱤᱱᱛᱟᱹ ᱠᱟᱛᱮ ᱚᱠᱛᱮ ᱵᱚᱱ ᱠᱷᱮᱢᱟᱣ ᱠᱷᱟᱱ, ᱚᱱᱟ ᱫᱚ ᱟᱹᱣᱲᱤᱭᱟᱜ ᱜᱮ ᱦᱩᱭᱩᱜᱼᱟ᱾ ᱟᱨ ᱚᱱᱟ ᱫᱚ ᱟᱵᱚ ᱞᱟᱦᱟ ᱥᱮᱫ ᱵᱟᱭ ᱪᱟᱞᱟᱣ ᱦᱚᱪᱚ ᱵᱚᱱᱟ᱾ ᱢᱤᱫᱴᱮᱱ ᱫᱟᱹᱲ ᱦᱟᱯᱟᱨᱟᱣ ᱨᱮ ᱢᱮᱱᱟᱭ ᱦᱚᱲ ᱫᱚ, ᱩᱱᱤ ᱫᱚ ᱞᱟᱦᱟ ᱥᱮᱫ ᱮ ᱵᱮᱸᱜᱮᱫᱟ, ᱛᱟᱭᱚᱢ ᱥᱮᱫ ᱫᱚ ᱵᱟᱝ᱾ ᱮᱱᱛᱮ ᱛᱟᱭᱚᱢ ᱥᱮᱫ ᱮ ᱵᱮᱸᱜᱮᱫ ᱠᱷᱟᱱ, ᱩᱱᱤ ᱚᱠᱟᱴᱟᱜ ᱫᱟᱹᱲ ᱨᱮᱭᱟᱜ ᱥᱯᱤᱰ ᱠᱟᱱ ᱛᱟᱭᱟ, ᱚᱱᱟ ᱫᱚ ᱠᱚᱢᱚᱜ ᱛᱟᱭᱟ᱾ ᱯᱨᱚᱵᱷᱩ ᱡᱤᱥᱩ ᱢᱟᱹᱥᱤ ᱦᱚᱸ ᱚᱱᱠᱟ ᱜᱮᱭ ᱢᱮᱱᱫᱟ᱾ ᱡᱩᱫᱤ ᱞᱩᱠ ᱮ ᱚᱞ ᱠᱟᱜ ᱵᱷᱟᱜᱮ ᱥᱚᱢᱵᱟᱫ 9 ᱦᱟᱹᱴᱤᱧ 62 ᱠᱟᱹᱞᱤ ᱵᱚᱱ ᱯᱟᱲᱦᱟᱣ ᱞᱮᱠᱷᱟᱱ ᱮ ᱢᱮᱱᱫᱟ, ᱡᱤᱥᱩ ᱫᱚ ᱩᱱᱤᱭᱮ ᱢᱮᱛᱟ ᱫᱮᱭᱟ, ᱱᱟᱦᱮᱞ ᱠᱟᱬᱵᱟ ᱨᱮ ᱛᱤ ᱪᱟᱯᱚ ᱠᱟᱛᱮ ᱛᱟᱭᱚᱢ ᱥᱮᱫ ᱵᱮᱸᱜᱮᱫ ᱤᱡ ᱫᱚ ᱤᱥᱥᱚᱨᱟᱜ ᱨᱟᱡᱽ ᱞᱟᱹᱜᱤᱫ ᱞᱮᱠ ᱫᱚᱭ ᱵᱟᱝ ᱠᱟᱱᱟ᱾ ᱡᱩᱫᱤ ᱟᱵᱚ ᱫᱚ ᱠᱟᱬᱵᱟ ᱨᱮ ᱛᱤ ᱪᱟᱯᱚ ᱠᱟᱛᱮ ᱛᱟᱭᱚᱢ ᱥᱮᱫ ᱵᱚᱱ ᱵᱮᱸᱜᱮᱫ ᱨᱩᱣᱟᱹᱲ ᱠᱷᱟᱱ, ᱤᱥᱥᱚᱨᱟᱜ ᱨᱟᱡᱽ ᱞᱮᱠ ᱫᱚ ᱵᱟᱵᱚᱱ ᱦᱩᱭᱩᱜᱼᱟ᱾ ᱪᱟᱞᱟᱣᱮᱱ ᱫᱤᱱ ᱠᱚᱨᱮᱱᱟᱜ ᱠᱟᱛᱷᱟ ᱦᱤᱲᱤᱧ ᱨᱮᱭᱟᱜ ᱢᱟᱱᱮ ᱫᱚ ᱠᱟᱱᱟ, ᱚᱱᱟ ᱨᱮᱭᱟᱜ ᱚᱠᱟᱴᱟᱜ ᱯᱨᱚᱵᱷᱟᱣ ᱠᱟᱱ, ᱚᱱᱟ ᱫᱚ ᱟᱵᱚᱣᱟᱜ ᱡᱤᱭᱚᱱ ᱨᱮ ᱡᱮᱢᱚᱱ ᱟᱞᱚ ᱦᱩᱭᱩᱜ᱾ ᱟᱭᱢᱟ ᱦᱚᱲ ᱠᱚᱣᱟᱜ ᱡᱤᱭᱚᱱ ᱫᱚ ᱩᱱᱠᱩᱣᱟᱜ ᱚᱛᱤᱛ, ᱢᱮᱛᱟᱜ ᱢᱮ ᱪᱟᱞᱟᱣᱮᱱ ᱫᱤᱱ ᱠᱚᱨᱮᱱᱟᱜ ᱠᱟᱛᱷᱟ ᱮ ᱜᱚᱵᱚᱞᱮᱫ ᱠᱚᱣᱟ, ᱚᱱᱟ ᱜᱚᱵᱚᱞ ᱨᱮ ᱢᱮᱱᱟᱜ ᱠᱚ ᱤᱭᱟᱹᱛᱮ ᱵᱟᱠᱚ ᱞᱟᱦᱟ ᱫᱟᱲᱮᱭᱟᱜ ᱠᱟᱱᱟ᱾ ᱢᱮᱱᱠᱷᱟᱱ ᱟᱯᱚᱥᱛᱚᱞ ᱯᱚᱞ ᱴᱷᱮᱱ ᱠᱷᱚᱱ ᱵᱚᱱ ᱪᱮᱫᱟ, ᱟᱵᱚ ᱫᱚ ᱪᱟᱞᱟᱣᱮᱱ ᱫᱤᱱ ᱠᱚᱨᱮᱱᱟᱜ ᱠᱟᱛᱷᱟ ᱫᱚᱵᱚᱱ ᱦᱤᱲᱤᱧᱟ ᱟᱨ ᱵᱚᱱ ᱞᱟᱦᱟᱜᱼᱟ᱾ ᱛᱮᱥᱟᱨᱟᱜ, ᱱᱚᱣᱟ ᱥᱟᱹᱵᱤᱛᱚᱜ ᱞᱟᱹᱜᱤᱫ ᱪᱮᱫ ᱪᱤᱠᱟᱭ ᱦᱩᱭᱩᱜᱼᱟ? ᱪᱮᱫ ᱪᱤᱠᱟᱭ ᱡᱟᱹᱨᱩᱲ ᱠᱟᱱᱟ? ᱟᱫᱚ ᱛᱮᱥᱟᱨᱟᱜ ᱦᱤᱱᱫᱤ ᱥᱚᱵᱫᱚᱧ ᱫᱚᱦᱚ ᱠᱟᱫᱟ, ᱚᱱᱟ ᱫᱚ ᱠᱟᱱᱟ ᱚᱵᱷᱤᱯᱨᱟᱭ᱾ ᱢᱤᱫᱴᱮᱱ ᱢᱚᱡᱽ ᱚᱵᱷᱤᱯᱨᱟᱭ ᱦᱩᱭᱩᱜ ᱡᱟᱹᱨᱩᱲ ᱜᱮᱭᱟ᱾ ᱟᱯᱚᱥᱛᱚᱞ ᱯᱚᱞ ᱴᱷᱮᱱ ᱫᱚ ᱢᱚᱡᱽ ᱚᱵᱷᱤᱯᱨᱟᱭ ᱛᱟᱦᱮᱸ ᱠᱟᱱᱟ᱾ 14ᱟᱜ ᱠᱟᱹᱞᱤ ᱵᱚᱱ ᱯᱟᱲᱦᱟᱣ ᱞᱮᱠᱷᱟᱱ, ᱯᱷᱤᱞᱤᱯᱤ ᱠᱚᱣᱟᱜ ᱪᱤᱴᱷᱤ 3 ᱦᱟᱹᱴᱤᱧ 14ᱟᱜ ᱠᱟᱹᱞᱤ, ᱪᱤᱱᱦᱟᱹ ᱥᱚᱡᱷᱮ ᱛᱮᱧ ᱫᱟᱹᱲ ᱤᱫᱤᱭᱮᱫᱟ, ᱢᱟᱹᱥᱤ ᱡᱤᱥᱩ ᱨᱮ ᱤᱥᱥᱚᱨ ᱨᱮᱭᱟᱜ ᱚᱱᱟ ᱪᱚᱴ ᱠᱷᱚᱱᱟᱜ ᱦᱚᱦᱚ ᱨᱮᱭᱟᱜ ᱡᱤᱛ ᱪᱤᱱᱦᱟᱹ ᱞᱟᱹᱜᱤᱫ ᱜᱮ᱾ ᱥᱟᱹᱵᱤᱛᱚᱜ ᱦᱚᱨ ᱨᱮ ᱞᱟᱦᱟ ᱪᱟᱞᱟᱜ ᱞᱟᱹᱜᱤᱫ ᱫᱚ ᱚᱵᱷᱤᱯᱨᱟᱭ ᱨᱮᱭᱟᱜ ᱢᱚᱡᱽ ᱥᱮᱵᱚᱱ ᱢᱮᱱᱟ ᱟᱹᱰᱤ ᱢᱟᱭᱱᱮ ᱢᱮᱱᱟᱜᱼᱟ᱾ ᱱᱚᱰᱮ ᱚᱵᱷᱤᱯᱨᱟᱭ ᱨᱮᱭᱟᱜ ᱢᱟᱱᱮ ᱫᱚ ᱠᱟᱱᱟ ᱩᱫᱽᱫᱮᱥ, ᱦᱤᱱᱫᱤ ᱥᱚᱵᱫ ᱜᱮ ᱦᱚᱧ ᱞᱟᱲ ᱪᱟᱲᱮᱜ ᱠᱟᱱᱟ᱾ ᱢᱤᱫᱴᱮᱱ ᱢᱚᱡᱽ ᱩᱫᱽᱫᱮᱥ ᱦᱩᱭᱩᱜ ᱡᱟᱹᱨᱩᱲ ᱠᱟᱱᱟ᱾ ᱢᱟᱥᱤᱦᱤ ᱡᱤᱵᱚᱱ ᱨᱮ, ᱠᱷᱨᱤᱥᱴᱟᱱ ᱡᱤᱵᱚᱱ ᱨᱮ ᱢᱚᱡᱽ ᱩᱫᱽᱫᱮᱥ ᱛᱟᱦᱮᱱᱟ, ᱛᱚᱵᱮ ᱜᱮ ᱢᱚᱡᱽ ᱱᱤᱥᱟᱱᱟ ᱦᱚᱸ ᱛᱟᱦᱮᱱᱟ᱾ ᱟᱨ ᱡᱩᱫᱤ ᱢᱚᱡᱽ ᱩᱫᱽᱫᱮᱥ ᱵᱟᱝ ᱛᱟᱦᱮᱱ ᱠᱷᱟᱱ, ᱢᱚᱡᱽ ᱱᱤᱥᱟᱱᱟ ᱵᱟᱝ ᱛᱟᱦᱮᱱ ᱛᱟᱵᱚᱱᱟ᱾ ᱢᱚᱡᱽ ᱱᱤᱥᱟᱱᱟ ᱵᱟᱝ ᱛᱟᱦᱮᱱ ᱠᱷᱟᱱ, ᱢᱚᱡᱽ ᱪᱤᱱᱦᱟᱹ ᱵᱟᱝ ᱛᱟᱦᱮᱱ ᱠᱷᱟᱱ, ᱟᱵᱚ ᱫᱚ ᱴᱷᱤᱠ ᱡᱟᱭᱜᱟ ᱛᱮ ᱵᱟᱵᱚᱱ ᱥᱮᱴᱮᱨ ᱫᱟᱲᱮᱭᱟᱜᱼᱟ᱾ ᱟᱯᱚᱥᱛᱚᱞᱟᱜ ᱫᱚ ᱢᱤᱫᱴᱮᱱ ᱢᱚᱡᱽ ᱩᱫᱽᱫᱮᱥ ᱛᱟᱦᱮᱸ ᱠᱟᱱ ᱛᱟᱭᱟ᱾ ᱟᱨ ᱚᱱᱟᱛᱮ ᱢᱚᱡᱽ ᱱᱤᱥᱟᱱᱟ ᱛᱟᱦᱮᱸ ᱠᱟᱱ ᱛᱟᱭᱟ ᱟᱨ ᱚᱱᱟᱛᱮ ᱮ ᱫᱟᱹᱲ ᱤᱫᱤᱭᱮᱫ ᱠᱟᱱᱟ᱾ ᱟᱨ ᱟᱯᱚᱥᱛᱚᱞ ᱯᱚᱞᱟᱜ ᱚᱵᱷᱤᱯᱨᱟᱭ ᱥᱮ ᱩᱫᱽᱫᱮᱥ ᱫᱚ ᱪᱮᱫ ᱛᱟᱦᱮᱸ ᱠᱟᱱᱟ? ᱢᱟᱹᱥᱤ ᱞᱮᱠᱟ ᱦᱩᱭᱩᱜ᱾ ᱟᱵᱚᱣᱟᱜ ᱩᱫᱽᱫᱮᱥ, ᱟᱵᱚᱣᱟᱜ ᱚᱵᱷᱤᱯᱨᱟᱭ ᱪᱮᱫ ᱦᱩᱭᱩᱜ ᱡᱟᱹᱨᱩᱲ ᱠᱟᱱᱟ ᱠᱷᱨᱤᱥᱴᱟᱱ ᱡᱤᱭᱚᱱ ᱨᱮ? ᱢᱟᱹᱥᱤ ᱞᱮᱠᱟ ᱵᱮᱱᱟᱜ᱾ ᱤᱥᱚᱨ ᱪᱤᱠᱟᱹᱭ ᱞᱟᱹᱜᱤᱫ, ᱪᱮᱫ ᱞᱮᱠᱟ ᱧᱮᱧᱮᱞ ᱥᱟᱱᱟᱭᱮᱫᱮ ᱠᱟᱱᱟ? ᱟᱵᱚ ᱫᱚ ᱢᱟᱹᱥᱤ ᱞᱮᱠᱟ ᱦᱩᱭᱩᱜ ᱧᱮᱧᱮᱞ ᱥᱟᱱᱟᱭᱮᱫᱮ ᱠᱟᱱᱟ᱾ ᱟᱫᱚ ᱱᱚᱣᱟ ᱞᱟᱹᱜᱤᱫ ᱟᱵᱚ ᱫᱚ ᱫᱤᱱᱟᱹᱢ ᱦᱤᱞᱳᱜ ᱚᱱᱟ ᱥᱟᱹᱵᱤᱛᱚᱜ ᱦᱚᱨ ᱨᱮ ᱟᱵᱚ ᱫᱚ ᱞᱟᱦᱟ ᱪᱟᱞᱟᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱫᱚ ᱱᱚᱣᱟ ᱥᱟᱹᱵᱤᱛᱚᱜ ᱦᱚᱨ ᱨᱮ ᱞᱟᱦᱟ ᱪᱟᱞᱟᱜ ᱞᱟᱹᱜᱤᱫ ᱪᱮᱫ ᱪᱤᱠᱟᱹᱭ ᱡᱟᱹᱨᱩᱲ ᱠᱟᱱ ᱛᱟᱵᱚᱱᱟ? ᱟᱵᱚ ᱫᱚ ᱢᱟᱹᱥᱤ ᱥᱮᱫ ᱠᱚᱭᱚᱜ ᱤᱫᱤ ᱡᱟᱹᱨᱩᱲ ᱠᱟᱱ ᱛᱟᱵᱚᱱᱟ, ᱩᱱᱤ ᱥᱮᱫ ᱵᱮᱸᱜᱮᱫ ᱤᱫᱤ ᱡᱟᱹᱨᱩᱲ ᱠᱟᱱ ᱛᱟᱵᱚᱱᱟ᱾ ᱪᱮᱫᱟᱜ ᱡᱮ ᱩᱱᱤ ᱜᱮ ᱟᱵᱚ ᱫᱚᱭ ᱥᱟᱹᱵᱤᱛ ᱫᱟᱲᱮᱭᱟᱵᱚᱱᱟ᱾ ᱤᱵᱨᱤ ᱠᱚᱣᱟᱜ ᱪᱤᱴᱷᱤ 12 ᱦᱟᱹᱴᱤᱧ ᱟᱨ ᱫᱚᱥᱟᱨ ᱠᱟᱹᱞᱤ ᱫᱚᱭ ᱢᱮᱱᱫᱟ, ᱫᱮᱞᱟ ᱵᱚᱱ ᱡᱤᱥᱩ ᱥᱮᱫ ᱵᱮᱸᱜᱮᱫ ᱟᱠᱟᱭ ᱵᱚᱱ ᱛᱟᱦᱮᱱ ᱢᱟ, ᱚᱱᱮ ᱚᱠᱚᱭ ᱫᱚ ᱵᱤᱥᱣᱟᱹᱥ ᱨᱮᱭᱟᱜ ᱨᱮᱦᱮᱫ ᱟᱨ ᱥᱟᱹᱵᱤᱛ ᱩᱛᱟᱹᱨᱤᱡ ᱠᱟᱱ᱾ ᱩᱱᱤ ᱥᱟᱢᱟᱝ ᱨᱮ ᱚᱠᱟ ᱨᱟᱹᱥᱠᱟᱹ ᱫᱚᱦᱚ ᱟᱠᱟᱱ, ᱚᱱᱟ ᱞᱟᱹᱜᱤᱫ ᱜᱮ ᱩᱱᱤ ᱫᱚ ᱢᱟᱱᱚᱛ ᱥᱮᱫ ᱵᱟᱭ ᱢᱚᱱᱮᱭᱟᱜ ᱛᱮ ᱠᱨᱩᱥ ᱨᱮ ᱜᱩᱡᱩᱜ ᱮ ᱥᱟᱦᱟᱣ ᱠᱮᱫᱟ᱾ ᱟᱨ ᱱᱤᱛᱚᱜ ᱫᱚ ᱤᱥᱚᱨᱟᱜ ᱥᱤᱝᱦᱟᱥᱚᱱ ᱨᱮᱭᱟᱜ ᱡᱚᱡᱚᱢ ᱟᱲᱮ ᱨᱮᱭᱮ ᱫᱩᱲᱩᱵ ᱟᱠᱟᱱᱟ᱾ ᱛᱚᱵᱮ ᱱᱚᱰᱮ ᱵᱚᱱ ᱧᱮᱞᱮᱫ ᱠᱟᱱᱟ, ᱟᱵᱚ ᱫᱚ ᱢᱟᱹᱥᱤ ᱥᱮᱫ ᱵᱮᱸᱜᱮᱫ ᱠᱟᱛᱮ ᱞᱟᱦᱟᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱚᱱᱟᱜᱮ ᱟᱵᱚᱣᱟᱜ ᱱᱤᱥᱟᱱᱟ ᱫᱚ ᱦᱩᱭᱩᱜ ᱡᱟᱹᱨᱩᱲ ᱠᱟᱱ ᱛᱟᱵᱚᱱᱟ᱾ ᱮᱸᱰᱮᱠᱷᱟᱱ ᱟᱵᱚ ᱫᱚ ᱢᱤᱫ ᱫᱤᱱ ᱵᱚᱱ ᱥᱟᱹᱵᱤᱛᱚᱜᱼᱟ᱾ ᱱᱤᱛ ᱦᱟᱹᱵᱤᱡ ᱵᱟᱵᱚᱱ ᱥᱟᱹᱵᱤᱛᱟ ᱟᱵᱚ ᱫᱚ᱾ ᱦᱮᱸ? ᱟᱵᱚ ᱫᱚ ᱛᱟᱨᱟ ᱜᱮᱭᱟ ᱵᱚᱱ, ᱵᱟᱵᱚᱱ ᱥᱟᱹᱵᱤᱛᱟ᱾ ᱯᱟᱹᱦᱤᱞ ᱠᱚᱨᱚᱱᱛᱷᱤ 13 ᱦᱟᱹᱴᱤᱧ 10 ᱠᱟᱹᱞᱤ ᱫᱚᱭ ᱢᱮᱱᱫᱟ, ᱢᱮᱱᱠᱷᱟᱱ ᱯᱩᱨᱟᱹᱣᱟᱜ ᱥᱮᱴᱮᱨ ᱞᱮᱱᱠᱷᱟᱱ ᱛᱟᱨᱟᱣᱟᱜ ᱫᱚ ᱢᱟᱹᱣᱛᱟᱹᱜᱼᱟ᱾ ᱛᱤᱱᱨᱮ ᱟᱵᱚ ᱫᱚ ᱯᱨᱚᱵᱷᱩ ᱡᱤᱥᱩ ᱢᱟᱹᱥᱤ ᱥᱟᱹᱵᱤᱛ ᱵᱚᱱᱟ, ᱩᱱᱤ ᱥᱮᱫ ᱵᱮᱸᱜᱮᱫ ᱠᱟᱛᱮ ᱵᱚᱱ ᱫᱟᱹᱲ ᱤᱫᱤ ᱨᱮ ᱚᱱᱟ ᱥᱟᱹᱵᱤᱛ ᱛᱮᱫ ᱵᱚᱱ ᱧᱟᱢᱟ, ᱛᱟᱨᱟᱣᱟᱜ ᱫᱚ ᱢᱟᱹᱣᱛᱟᱹᱜᱼᱟ, ᱢᱮᱛᱟᱜ ᱢᱮ ᱪᱟᱵᱟᱜᱼᱟ ᱚᱱᱟ ᱫᱚ᱾ ᱟᱨ ᱟᱵᱚ ᱫᱚ ᱪᱮᱫ ᱞᱮᱠᱟ ᱵᱚᱱ ᱦᱩᱭᱩᱜᱼᱟ? ᱟᱵᱚ ᱫᱚ ᱢᱟᱹᱥᱤ ᱞᱮᱠᱟ ᱵᱚᱱ ᱦᱩᱭᱩᱜᱼᱟ᱾ ᱯᱟᱹᱦᱤᱞᱟ ᱡᱚᱦᱚᱱᱟᱜ ᱪᱤᱴᱷᱤ 3 ᱦᱟᱹᱴᱤᱧ 2 ᱠᱟᱹᱞᱤ ᱫᱚᱭ ᱢᱮᱱᱫᱟ, ᱮ ᱫᱩᱞᱟᱹᱲᱤᱭᱟᱹ ᱜᱤᱫᱽᱨᱟᱹ ᱠᱚ, ᱱᱤᱛᱚᱜ ᱫᱚ ᱤᱥᱥᱚᱨ ᱨᱮᱱ ᱜᱤᱫᱽᱨᱟᱹ ᱠᱚ ᱠᱟᱱᱟ ᱵᱚᱱ, ᱢᱮᱱᱠᱷᱟᱱ ᱛᱟᱭᱚᱢ ᱛᱮ ᱪᱮᱫ ᱦᱩᱭᱩᱜᱼᱟ ᱚᱱᱟ ᱫᱚ ᱱᱤᱛ ᱦᱚᱸ ᱵᱟᱝ ᱥᱚᱫᱚᱨ ᱟᱠᱟᱱᱟ᱾ ᱢᱮᱱᱠᱷᱟᱱ ᱵᱚᱱ ᱵᱟᱰᱟᱭᱟ, ᱢᱟᱹᱥᱤᱭᱮ ᱥᱚᱫᱚᱨᱚᱜ ᱨᱮ ᱟᱵᱚ ᱫᱚ ᱩᱱᱤ ᱞᱮᱠᱟ ᱵᱚᱱ ᱦᱩᱭᱩᱜᱼᱟ, ᱮᱱᱛᱮ ᱩᱱᱤᱭᱮ ᱚᱠᱟ ᱞᱮᱠᱟᱱᱤᱡ ᱠᱟᱱ, ᱚᱱᱟ ᱢᱩᱴᱷᱟᱹᱱ ᱛᱮᱜᱮ ᱵᱚᱱ ᱧᱮᱞᱮᱭᱟ᱾ ᱫᱩᱲᱤ ᱠᱚ, ᱟᱵᱚ ᱫᱚ ᱱᱤᱛ ᱦᱟᱹᱵᱤᱡ ᱤᱥᱥᱚᱨ ᱨᱮᱱ ᱜᱤᱫᱽᱨᱟᱹ ᱵᱚᱱ ᱦᱩᱭ ᱠᱟᱱᱟ ᱯᱨᱚᱵᱷᱩ ᱡᱤᱥᱩ ᱢᱟᱥᱤ ᱟᱸᱜᱚᱪ ᱠᱟᱛᱮ᱾ ᱟᱨ ᱵᱟᱵᱚᱱ ᱵᱟᱰᱟᱭᱟ ᱪᱤᱞᱤ ᱠᱚᱵᱚᱱ ᱦᱩᱭᱩᱜᱼᱟ, ᱢᱮᱱᱠᱷᱟᱱ ᱢᱤᱫᱴᱮᱱ ᱠᱟᱛᱷᱟ ᱵᱚᱱ ᱵᱟᱰᱟᱭᱟ, ᱟᱵᱚ ᱫᱚ ᱩᱱᱤ ᱞᱮᱠᱟ ᱵᱚᱱ ᱦᱩᱭᱩᱜᱼᱟ᱾ ᱮᱱᱛᱮ ᱛᱤᱨᱮ ᱩᱱᱤ ᱥᱚᱫᱚᱨᱚᱜᱼᱟ, ᱟᱵᱚ ᱫᱚ ᱚᱱᱠᱟ ᱜᱮᱵᱚᱱ ᱧᱮᱞᱮᱭᱟ ᱟᱨ ᱟᱵᱚ ᱦᱚᱸᱵᱚᱱ ᱩᱱᱤ ᱞᱮᱠᱟᱜᱼᱟ᱾ ᱟᱫᱚ ᱚᱱᱟ ᱛᱮᱜᱮ ᱟᱵᱚ ᱫᱚ ᱪᱮᱫ ᱪᱤᱠᱟᱹ ᱡᱟᱹᱨᱩᱲ ᱠᱟᱱ ᱛᱟᱵᱚᱱᱟ? ᱟᱵᱚ ᱫᱚ ᱟᱵᱚᱣᱟᱜ ᱢᱤᱫᱴᱮᱱ ᱢᱚᱡᱽ ᱩᱫᱽᱫᱮᱥ, ᱠᱷᱨᱤᱥᱴᱟᱱ ᱡᱤᱵᱚᱱ ᱡᱤᱣᱮᱫᱚᱜ ᱨᱮᱭᱟᱜ ᱢᱚᱡᱽ ᱚᱵᱷᱤᱯᱨᱟᱭ ᱟᱨ ᱢᱚᱡᱽ ᱩᱫᱽᱫᱮᱥ ᱦᱩᱭᱩᱜ ᱡᱟᱹᱨᱩᱲ ᱠᱟᱱᱟ᱾ ᱟᱨ ᱚᱱᱟ ᱫᱚ ᱱᱚᱣᱟ ᱜᱮ, ᱡᱮᱢᱚᱱ ᱢᱟᱹᱥᱤ ᱞᱮᱠᱟ ᱦᱩᱭᱩᱜ᱾ ᱯᱩᱱᱟᱜ ᱫᱚ ᱱᱚᱣᱟ ᱠᱟᱛᱷᱟ ᱡᱮ ᱢᱤᱫᱴᱮᱱ ᱦᱚᱲ ᱥᱟᱹᱵᱤᱛᱚᱜ ᱞᱟᱹᱜᱤᱫ ᱪᱮᱫ ᱪᱤᱠᱟᱹᱭ ᱡᱟᱹᱨᱩᱲ ᱠᱟᱱ ᱛᱟᱭᱟ᱾ ᱟᱫᱚ ᱚᱱᱟ ᱫᱚ ᱦᱤᱱᱫᱤ ᱥᱚᱵᱫᱚ ᱜᱤᱧ ᱫᱚᱦᱚ ᱠᱟᱜ ᱛᱟᱵᱚᱱᱟ, ᱚᱱᱟ ᱫᱚ ᱠᱟᱱᱟ ᱚᱱᱩᱥᱟᱥᱚᱱ᱾ ᱢᱤᱫᱴᱮᱱ ᱦᱚᱲ ᱥᱟᱹᱵᱤᱛᱚᱜ ᱥᱟᱱᱟᱭᱮᱫᱮ ᱠᱟᱱ ᱠᱷᱟᱱ ᱢᱤᱫᱴᱮᱱ ᱚᱱᱩᱥᱟᱥᱤᱛ ᱡᱤᱵᱚᱱ ᱦᱩᱭᱩᱜ ᱡᱟᱹᱨᱩᱲ ᱜᱮᱛᱟᱭᱟ᱾ 15 ᱠᱟᱹᱞᱤ ᱟᱨ 16 ᱠᱟᱹᱞᱤ, ᱯᱷᱤᱞᱤᱯᱤ ᱠᱚᱣᱟᱜ ᱪᱤᱴᱷᱤ ᱛᱮᱥᱟᱨ ᱦᱟᱹᱴᱤᱧ 15 ᱠᱟᱹᱞᱤ ᱟᱨ 16 ᱠᱟᱹᱞᱤ᱾ ᱟᱫᱚ ᱡᱚᱛᱚ ᱥᱟᱹᱵᱤᱛ ᱟᱠᱟᱱ ᱠᱚ ᱚᱱᱠᱟ ᱜᱮᱵᱚᱱ ᱢᱚᱱᱮᱭ ᱢᱟ, ᱟᱨ ᱡᱟᱦᱟᱱᱟᱜ ᱨᱮᱭᱟᱜ ᱮᱴᱟᱜ ᱞᱮᱠᱟ ᱯᱮ ᱢᱚᱱᱮᱭᱮᱫ ᱠᱷᱟᱱ, ᱚᱱᱟ ᱦᱚᱸ ᱤᱥᱥᱚᱨᱮ ᱥᱚᱫᱚᱨ ᱟᱯᱮᱭᱟ᱾ ᱟᱹᱭᱠᱷᱟᱹ ᱚᱠᱟ ᱦᱟᱹᱵᱤᱡ ᱵᱚᱱ ᱛᱤᱭᱳᱜ ᱟᱠᱟᱫ, ᱤᱱᱟᱹ ᱫᱷᱟᱨᱟᱛᱮ ᱵᱟᱲᱮ ᱵᱚᱱ ᱛᱟᱲᱟᱢ ᱤᱫᱤ ᱢᱟ᱾ ᱛᱚᱵᱮ ᱱᱚᱰᱮ ᱫᱚ ᱱᱚᱣᱟ ᱵᱚᱱ ᱧᱮᱞᱮᱫ ᱠᱟᱱᱟ ᱡᱮ ᱥᱟᱹᱵᱤᱛᱚᱜ ᱞᱟᱹᱜᱤᱫ ᱮᱠᱮᱱ ᱢᱮᱦᱱᱚᱛ ᱜᱮ ᱠᱟᱯᱷᱤ ᱫᱚ ᱵᱟᱝ ᱠᱟᱱᱟ, ᱮᱠᱮᱱ ᱫᱟᱹᱲ ᱤᱫᱤ ᱜᱮ ᱠᱟᱯᱷᱤ ᱫᱚ ᱵᱟᱝ ᱠᱟᱱᱟ, ᱵᱤᱪᱠᱚᱢ ᱱᱤᱭᱚᱢ ᱨᱮᱭᱟᱜ ᱯᱟᱞᱚᱱ ᱦᱚᱸ ᱡᱟᱹᱨᱩᱲ ᱜᱮᱭᱟ᱾ ᱩᱱ ᱚᱠᱛᱮ ᱨᱮ ᱛᱤᱱᱨᱮ ᱟᱯᱚᱥᱛᱚᱞ ᱯᱚᱞ ᱮ ᱛᱟᱦᱮᱸ ᱠᱟᱱ ᱱᱚᱣᱟ ᱫᱷᱟᱹᱨᱛᱤ ᱨᱮ, ᱡᱩᱱᱟᱹᱱᱤ ᱠᱚᱣᱟᱜ ᱠᱷᱮᱞ ᱠᱚᱨᱮ ᱚᱠᱚᱭ ᱡᱟᱡᱽ ᱠᱚ ᱛᱟᱦᱮᱱ ᱠᱟᱱ ᱛᱟᱦᱮᱸᱫ, ᱵᱤᱪᱟᱹᱨ ᱠᱚᱠᱚ ᱛᱟᱦᱮᱱ ᱠᱟᱱ ᱛᱟᱦᱮᱸᱫ, ᱚᱠᱚᱭ ᱫᱚ ᱠᱷᱮᱞ ᱠᱚ ᱤᱭᱟᱹᱭᱮᱫ ᱠᱟᱱ ᱛᱟᱦᱮᱸᱫ, ᱡᱟᱡᱽ ᱮᱫ ᱠᱟᱱ ᱛᱟᱦᱮᱸᱫ, ᱟᱹᱰᱤ ᱥᱴᱨᱤᱠᱴ ᱠᱚ ᱛᱟᱦᱮᱱ ᱠᱟᱱ ᱛᱟᱦᱮᱸᱫ᱾ ᱡᱩᱫᱤ ᱡᱟᱦᱟᱸᱭ ᱦᱟᱯᱟᱨᱟᱣ ᱨᱮ ᱢᱮᱱᱟᱭ, ᱩᱱᱤ ᱱᱤᱭᱚᱢ ᱵᱟᱭ ᱯᱟᱞᱚᱱᱟ, ᱛᱚᱵᱮ ᱩᱱᱠᱩ ᱫᱚ ᱩᱱᱤ ᱠᱷᱮᱞ ᱦᱟᱯᱟᱨᱟᱣ, ᱚᱱᱟ ᱦᱟᱯᱟᱨᱟᱣ ᱠᱷᱚᱡ ᱠᱚ ᱩᱰᱩᱠ ᱠᱟᱭ ᱠᱟᱱ ᱛᱟᱦᱮᱸ ᱠᱟᱱᱟ᱾ ᱫᱩᱲᱤ ᱠᱚ, ᱱᱚᱣᱟ ᱥᱟᱹᱵᱤᱛᱚᱜ ᱨᱮᱭᱟᱜ ᱦᱚᱨ ᱨᱮ, ᱫᱟᱹᱲ ᱦᱟᱯᱟᱨᱟᱣ ᱨᱮ ᱞᱟᱹᱜᱤᱫ ᱦᱚᱸ ᱱᱤᱭᱚᱢ ᱢᱮᱱᱟᱜᱼᱟ᱾ ᱡᱤᱣᱤᱛᱮᱭᱟᱜ ᱱᱤᱭᱚᱢ ᱠᱚ ᱟᱵᱚ ᱦᱚᱸ ᱯᱟᱞᱚᱱ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱵᱚ ᱫᱚ ᱪᱮᱫ ᱪᱮᱠᱟ ᱡᱟᱹᱨᱩᱲᱟ? ᱟᱵᱚᱨᱮᱱ ᱤᱥᱥᱚᱨ ᱵᱟᱵᱟ, ᱠᱩᱥᱤ ᱚᱪᱚᱭ ᱡᱩᱲ ᱠᱟᱱ ᱛᱟᱵᱚᱱᱟ ᱟᱵᱚᱣᱟᱜ ᱡᱤᱭᱚᱱ ᱛᱮ᱾ ᱛᱚᱵᱮ ᱮᱱᱮ ᱜᱮ ᱟᱵᱚ ᱫᱚ ᱚᱱᱟ ᱫᱟᱹᱲ ᱦᱟᱯᱟᱨᱟᱣ ᱨᱮ ᱥᱮ ᱥᱟᱹᱵᱤᱛᱚᱜ ᱨᱮᱭᱟᱜ ᱫᱟᱹᱲ ᱨᱮ ᱟᱵᱚ ᱫᱚ ᱡᱤᱛ ᱵᱚᱱ ᱧᱟᱢ ᱫᱟᱲᱮᱭᱟᱜᱼᱟ᱾ ᱯᱟᱹᱦᱤᱞ ᱠᱚᱨᱤᱱᱛᱷᱤ ᱟᱨ ᱚᱱᱟ ᱨᱮᱭᱟᱜ 9 ᱦᱟᱹᱴᱤᱧ 24 ᱠᱟᱹᱞᱤ ᱠᱷᱚᱱ 27 ᱠᱟᱹᱞᱤ ᱨᱮ ᱟᱯᱚᱥᱛᱚᱞ ᱯᱚᱞ ᱫᱚᱭ ᱢᱮᱱᱮᱫ ᱠᱟᱱᱟ, ᱪᱮᱫ ᱢᱮᱱᱫᱟ? ᱟᱯᱮ ᱫᱚ ᱪᱮᱫ ᱵᱟᱯᱮ ᱵᱟᱰᱟᱭᱟ? ᱧᱤᱨ ᱦᱟᱯᱟᱨᱟᱣ ᱮᱱᱮᱡ ᱨᱮ ᱡᱚᱛᱚ ᱠᱚᱜᱮ ᱠᱚ ᱥᱮᱞᱮᱫᱚᱜᱼᱟ, ᱢᱮᱱᱠᱷᱟᱱ ᱮᱠᱮᱱ ᱢᱤᱫ ᱦᱚᱲ ᱜᱮ ᱠᱩᱲᱟᱹᱭ ᱫᱚᱭ ᱧᱟᱢᱟ᱾ ᱚᱱᱟᱛᱮ ᱟᱯᱮ ᱦᱚᱸ ᱱᱚᱝᱠᱟ ᱫᱟᱹᱲ ᱯᱮ ᱡᱮᱢᱚᱱ ᱠᱩᱲᱟᱹᱭ ᱯᱮ ᱧᱟᱢ ᱫᱟᱲᱮᱭᱟᱜ᱾ ᱚᱠᱚᱭ ᱫᱟᱹᱲ ᱮᱱᱮᱡ ᱨᱮᱠᱚ ᱥᱮᱞᱮᱫᱚᱜ ᱠᱟᱱ, ᱩᱱᱠᱩ ᱫᱚ ᱞᱟᱦᱟ ᱠᱷᱚᱱ ᱜᱮ ᱢᱤᱫᱴᱮᱡ ᱱᱤᱭᱚᱢ ᱵᱷᱤᱛᱨᱤ ᱨᱮᱠᱚ ᱵᱚᱞᱚᱜᱼᱟ᱾ ᱩᱱᱠᱩ ᱫᱚ ᱚᱠᱟᱴᱟᱜ ᱡᱤᱛ ᱴᱩᱯᱨᱤ ᱢᱚᱥᱚᱫᱚᱜ ᱠᱟᱱ ᱧᱟᱢ ᱞᱟᱹᱜᱤᱫ ᱠᱚ ᱚᱱᱠᱟᱭᱮᱫᱟ, ᱢᱮᱱᱠᱷᱟᱱ ᱟᱵᱚ ᱫᱚ ᱵᱤᱱ ᱢᱚᱥᱚᱫᱚᱜ ᱴᱩᱯᱨᱤ ᱧᱟᱢ ᱞᱟᱹᱜᱤᱫ ᱜᱮ, ᱚᱱᱮ ᱚᱠᱟᱴᱟᱜ ᱫᱚ ᱛᱤᱥ ᱜᱮ ᱵᱟᱝ ᱱᱚᱥᱴᱚᱜ᱾ ᱚᱱᱟᱛᱮ ᱟᱹᱣᱲᱤᱭᱟᱜ ᱫᱚ ᱵᱟᱹᱧ ᱫᱟᱹᱲ ᱮᱫᱟ, ᱟᱨ ᱚᱠᱚᱭ ᱦᱚᱭᱮ ᱫᱟᱞᱮᱫ ᱠᱟᱱ ᱚᱱᱠᱟ ᱫᱚ ᱵᱟᱹᱧ ᱠᱩᱦᱟᱹᱣ ᱮᱫᱟ᱾ ᱤᱧ ᱫᱚ ᱢᱤᱪᱠᱚᱢ ᱦᱚᱲᱢᱚ ᱜᱤᱧ ᱠᱩᱦᱟᱹᱣ ᱜᱟᱝ ᱮᱫ ᱛᱤᱧᱟᱹ, ᱟᱨ ᱜᱩᱞᱟᱢ ᱟᱠᱟᱭ ᱤᱧ ᱫᱚᱦᱚᱭᱮᱫᱟ, ᱡᱮᱢᱚᱱ ᱮᱴᱟᱜ ᱠᱚ ᱴᱷᱮᱱ ᱵᱷᱟᱜᱮ ᱥᱚᱢᱵᱟᱫ ᱯᱨᱚᱪᱟᱨ ᱛᱟᱭᱚᱢ ᱤᱧᱟᱹᱜ ᱠᱩᱲᱟᱹᱭ ᱧᱟᱢ ᱞᱟᱹᱜᱤᱫ ᱵᱮᱞᱮᱠ ᱵᱟᱹᱧ ᱦᱩᱭᱩᱜ᱾ ᱱᱚᱰᱮ ᱠᱚ, ᱱᱚᱰᱮ ᱟᱯᱚᱥᱛᱚᱞ ᱯᱚᱞ ᱫᱚ ᱟᱡ ᱮ ᱰᱤᱥᱤᱯᱞᱤᱱᱚᱜ ᱠᱟᱱᱟ, ᱚᱱᱩᱥᱟᱥᱤᱛᱚᱜ ᱠᱟᱱᱟ, ᱟᱭᱟᱜ ᱦᱚᱲᱢᱚᱭ ᱜᱚᱵᱚᱞᱮᱫ ᱠᱟᱱ ᱛᱟᱭᱟ, ᱡᱮᱢᱚᱱ ᱵᱮᱞᱮᱠ ᱟᱞᱚᱭ ᱦᱩᱭᱩᱜ᱾ ᱚᱱᱠᱟᱜᱮ ᱟᱵᱚ ᱦᱚᱸ ᱡᱚᱛᱚ ᱠᱷᱨᱤᱥᱴᱟᱱ ᱠᱚ, ᱡᱚᱛᱚ ᱵᱤᱥᱣᱟᱥᱤ ᱠᱚ ᱡᱩᱫᱤ ᱥᱟᱹᱵᱤᱛᱚᱜ ᱨᱮᱭᱟᱜ ᱫᱟᱹᱲ ᱨᱮ ᱢᱮᱱᱟᱜ ᱵᱚᱱᱟ, ᱦᱚᱨ ᱨᱮ ᱢᱮᱱᱟᱜ ᱵᱚᱱᱟ, ᱟᱵᱚ ᱦᱚᱸ ᱱᱤᱭᱚᱢ ᱯᱟᱞᱚᱱ ᱨᱮᱭᱟᱜ ᱡᱟᱹᱨᱩᱲ ᱢᱮᱱᱟᱜᱼᱟ᱾ ᱟᱵᱚ ᱫᱚ ᱟᱯᱱᱟᱨ ᱛᱮ ᱚᱱᱩᱥᱟᱥᱤᱛᱚᱜ, ᱰᱤᱥᱤᱯᱞᱤᱱᱚᱜ ᱨᱮᱭᱟᱜ ᱡᱟᱹᱨᱩᱲ ᱢᱮᱱᱟᱜᱼᱟ᱾ ᱟᱵᱚ ᱫᱚ ᱫᱚᱥᱟᱨ ᱛᱤᱢᱚᱛᱤ, ᱫᱚᱥᱟᱨ ᱦᱟᱹᱴᱤᱧ 5ᱭᱟᱜ ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱚᱱᱠᱟᱜᱮ ᱦᱟᱯᱟᱨᱟᱣ ᱮᱱᱮᱡ ᱨᱮ ᱥᱮᱞᱮᱫ ᱠᱟᱛᱮ ᱡᱟᱦᱟᱸᱭ ᱜᱮ ᱱᱤᱭᱚᱢ ᱞᱮᱠᱟᱛᱮ ᱵᱟᱭ ᱮᱱᱮᱡ ᱠᱷᱟᱱ, ᱩᱱᱤ ᱫᱚ ᱡᱤᱛ ᱴᱩᱯᱨᱤ ᱵᱟᱭ ᱧᱟᱢᱟ᱾ ᱫᱩᱲᱤ ᱠᱚ, ᱚᱱᱩᱥᱟᱥᱚᱱ ᱫᱚ ᱟᱹᱰᱤ ᱡᱟᱹᱨᱩᱲ ᱜᱮᱭᱟ, ᱱᱤᱭᱚᱢ ᱯᱟᱞᱚᱱ ᱫᱚ ᱡᱟᱹᱨᱩᱲ ᱜᱮᱭᱟ, ᱟᱨ ᱵᱟᱝᱠᱷᱟᱱ ᱟᱵᱚ ᱫᱚ ᱯᱚᱨᱦᱚ ᱵᱟᱝ ᱦᱩᱭ ᱟᱵᱚᱱᱟ, ᱵᱷᱚᱨ ᱵᱟᱵᱚᱱ ᱧᱟᱢᱟ, ᱡᱤᱛ ᱴᱩᱯᱨᱤ ᱵᱟᱵᱚᱱ ᱧᱟᱢᱟ᱾ ᱡᱮᱞᱮᱠᱟ ᱫᱟᱹᱲ ᱦᱟᱯᱟᱨᱟᱣ ᱠᱚ, ᱮᱱᱮᱡ ᱦᱟᱯᱟᱨᱟᱣ ᱠᱚᱨᱮ ᱩᱱᱠᱩ ᱠᱚ ᱥᱮᱞᱮᱫᱚᱜᱼᱟ, ᱩᱱᱠᱩ ᱫᱚ ᱱᱤᱭᱚᱢ ᱯᱟᱞᱚᱱ ᱨᱮᱭᱟᱜ ᱡᱟᱹᱨᱩᱲ ᱢᱮᱱᱟᱜᱼᱟ, ᱛᱚᱵᱮ ᱜᱮ ᱩᱱᱠᱩ ᱫᱚ ᱡᱤᱛ ᱴᱩᱯᱨᱤ ᱠᱚ ᱧᱟᱢᱟ᱾ ᱚᱱᱠᱟ ᱞᱮᱠᱟᱜᱮ ᱴᱷᱤᱠ ᱟᱵᱚᱣᱟᱜ ᱡᱤᱭᱚᱱ ᱦᱚᱸ᱾ ᱮᱸᱰᱮᱠᱷᱟᱱ ᱪᱮᱫᱟᱜ ᱟᱵᱚ ᱫᱚ ᱱᱤᱭᱚᱢ ᱯᱟᱞᱚᱱ ᱡᱟᱹᱨᱩᱲ ᱜᱮᱭᱟ, ᱚᱱᱩᱥᱟᱥᱚᱱ ᱡᱟᱹᱨᱩᱲ ᱜᱮᱭᱟ? ᱱᱚᱣᱟ ᱤᱭᱟᱹ ᱛᱮᱦᱚᱸ, ᱪᱮᱫᱟᱜ ᱡᱮ ᱥᱟᱱᱟᱢ ᱠᱚᱜᱮ ᱢᱤᱫ ᱫᱤᱱ ᱦᱤᱞᱳᱜ ᱢᱟᱥᱤᱭᱟᱜ ᱵᱤᱪᱟᱹᱨ ᱥᱤᱝᱦᱟᱥᱚᱱ ᱴᱷᱮᱱ ᱛᱤᱸᱜᱩ ᱠᱟᱛᱮ ᱟᱵᱚᱣᱟᱜ ᱠᱟᱹᱢᱤ ᱨᱮᱭᱟᱜ ᱦᱤᱥᱟᱹᱵ ᱮᱢᱚᱜ ᱦᱩᱭᱩᱜ ᱛᱟᱵᱚᱱᱟ᱾ ᱢᱟᱥᱤᱭᱟᱜ ᱵᱤᱪᱟᱹᱨ ᱥᱤᱝᱦᱟᱥᱚᱱ ᱴᱷᱮᱱ ᱛᱤᱸᱜᱩ ᱠᱟᱛᱮ ᱟᱵᱚᱣᱟᱜ ᱠᱟᱹᱢᱤ ᱨᱮᱭᱟᱜ ᱦᱤᱥᱟᱹᱵ ᱮᱢᱚᱜ ᱦᱩᱭᱩᱜ ᱛᱟᱵᱚᱱᱟ᱾ ᱨᱳᱢᱤ ᱠᱚᱣᱟᱜ ᱪᱤᱴᱷᱤ 14 ᱦᱟᱹᱴᱤᱧ 10 ᱠᱟᱹᱞᱤ ᱠᱷᱚᱱ 12 ᱠᱟᱹᱞᱤ ᱵᱚᱱ ᱯᱟᱲᱦᱟᱣ ᱞᱮᱠᱷᱟᱱᱮ ᱢᱮᱱᱫᱟ, ᱮᱸᱰᱮᱠᱷᱟᱱ ᱪᱮᱫᱟᱜ ᱟᱢ ᱫᱚ ᱟᱢᱨᱮᱱ ᱵᱚᱭᱦᱟᱣᱟᱜ ᱫᱳᱥᱮᱢ ᱥᱟᱵ ᱮᱫᱟ? ᱟᱨ ᱪᱮᱫᱟᱜ ᱟᱢᱨᱮᱱ ᱵᱚᱭᱦᱟ ᱫᱚᱢ ᱱᱤᱦᱟᱹᱛ ᱤᱫᱤ ᱠᱟᱱᱟ? ᱵᱤᱪᱟᱹᱨ ᱞᱟᱹᱜᱤᱫ ᱢᱟ ᱥᱟᱱᱟᱢ ᱠᱚᱜᱮ ᱪᱚᱝ ᱤᱥᱥᱚᱨ ᱥᱟᱢᱟᱝ ᱨᱮ ᱛᱤᱸᱜᱩᱜ ᱦᱩᱭᱩᱜ ᱛᱟᱵᱚᱱ᱾ ᱥᱚᱱᱚᱛ ᱥᱚᱥᱛᱚᱨ ᱨᱮ ᱚᱞ ᱟᱠᱟᱱᱟ, ᱯᱨᱚᱵᱷᱩ ᱤᱥᱥᱚᱨᱮ ᱢᱮᱱ ᱮᱫᱟ, ᱤᱧᱤᱧ ᱡᱤᱣᱮᱫ ᱜᱮ ᱤᱭᱟᱹᱛᱮ ᱢᱤᱫ ᱠᱮ ᱢᱤᱫ ᱜᱩᱱᱴᱷᱤ ᱫᱚ ᱤᱧ ᱥᱟᱢᱟᱝ ᱨᱮ ᱤᱠᱲᱩᱢᱚᱜᱼᱟ, ᱟᱨ ᱢᱤᱫ ᱠᱮ ᱢᱤᱫ ᱟᱞᱟᱝ ᱫᱚ ᱤᱥᱥᱚᱨᱮ ᱥᱟᱨᱦᱟᱣᱮᱭᱟ᱾ ᱮᱸᱰᱮᱠᱷᱟᱱ ᱧᱮᱞᱚᱜ ᱠᱟᱱᱟ, ᱟᱵᱚ ᱢᱤᱢᱤᱫ ᱦᱚᱲ ᱫᱚ ᱟᱯᱱᱟᱨ ᱨᱮᱭᱟᱝ ᱞᱮᱠᱷᱟ ᱡᱚᱠᱷᱟ ᱤᱥᱥᱚᱨ ᱮᱢᱟᱭ ᱦᱩᱭᱩᱜ ᱛᱟᱵᱚᱱᱟ᱾ ᱛᱩᱲᱤ ᱠᱚ, ᱡᱚᱛᱚ ᱦᱚᱲ ᱜᱮ ᱟᱵᱚ ᱫᱚ ᱞᱮᱠᱷᱟ ᱡᱚᱠᱷᱟ ᱮᱢᱚᱜ ᱦᱩᱭᱩᱜ ᱛᱟᱵᱚᱱᱟ᱾ ᱚᱱᱟ ᱛᱮᱜᱮ ᱛᱮᱦᱮᱧ ᱠᱷᱚᱱ ᱜᱮ ᱟᱵᱚ ᱫᱚ ᱱᱤᱭᱚᱢ ᱯᱟᱞᱚᱱ ᱨᱮᱭᱟᱜ, ᱱᱤᱭᱚᱢ ᱜᱚᱵᱚᱞ ᱨᱮ ᱛᱟᱦᱮᱱ ᱨᱮᱭᱟᱜ ᱟᱹᱰᱤ ᱡᱟᱹᱨᱩᱲ ᱢᱮᱱᱟᱜᱼᱟ, ᱛᱚᱵᱮ ᱜᱮ ᱥᱟᱹᱜᱩᱱ ᱥᱟᱹᱵᱤᱛ ᱫᱟᱲᱮᱭᱟᱜᱼᱟ᱾ ᱫᱚᱥᱟᱨᱟᱜ ᱱᱚᱣᱟ ᱤᱭᱟᱹ ᱛᱮᱦᱚᱸ, ᱮᱱᱛᱮ ᱟᱵᱚ ᱡᱚᱛᱚ ᱠᱚᱜᱮ ᱟᱵᱚᱣᱟᱜ ᱠᱟᱹᱢᱤ ᱠᱚ ᱫᱚ ᱪᱤᱠᱟᱹᱜ ᱛᱟᱵᱚᱱᱟ? ᱵᱤᱰᱟᱹᱣ ᱛᱟᱵᱚᱱᱟ᱾ ᱤᱥᱥᱚᱨ ᱵᱟᱵᱟ ᱫᱚ ᱟᱵᱚᱣᱟᱜ ᱠᱟᱹᱢᱤ ᱠᱚᱭ ᱵᱤᱰᱟᱹᱣᱟ᱾ ᱟᱨ ᱡᱩᱫᱤ ᱢᱚᱡᱽ ᱟᱵᱚᱣᱟᱜ ᱠᱟᱹᱢᱤ ᱠᱚ ᱧᱟᱢ ᱞᱮᱱᱠᱷᱟᱱ, ᱛᱚᱵᱮ ᱠᱷᱟᱱ ᱫᱚ ᱠᱩᱲᱟᱹᱭ ᱵᱚᱱ ᱧᱟᱢᱟ, ᱟᱨ ᱵᱟᱝᱠᱷᱟᱱ ᱪᱮᱫ ᱜᱮ ᱵᱟᱵᱚᱱ ᱧᱟᱢᱟ᱾ ᱯᱟᱹᱦᱤᱞ ᱠᱚᱨᱚᱱᱛᱷᱤ ᱛᱮᱥᱟᱨ ᱦᱟᱹᱴᱤᱧ ᱟᱨ ᱚᱱᱟᱨᱮ 14 ᱠᱟᱹᱞᱤ ᱟᱨ 15 ᱠᱟᱹᱞᱤ ᱫᱚ ᱢᱮᱱᱫᱟ, ᱚᱠᱚᱭ ᱚᱠᱟᱴᱟᱜ ᱮ ᱵᱮᱱᱟᱣ ᱟᱠᱟᱫ, ᱚᱱᱟ ᱜᱮ ᱴᱤᱠᱟᱹᱣ ᱛᱟᱦᱮᱱ ᱛᱟᱭ ᱠᱷᱟᱱ, ᱮᱸᱰᱮᱠᱷᱟᱱ ᱩᱱᱤ ᱫᱚ ᱠᱩᱲᱟᱹᱭᱮ ᱧᱟᱢᱟ᱾ ᱟᱨ ᱚᱱᱟ ᱠᱟᱹᱢᱤᱭᱟᱜ ᱟᱛᱟᱨ ᱜᱤᱰᱤ ᱞᱮᱱ ᱛᱟᱭ ᱠᱷᱟᱱ, ᱮᱸᱰᱮᱠᱷᱟᱱ ᱩᱱᱤ ᱫᱚ ᱞᱚᱠᱥᱟᱱ ᱦᱩᱭᱩᱜ ᱛᱟᱭᱟ᱾ ᱟᱡ ᱛᱮᱫ ᱫᱚᱭ ᱵᱟᱧᱪᱟᱜᱼᱟ, ᱢᱮᱱᱠᱷᱟᱱ ᱩᱱᱤᱭᱟᱜ ᱫᱚᱥᱟ ᱫᱚ ᱱᱚᱝᱠᱟᱱ ᱦᱚᱲ ᱞᱮᱠᱟ ᱦᱩᱭᱩᱜ ᱛᱟᱭᱟ, ᱚᱱᱮ ᱚᱠᱚᱭ ᱫᱚ ᱥᱮᱸᱜᱮᱞ ᱛᱟᱞᱟᱛᱮᱭᱮ ᱯᱟᱨᱚᱢ ᱦᱮᱡ ᱟᱠᱟᱱ᱾ ᱫᱩᱲᱤ ᱠᱚ, ᱱᱚᱰᱮ ᱵᱚᱱ ᱧᱮᱞᱮᱫ ᱠᱟᱱᱟ ᱡᱮ ᱢᱤᱫ ᱫᱤᱱ ᱦᱤᱞᱳᱜ ᱤᱥᱥᱚᱨ ᱵᱟᱵᱟ ᱫᱚ ᱟᱵᱚᱣᱟᱜ ᱠᱟᱹᱢᱤ ᱠᱚᱭ ᱵᱤᱰᱟᱹᱣ ᱛᱟᱵᱚᱱᱟ᱾ ᱪᱮᱫ ᱛᱮ? ᱥᱮᱸᱜᱮᱞ ᱛᱮ᱾ ᱡᱩᱫᱤ ᱟᱵᱚᱣᱟᱜ ᱠᱟᱹᱢᱤ ᱠᱚᱫᱚ ᱴᱷᱤᱠ ᱴᱷᱟᱠ ᱚᱱᱟ ᱫᱚ ᱴᱟᱨᱦᱟᱣ ᱛᱟᱦᱮᱱ ᱠᱷᱟᱱ, ᱛᱚᱵᱮ ᱠᱷᱟᱱ ᱟᱵᱚ ᱫᱚ ᱠᱩᱲᱟᱹᱭ ᱵᱚᱱ ᱧᱟᱢᱟ᱾ ᱴᱤᱠᱟᱹᱣ ᱛᱟᱦᱮᱱ ᱠᱷᱟᱱ ᱟᱵᱚᱣᱟᱜ ᱠᱟᱹᱢᱤ ᱠᱚ, ᱛᱚᱵᱮ ᱠᱩᱲᱟᱹᱭ ᱵᱚᱱ ᱧᱟᱢᱟ, ᱟᱨ ᱵᱟᱝᱠᱷᱟᱱ ᱪᱮᱫ ᱜᱮ ᱵᱟᱵᱚᱱ ᱧᱟᱢᱟ᱾ ᱚᱱᱟ ᱤᱭᱟᱹ ᱛᱮᱜᱮ ᱟᱵᱚ ᱫᱚ ᱰᱤᱥᱤᱯᱞᱤᱱᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱚᱵᱮ ᱮᱱᱮᱡ ᱜᱮ ᱟᱵᱚ ᱫᱚᱵᱚᱱ ᱥᱟᱹᱵᱤᱛ ᱫᱟᱲᱮᱭᱟᱜᱼᱟ᱾ ᱟᱵᱚ ᱦᱩᱭ ᱫᱟᱲᱮᱭᱟᱜᱼᱟ ᱮᱱᱦᱤᱞᱳᱜ ᱵᱟᱧᱪᱟᱣ ᱫᱚ ᱵᱟᱵᱚᱱ ᱟᱫᱟ, ᱢᱮᱱᱠᱷᱟᱱ ᱚᱠᱟᱴᱟᱜ ᱠᱩᱲᱟᱹᱭ ᱧᱟᱢ ᱡᱟᱹᱨᱩᱲ ᱠᱟᱱ ᱛᱟᱵᱚᱱ, ᱚᱱᱟ ᱠᱩᱲᱟᱹᱭ ᱯᱟᱥᱮᱡ ᱵᱟᱵᱚᱱ ᱧᱟᱢᱟ᱾ ᱟᱫᱚ ᱫᱩᱲᱤ ᱠᱚ, ᱫᱮᱞᱟ ᱟᱵᱚ ᱡᱚᱛᱚ ᱠᱚᱜᱮ ᱛᱮᱦᱮᱧ ᱚᱠᱟ ᱵᱚᱱ ᱟᱸᱡᱚᱢ ᱠᱮᱫ, ᱟᱵᱚ ᱫᱚ ᱡᱮ ᱥᱟᱹᱵᱤᱛᱚᱜ ᱥᱮᱫ ᱵᱚᱱ ᱞᱟᱦᱟᱜ ᱡᱟᱹᱨᱩᱲ ᱠᱟᱱ ᱛᱟᱵᱚᱱᱟ, ᱥᱟᱹᱵᱤᱛᱚᱜ ᱥᱮᱫ ᱞᱟᱦᱟᱜ ᱡᱟᱹᱨᱩᱲ ᱠᱟᱱ ᱛᱟᱵᱚᱱᱟ᱾ ᱚᱱᱟ ᱞᱟᱹᱜᱤᱫ ᱟᱵᱚ ᱫᱚ ᱠᱩᱨᱩᱢᱩᱴᱩᱭ ᱨᱮᱭᱟᱜ ᱡᱟᱹᱨᱩᱲ ᱢᱮᱱᱟᱜ ᱛᱟᱵᱚᱱᱟ ᱟᱯᱚᱥᱛᱚᱞ ᱯᱚᱞ ᱞᱮᱠᱟᱛᱮ᱾ ᱟᱨ ᱚᱱᱟ ᱞᱟᱹᱜᱤᱫ ᱟᱵᱚ ᱫᱚ ᱢᱤᱫᱴᱮᱱ ᱟᱥᱚᱱᱛᱩᱥᱴᱤ ᱟᱵᱚᱣᱟᱜ ᱡᱤᱭᱚᱱ ᱨᱮ ᱦᱩᱭᱩᱜ ᱡᱟᱹᱨᱩᱲ ᱠᱟᱱᱟ᱾ ᱟᱨ ᱟᱵᱚ ᱫᱚ ᱪᱮᱫ ᱪᱤᱠᱟᱹ ᱡᱟᱹᱨᱩᱲ ᱠᱟᱱ ᱛᱟᱵᱚᱱᱟ? ᱟᱵᱚᱣᱟᱜ ᱚᱛᱤᱛ ᱠᱚᱫᱚ ᱦᱤᱲᱤᱧ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱤᱱᱟᱹ ᱠᱟᱛᱮ ᱟᱵᱚ ᱫᱚ ᱪᱮᱫ ᱪᱤᱠᱟᱹᱭ ᱡᱟᱹᱨᱩᱲ ᱠᱟᱱ ᱛᱟᱵᱚᱱᱟ? ᱟᱵᱚ ᱫᱚ ᱵᱚᱱ ᱧᱮᱞᱮᱫ ᱠᱟᱱ ᱛᱟᱦᱮᱸ ᱠᱟᱱᱟ ᱡᱮ ᱟᱵᱚ ᱫᱚ ᱚᱵᱷᱤᱯᱨᱟᱭ ᱦᱚᱸ ᱢᱚᱡᱽ ᱦᱩᱭᱩᱜ ᱡᱟᱹᱨᱩᱲ ᱠᱟᱱ ᱛᱟᱵᱚᱱᱟ᱾ ᱛᱤᱱ ᱦᱟᱹᱵᱤᱡ ᱟᱵᱚᱣᱟᱜ ᱚᱵᱷᱤᱯᱨᱟᱭ ᱢᱚᱡᱽ ᱵᱟᱝ ᱛᱟᱦᱮᱱᱟ, ᱟᱵᱚ ᱫᱚ ᱵᱟᱵᱚᱱ ᱥᱟᱹᱵᱤᱛ ᱫᱟᱲᱮᱭᱟᱜᱼᱟ᱾ ᱤᱱᱟᱹ ᱠᱟᱛᱮ ᱵᱚᱱ ᱧᱮᱞᱮᱫ ᱠᱟᱱᱟ ᱟᱵᱚ ᱫᱚ ᱚᱱᱩᱥᱟᱥᱤᱛ ᱡᱤᱵᱚᱱ ᱦᱚᱸ ᱦᱩᱭᱩᱜ ᱡᱟᱹᱨᱩᱲ ᱜᱮᱭᱟ᱾ ᱛᱤᱱ ᱦᱟᱹᱵᱤᱡ ᱟᱵᱚ ᱫᱚ ᱱᱤᱭᱚᱢ ᱵᱟᱵᱚᱱ ᱯᱟᱞᱚᱱᱟ, ᱟᱵᱚ ᱫᱚ ᱵᱟᱵᱚᱱ ᱥᱟᱹᱵᱤᱛ ᱫᱟᱲᱮᱭᱟᱜᱼᱟ᱾ ᱤᱥᱥᱚᱨ ᱵᱟᱵᱟ ᱟᱵᱚ ᱡᱚᱛᱚ ᱠᱚᱭ ᱜᱚᱲᱚ ᱟᱵᱚᱱ ᱢᱟ, ᱡᱮᱢᱚᱱ ᱴᱷᱤᱠ ᱞᱮᱠᱟ ᱱᱚᱣᱟ ᱫᱷᱟᱹᱨᱛᱤ ᱨᱮ ᱟᱵᱚ ᱫᱚ ᱥᱟᱹᱵᱤᱛᱚᱜ ᱡᱤᱭᱚᱱ ᱵᱚᱱ ᱠᱷᱮᱢᱟᱜ ᱢᱟ᱾ ᱤᱥᱥᱚᱨ ᱵᱟᱵᱟ ᱥᱟᱱᱟᱢ ᱠᱚ ᱥᱟᱶᱛᱮ ᱛᱟᱦᱮᱱ ᱢᱟ ᱟᱨᱮ ᱵᱷᱚᱨ ᱟᱯᱮ ᱢᱟ᱾ ᱡᱚᱛᱚ ᱠᱚ ᱫᱮᱢᱟ ᱥᱟᱹᱵᱤᱛᱚᱜ ᱛᱟᱵᱚᱱ ᱯᱮ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱯᱨᱚᱵᱷᱩ᱾ ᱮᱱᱛᱮᱫ ᱟᱢ ᱫᱚ ᱛᱮᱦᱮᱧ ᱟᱢᱟᱜ ᱠᱟᱛᱷᱟ ᱠᱷᱚᱱ ᱜᱟᱞᱢᱟᱨᱟᱣ ᱨᱮᱢ ᱵᱷᱚᱨᱟᱜ ᱞᱮᱭᱟ᱾ ᱟᱢᱨᱮᱱ ᱜᱩᱛᱤᱢ ᱞᱟᱲᱪᱟᱲ ᱠᱮᱫᱮᱭᱟ, ᱟᱸᱡᱚᱢ ᱦᱚᱲᱮᱢ ᱵᱷᱚᱨ ᱟᱠᱟᱣᱟᱫ ᱠᱚᱣᱟ, ᱚᱱᱟ ᱧᱩᱛᱩᱢ ᱛᱮ ᱟᱹᱰᱤ ᱟᱹᱰᱤ ᱥᱟᱨᱦᱟᱣ᱾ ᱯᱨᱚᱵᱷᱩᱧ ᱠᱚᱭᱮᱫ ᱠᱟᱱᱟ, ᱪᱮᱫ ᱞᱮᱠᱟ ᱟᱞᱮ ᱫᱚ ᱟᱢᱟᱜ ᱥᱚᱥᱚᱨ ᱠᱟᱛᱷᱟ ᱠᱷᱚᱱ ᱞᱮ ᱜᱟᱱᱰᱚᱱ ᱠᱮᱫᱟ ᱡᱮ ᱥᱟᱹᱵᱤᱛᱚᱜ ᱥᱮᱫ ᱟᱞᱮ ᱫᱚ ᱞᱟᱦᱟᱜ ᱡᱟᱹᱨᱩᱲ ᱜᱮᱛᱟᱞᱮᱭᱟ ᱢᱮᱱᱛᱮ, ᱥᱟᱹᱵᱤᱛᱚᱜ ᱡᱟᱹᱨᱩᱲ ᱜᱮᱛᱟᱞᱮᱭᱟ ᱢᱮᱱᱛᱮ᱾ ᱫᱮ ᱟᱞᱮ ᱡᱚᱛᱚ ᱠᱚ ᱯᱨᱚᱵᱷᱩ, ᱚᱱᱟᱨᱮ ᱞᱟᱹᱜᱤᱫ ᱟᱢ ᱫᱚ ᱥᱟᱯᱲᱟᱣ ᱞᱮᱢ᱾ ᱟᱞᱮ ᱫᱚ ᱢᱤᱫᱴᱮᱱ ᱨᱮᱸᱜᱮᱡ ᱛᱮᱛᱟᱝ ᱫᱟᱱ ᱟᱞᱮ ᱢᱮ, ᱚᱥᱚᱱᱛᱩᱥᱴᱤ ᱢᱚᱱ ᱡᱟᱱᱟᱢ ᱟᱞᱮ ᱢᱮ, ᱚᱛᱤᱛ ᱠᱚ ᱦᱤᱲᱤᱧ ᱨᱮ ᱜᱚᱲᱚ ᱟᱞᱮ ᱢᱮ, ᱟᱞᱮᱭᱟᱜ ᱚᱵᱷᱤᱯᱨᱟᱭ ᱠᱚ ᱢᱚᱡᱽ ᱛᱟᱞᱮ ᱢᱮ, ᱟᱨ ᱟᱞᱮ ᱫᱚ ᱢᱤᱫᱴᱮᱱ ᱚᱱᱩᱥᱟᱥᱤᱛ ᱡᱤᱵᱚᱱ ᱠᱷᱮᱢᱟᱣ ᱨᱮ ᱜᱚᱲᱚ ᱟᱞᱮ ᱢᱮ, ᱡᱮᱢᱚᱱ ᱯᱨᱚᱵᱷᱩ ᱟᱞᱮ ᱫᱚ ᱢᱤᱫ ᱫᱤᱱ ᱞᱮ ᱥᱟᱹᱵᱤᱛ ᱫᱟᱲᱮᱭᱟᱜ ᱟᱨ ᱚᱱᱟ ᱠᱩᱲᱟᱹᱭ ᱞᱮ ᱧᱟᱢ ᱫᱟᱲᱮᱭᱟᱜ ᱚᱠᱟ ᱞᱟᱹᱜᱤᱫ ᱮᱢ ᱦᱚᱦᱚ ᱟᱠᱟᱫ ᱞᱮᱭᱟ ᱢᱮᱱᱛᱮ᱾ ᱟᱹᱰᱤ ᱟᱹᱰᱤ ᱥᱟᱨᱦᱟᱣ ᱯᱨᱚᱵᱷᱩ, ᱮᱛᱚᱦᱚᱵ ᱠᱷᱚᱱ ᱢᱩᱪᱟᱹᱫ ᱨᱮᱢ ᱟᱹᱭᱩᱨ ᱠᱮᱫ ᱞᱮᱭᱟ ᱚᱱᱟ ᱧᱩᱛᱩᱢ ᱛᱮ᱾ ᱱᱚᱣᱟ ᱡᱚᱛᱚ ᱟᱢᱟᱜ ᱛᱤ ᱨᱮᱜᱮ ᱞᱮ ᱡᱚᱢᱟ ᱠᱮᱫᱟ᱾ ᱥᱟᱨᱮᱡ ᱥᱚᱢᱚᱭ ᱨᱮ ᱟᱞᱮ ᱥᱟᱶᱛᱮ ᱛᱟᱦᱮᱱ ᱢᱮ᱾ ᱦᱩᱰᱤᱧ ᱱᱮᱨ ᱠᱚᱭ ᱡᱚᱝ ᱫᱩᱨᱮ ᱵᱟᱵᱟ ᱡᱮ ᱯᱨᱚᱵᱷᱩ ᱡᱤᱥᱩ ᱧᱩᱛᱩᱢ ᱛᱮᱞᱮ ᱠᱚᱭ ᱠᱮᱫᱟ, ᱫᱮ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱛᱟᱝ ᱛᱟᱞᱮ ᱢᱮ ᱵᱟᱲᱮ᱾ ᱟᱢᱮᱱ, ᱟᱢᱮᱱ᱾ ᱡᱚᱛᱚ ᱠᱚ ᱡᱚᱦᱟᱨ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱨᱡᱟᱹᱣᱤᱡ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ᱾ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱹᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾